ᱰᱟᱦᱟᱨ ᱠᱚ ᱥᱮᱨᱢᱟ ᱫᱤᱥᱚᱢ ᱛᱮ ᱪᱟᱞᱟᱜ ᱞᱟᱹᱜᱤᱫ᱾ ᱨᱟᱹᱥᱠᱟᱹ ᱤᱧᱟᱹᱜ ᱟᱢ ᱨᱮ ᱢᱮᱱᱟᱜ, ᱮ ᱡᱤᱥᱩ ᱛᱤᱧ ᱥᱮᱵᱟᱣᱟᱢᱟ᱾ ᱟᱢ ᱵᱮᱜᱚᱨ ᱰᱟᱦᱟᱨ ᱠᱚ ᱥᱮᱨᱢᱟ ᱫᱤᱥᱚᱢ ᱛᱮ ᱪᱟᱞᱟᱜ ᱞᱟᱹᱜᱤᱫ᱾ ᱛᱤᱥᱩᱧ ᱡᱤᱢᱟᱹᱣᱟᱢᱟ᱾ ᱥᱟᱨᱦᱟᱣ ᱢᱮᱭᱟᱧ ᱯᱨᱚᱵᱷᱩᱧ ᱥᱮᱣᱟᱣᱟᱢᱟ᱾ ᱡᱤᱭᱚᱱ ᱛᱤᱧᱟ ᱡᱤᱥᱩᱧ ᱡᱤᱢᱟᱹᱣᱟᱢᱟ᱾ ᱟᱢᱟᱜ ᱡᱟᱸᱜᱟ ᱵᱩᱴᱟᱹ ᱨᱮ᱾ ᱟᱢᱟᱜ ᱡᱟᱸᱜᱟ ᱵᱩᱴᱟᱹ ᱨᱮ᱾ ᱨᱟᱹᱥᱠᱟᱹ ᱤᱧᱟᱹᱜ ᱟᱢᱨᱮ ᱢᱮᱱᱟᱜ, ᱮ ᱡᱤᱥᱩ ᱛᱤᱧ ᱥᱮᱣᱟᱣᱟᱢᱟ᱾ ᱟᱢ ᱵᱮᱜᱚᱨ ᱰᱟᱦᱟᱨ ᱚᱠᱚᱭ ᱥᱮᱨᱢᱟ ᱫᱤᱥᱚᱢ ᱛᱮ ᱪᱟᱞᱟᱜ ᱞᱟᱹᱜᱤᱫ᱾ ᱨᱟᱹᱥᱠᱟᱹ ᱤᱧᱟᱹᱜ ᱟᱢᱨᱮ ᱢᱮᱱᱟᱜ, ᱮ ᱡᱤᱥᱩ ᱛᱤᱧ ᱥᱮᱣᱟᱣᱟᱢᱟ, ᱮ ᱡᱤᱥᱩ ᱛᱤᱧ ᱥᱮᱣᱟᱣᱟᱢᱟ, ᱦᱮ ᱡᱤᱥᱩ ᱛᱤᱧ ᱥᱮᱣᱟᱣᱟᱢᱟ᱾ ᱤᱥᱚᱨ ᱵᱟ ᱟᱹᱰᱤ ᱜᱩᱱᱢᱟᱱ ᱡᱚᱦᱟᱨᱤᱧ ᱮᱢᱟᱣᱟᱭ ᱠᱟᱱᱟ ᱛᱮᱦᱮᱧᱟᱜ ᱢᱚᱡᱽ ᱟᱹᱛ ᱧᱩᱛᱩᱢ ᱛᱮ, ᱟᱨ ᱟᱯᱮ ᱠᱚᱦᱚᱸ ᱤᱧ ᱥᱮᱡ ᱠᱷᱚᱱ ᱢᱟᱱᱚᱛ ᱡᱚᱦᱟᱨᱤᱧ ᱮᱢᱟᱣᱟᱯᱮ ᱠᱟᱱᱟ᱾ ᱤᱥᱚᱨ ᱵᱟᱵᱟ ᱛᱮᱦᱮᱧ ᱟᱨᱦᱚᱸ ᱟᱹᱛ ᱮ ᱮᱢ ᱠᱟᱣᱟᱫ ᱵᱚᱱᱟ, ᱡᱮᱢᱚᱱ ᱟᱵᱚ ᱫᱚ ᱤᱥᱚᱨᱟᱜ ᱠᱟᱛᱷᱟ ᱠᱷᱚᱱ ᱵᱚᱱ ᱜᱟᱞᱢᱟᱨᱟᱣ ᱫᱟᱲᱮᱭᱟᱜ᱾ ᱟᱨ ᱱᱚᱣᱟ ᱫᱚ ᱟᱵᱚ ᱡᱚᱛᱚ ᱠᱚ ᱞᱟᱹᱜᱤᱫ ᱟᱹᱰᱤ ᱡᱟᱹᱨᱩᱲ ᱜᱮᱭᱟ ᱡᱮ ᱤᱥᱚᱨᱟᱜ ᱠᱟᱛᱷᱟ ᱟᱵᱚ ᱫᱚᱵᱚᱱ ᱟᱸᱡᱚᱢ, ᱤᱥᱚᱨᱟᱜ ᱠᱟᱛᱷᱟ ᱵᱚᱱ ᱜᱟᱱᱰᱚᱱ, ᱟᱨ ᱚᱱᱟ ᱞᱮᱠᱟ ᱟᱵᱚ ᱫᱚ ᱡᱤᱵᱚᱱ ᱵᱚᱱ ᱠᱷᱮᱢᱟᱣ᱾ ᱮᱱᱛᱮ ᱤᱥᱚᱨᱟᱜ ᱠᱟᱛᱷᱟ ᱵᱮᱜᱚᱨ ᱛᱮ ᱟᱵᱚ ᱫᱚ ᱱᱚᱣᱟ ᱫᱷᱟᱹᱨᱛᱤ ᱨᱮ ᱡᱤᱣᱮᱫ ᱚᱦᱚ ᱵᱚᱱ ᱛᱟᱦᱮᱸ ᱫᱟᱲᱮ ᱠᱚᱜᱼᱟ᱾ ᱤᱥᱚᱨᱟᱜ ᱠᱟᱛᱷᱟ ᱫᱚ ᱫᱷᱟᱹᱨᱛᱤ ᱨᱮᱭᱟᱜ ᱡᱚᱛᱚ ᱡᱤᱱᱤᱥ ᱠᱷᱚᱱ ᱟᱵᱚᱣᱟᱜ ᱡᱤᱭᱚᱱ ᱞᱟᱹᱜᱤᱫ ᱵᱟᱹᱲᱛᱤ ᱥᱚᱨᱚᱥᱟᱱᱟᱜ ᱠᱟᱱᱟ᱾ ᱟᱫᱚ ᱫᱮᱞᱟ, ᱱᱚᱣᱟ ᱚᱠᱛᱮ ᱤᱥᱚᱨᱟᱜ ᱠᱟᱛᱷᱟ ᱟᱸᱡᱚᱢ ᱨᱮᱵᱚᱱ ᱠᱷᱮᱢᱟᱣᱟ᱾ ᱟᱫᱚ ᱢᱟᱲᱟᱝ ᱨᱮ ᱟᱵᱚ ᱫᱚᱵᱚᱱ ᱠᱚᱭ ᱡᱚᱝᱟ, ᱠᱚᱭ ᱡᱚᱝ ᱛᱮ ᱯᱨᱚᱵᱷᱩᱣᱟᱜ ᱛᱤ ᱨᱮᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱢᱚᱡᱽ ᱚᱠᱛᱮ ᱞᱟᱹᱜᱤᱫ ᱛᱮ᱾ ᱟᱢᱟᱜ ᱫᱟᱭᱟ ᱤᱭᱟᱹ ᱛᱮᱜᱮ ᱟᱞᱮ ᱫᱚ ᱟᱨᱦᱚᱸ ᱱᱚᱣᱟ ᱟᱹᱛ ᱞᱮ ᱧᱟᱢ ᱟᱠᱟᱫᱟ ᱡᱮ ᱟᱢᱟᱜ ᱠᱟᱛᱷᱟ ᱠᱷᱚᱱ ᱞᱮ ᱜᱟᱞᱢᱟᱨᱟᱣ ᱫᱟᱲᱮᱭᱟᱜ᱾ ᱮ ᱯᱨᱚᱵᱷᱩ, ᱟᱞᱮ ᱡᱚᱛᱚ ᱠᱚ ᱵᱷᱚᱨ ᱟᱞᱮ ᱢᱮ, ᱟᱢᱨᱮᱱ ᱜᱩᱛᱤ ᱞᱟᱲᱪᱟᱲᱮ ᱢᱮ, ᱟᱸᱡᱚᱢ ᱥᱟᱱᱟᱢ ᱠᱚᱜᱮ ᱵᱷᱚᱨ ᱠᱚᱢᱮ᱾ ᱡᱮᱢᱚᱱ ᱵᱟᱵᱟ, ᱛᱮᱦᱮᱧ ᱟᱢᱟᱜ ᱠᱟᱛᱷᱟ ᱢᱚᱡᱽ ᱞᱮᱠᱟ ᱛᱮᱞᱮ ᱟᱸᱡᱚᱢ ᱟᱨ ᱟᱢᱟᱜ ᱧᱩᱛᱩᱢ ᱞᱮ ᱢᱟᱨᱟᱝ ᱫᱟᱲᱮᱭᱟᱛᱟᱢ᱾ ᱠᱟᱹᱭ ᱜᱷᱟᱹᱴᱠᱩ ᱠᱟᱹᱭ ᱛᱟᱞᱮ ᱢᱮ, ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱢ ᱜᱮ ᱟᱹᱭᱩᱨ ᱞᱮᱢ᱾ ᱱᱚᱣᱟ ᱞᱮ ᱠᱚᱭ ᱠᱮᱫᱟ ᱵᱟᱵᱟᱧᱪᱮᱫ ᱯᱨᱚᱵᱷᱩ ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱛᱮᱦᱮᱧ ᱫᱚ ᱢᱟᱛᱷᱟᱭᱟᱜ ᱵᱷᱟᱜᱮ ᱥᱚᱢᱵᱟᱫ ᱟᱨ ᱚᱱᱟ ᱨᱮᱭᱟᱜ ᱯᱩᱱᱟᱜ ᱦᱟᱹᱴᱤᱧ ᱟᱨ ᱯᱟᱹᱦᱤᱞ ᱠᱟᱹᱞᱤ ᱠᱷᱚᱱ 11 ᱠᱟᱹᱞᱤ ᱦᱟᱹᱵᱤᱡ ᱛᱮ ᱟᱵᱚ ᱫᱚ ᱚᱱᱟ ᱠᱷᱚᱱ ᱵᱚᱱ ᱧᱮᱞᱟ᱾ ᱢᱟᱛᱷᱟᱭᱟᱜ ᱵᱷᱟᱜᱮ ᱥᱚᱢᱵᱟᱫ ᱯᱩᱱᱟᱜ ᱦᱟᱹᱴᱤᱧ ᱯᱟᱹᱦᱤᱞ ᱠᱟᱹᱞᱤ ᱠᱷᱚᱱ 11 ᱠᱟᱹᱞᱤ᱾ ᱟᱫᱚ ᱢᱤᱫ ᱫᱚᱢ ᱨᱮ ᱵᱟᱵᱚᱱ ᱯᱟᱲᱦᱟᱣᱟ, ᱡᱤᱞᱤᱧ ᱜᱮᱭᱟ, ᱚᱠᱛᱮ ᱞᱟᱜᱟᱜᱼᱟ᱾ ᱟᱫᱚ ᱛᱷᱚᱲᱟ ᱛᱷᱚᱲᱟ ᱛᱮ ᱱᱟᱦᱟᱜ ᱟᱵᱚ ᱫᱚᱵᱚᱱ ᱯᱟᱲᱦᱟᱣ ᱤᱫᱤᱭᱟ᱾ ᱛᱮᱦᱮᱧ ᱚᱠᱟ ᱵᱚᱱ ᱜᱟᱞᱢᱟᱨᱟᱣ ᱞᱟᱹᱜᱤᱫ, ᱚᱱᱟ ᱨᱮᱭᱟᱜ ᱵᱚᱦᱚᱜ ᱠᱟᱛᱷᱟ ᱫᱚ ᱠᱟᱱᱟ ᱥᱚᱭᱛᱟᱱᱟᱜ ᱵᱤᱰᱟᱹᱣ ᱨᱮ ᱡᱤᱛᱟᱹᱣ᱾ ᱥᱚᱭᱛᱟᱱᱟᱜ ᱵᱤᱰᱟᱹᱣ ᱨᱮ ᱡᱤᱛᱟᱹᱣ, ᱱᱚᱣᱟ ᱵᱚᱦᱚᱜ ᱠᱟᱛᱷᱟ ᱠᱷᱚᱱ ᱟᱵᱚ ᱫᱚᱵᱚᱱ ᱜᱟᱞᱢᱟᱨᱟᱣᱟ᱾ ᱟᱵᱚᱣᱟᱜ ᱡᱤᱭᱚᱱ ᱨᱮ ᱟᱵᱚ ᱫᱚ ᱛᱤᱨᱮ ᱠᱷᱨᱤᱥᱴᱟᱱ ᱡᱤᱵᱚᱱ ᱵᱚᱱ ᱠᱷᱮᱢᱟᱣᱮᱫ ᱠᱟᱱᱟ, ᱚᱠᱛᱮ ᱚᱠᱛᱮ ᱨᱮ ᱥᱚᱭᱛᱟᱱᱟᱜ ᱵᱤᱰᱟᱹᱣ ᱫᱚ ᱦᱤᱡᱩᱜ ᱠᱟᱱᱟ᱾ ᱟᱯᱮ ᱡᱚᱛᱚ ᱱᱚᱣᱟ ᱯᱮ ᱟᱴᱠᱟᱨ ᱠᱟᱜ ᱛᱟᱵᱚᱱᱟ ᱟᱨ ᱯᱮ ᱵᱟᱰᱟᱭ ᱛᱟᱵᱚᱱᱟ᱾ ᱟᱫᱚ ᱪᱤᱠᱟ ᱞᱮᱠᱟᱛᱮ ᱟᱵᱚ ᱫᱚ ᱥᱚᱭᱛᱟᱱᱟᱜ ᱵᱤᱰᱟᱹᱣ ᱨᱮ ᱟᱵᱚ ᱫᱚ ᱡᱤᱛ ᱵᱚᱱ ᱧᱟᱢ ᱫᱟᱲᱮ ᱠᱮᱭᱟ, ᱚᱱᱟ ᱵᱟᱵᱚᱛ ᱜᱮ ᱛᱮᱦᱮᱧ ᱫᱚ ᱟᱵᱚ ᱫᱚᱵᱚᱱ ᱪᱮᱫᱟ᱾ ᱟᱨ ᱛᱮᱦᱮᱧ ᱫᱚ ᱟᱵᱚ ᱫᱚ ᱡᱤᱥᱩ ᱢᱟᱹᱥᱤ ᱚᱠᱟ ᱵᱤᱰᱟᱹᱣ ᱚᱱᱟᱭ ᱥᱟᱢᱱᱟ ᱠᱮᱫ, ᱥᱚᱭᱛᱟᱱᱟᱜ ᱛᱩᱞᱩᱡ ᱥᱚᱭᱛᱟᱱ ᱚᱠᱟᱭ ᱵᱤᱰᱟᱹᱣ ᱠᱮᱫᱮ, ᱚᱱᱟ ᱚᱠᱟᱴᱟᱜ ᱮ ᱥᱟᱢᱱᱟ ᱠᱮᱫ, ᱚᱱᱟ ᱨᱮ ᱩᱱᱤᱭᱟᱜ ᱚᱱᱩᱵᱷᱚᱵ ᱠᱷᱚᱱ ᱜᱮ ᱟᱵᱚ ᱫᱚᱵᱚᱱ ᱪᱮᱫᱟ᱾ ᱟᱫᱚ ᱛᱮᱦᱮᱧ ᱫᱚ ᱟᱵᱚ ᱫᱚ ᱢᱟᱛᱷᱟᱭᱟᱜ ᱵᱷᱟᱜᱮ ᱥᱚᱢᱵᱟᱫ ᱯᱩᱱᱟᱜ ᱦᱟᱹᱴᱤᱧ ᱯᱟᱹᱦᱤᱞ ᱠᱟᱹᱞᱤ ᱠᱷᱚᱱ 11 ᱠᱟᱹᱞᱤ ᱵᱚᱱ ᱵᱟᱪᱷᱟᱣ ᱠᱟᱫᱟ᱾ ᱟᱨ ᱱᱚᱣᱟ ᱜᱷᱚᱴᱚᱱᱟ ᱫᱚ ᱚᱠᱟᱴᱟᱜ ᱥᱚᱭᱛᱟᱱ ᱴᱷᱮᱱ ᱡᱤᱥᱩᱭ ᱵᱤᱰᱟᱹᱣ ᱦᱚᱪᱚᱜ ᱠᱟᱱ, ᱚᱱᱟ ᱜᱷᱚᱴᱚᱱᱟ ᱫᱚ ᱢᱟᱨᱠᱟᱜ ᱵᱷᱟᱜᱮ ᱥᱚᱢᱵᱟᱫ ᱨᱮᱦᱚᱸ ᱠᱷᱟᱴᱚ ᱧᱚᱜ ᱛᱮ ᱢᱮᱱᱟᱜᱼᱟ᱾ ᱯᱟᱹᱦᱤᱞ ᱦᱟᱹᱴᱤᱧ ᱟᱨ 12 ᱠᱟᱹᱞᱤ ᱠᱷᱚᱱ 13 ᱠᱟᱹᱞᱤ ᱨᱮ, ᱟᱨ ᱞᱩᱠᱟᱜ ᱵᱷᱟᱜᱮ ᱥᱚᱢᱵᱟᱫ ᱯᱩᱱᱟᱜ ᱦᱟᱹᱴᱤᱧ ᱯᱟᱹᱦᱤᱞ ᱠᱟᱹᱞᱤ ᱠᱷᱚᱱ 13 ᱠᱟᱹᱞᱤ ᱦᱟᱹᱵᱤᱡ ᱨᱮ ᱢᱮᱱᱟᱜᱼᱟ᱾ ᱱᱚᱣᱟ ᱜᱷᱚᱴᱚᱱᱟ ᱨᱮ, ᱥᱮᱵᱚᱱ ᱢᱮᱱ ᱠᱮᱭᱟ, ᱱᱚᱣᱟ ᱴᱮᱠᱥᱴ ᱚᱠᱟᱴᱟᱜ ᱵᱚᱱ ᱵᱟᱪᱷᱟᱣ ᱠᱟᱜ, ᱱᱚᱣᱟ ᱨᱮᱫᱚ ᱡᱤᱥᱩ ᱢᱟᱹᱥᱤ ᱫᱚ ᱥᱚᱭᱛᱟᱱ ᱴᱷᱮᱱᱮ ᱵᱤᱰᱟᱹᱣ ᱦᱚᱪᱚᱜ ᱠᱟᱱᱟ, ᱚᱱᱟ ᱵᱟᱵᱚᱛ ᱛᱮ ᱚᱞ ᱠᱟᱱᱟ᱾ ᱥᱚᱭᱛᱟᱱ ᱫᱚᱭ ᱠᱩᱨᱩᱢᱩᱴᱩᱭᱮᱫᱟ ᱡᱮᱢᱚᱱ ᱡᱤᱥᱩ ᱢᱟᱹᱥᱤ ᱫᱚ ᱵᱟᱵᱟᱣᱟᱜ ᱥᱟᱱᱟ ᱵᱟᱭ ᱯᱩᱨᱟᱹᱣ᱾ ᱢᱮᱛᱟᱜ ᱢᱮ, ᱡᱮᱢᱚᱱ ᱡᱤᱥᱩ ᱢᱟᱹᱥᱤ ᱫᱚ ᱵᱟᱵᱟᱣᱟᱜ ᱥᱟᱱᱟ ᱵᱚᱫᱚᱞ ᱛᱮ ᱟᱭᱟᱜ ᱥᱟᱱᱟ ᱞᱮᱠᱟ, ᱟᱭᱟᱜ ᱡᱟᱹᱨᱩᱲᱟᱜ ᱮ ᱯᱩᱨᱟᱹᱣ, ᱚᱱᱟ ᱠᱟᱹᱢᱤ ᱦᱚᱪᱚᱭ ᱞᱟᱹᱜᱤᱫ ᱩᱱᱤ ᱫᱚᱭ ᱠᱩᱨᱩᱢᱩᱴᱩᱭᱮᱫ ᱠᱟᱱᱟ᱾ ᱟᱨ ᱥᱚᱭᱛᱟᱱ ᱫᱚ ᱱᱚᱣᱟ ᱦᱚᱸᱭ ᱠᱩᱨᱩᱢᱩᱴᱩ ᱠᱮᱫᱟ ᱡᱮ ᱡᱤᱥᱩ ᱫᱚ ᱡᱮᱢᱚᱱ ᱵᱟᱵᱟ ᱠᱷᱚᱱ ᱵᱷᱮᱜᱟᱨ ᱠᱟᱛᱮ ᱟᱡ ᱥᱟᱱᱟ ᱞᱮᱠᱟ ᱩᱱᱤ ᱫᱚᱭ ᱠᱟᱹᱢᱤ᱾ ᱦᱮᱸ, ᱟᱨ ᱢᱮᱱᱠᱷᱟᱱ ᱵᱚᱱ ᱧᱮᱞᱮᱫ ᱠᱟᱱᱟ, ᱡᱤᱥᱩ ᱢᱟᱹᱥᱤ ᱫᱚ ᱥᱚᱭᱛᱟᱱᱟᱜ ᱚᱱᱟ ᱠᱚ ᱵᱟᱭ ᱪᱟᱞᱟᱣᱟᱜ ᱛᱟᱭᱟ᱾ ᱮᱱᱛᱮᱫ ᱡᱤᱥᱩ ᱢᱟᱹᱥᱤ ᱫᱚ ᱤᱥᱥᱚᱨ ᱵᱟᱵᱟ ᱨᱮ ᱵᱷᱚᱨᱥᱟᱜ ᱠᱟᱱ ᱛᱟᱦᱮᱸᱜᱼᱟ, ᱟᱨ ᱤᱥᱥᱚᱨ ᱵᱟᱵᱟ ᱫᱚ ᱡᱚᱛᱚᱣᱟᱜ ᱡᱟᱹᱨᱩᱲᱟᱜ ᱯᱩᱨᱟᱹᱣᱤᱡ ᱠᱟᱱᱟᱭ ᱢᱮᱱᱛᱮ ᱚᱱᱟ ᱦᱚᱸᱭ ᱵᱷᱚᱨᱥᱟᱜ ᱠᱟᱱ ᱛᱟᱦᱮᱸᱜᱼᱟ᱾ ᱟᱫᱚ ᱚᱱᱟ ᱠᱷᱚᱱ ᱜᱮ ᱱᱟᱦᱟᱜ ᱟᱵᱚ ᱫᱚ ᱛᱮᱦᱮᱧ ᱵᱚᱱ ᱧᱮᱞᱟ᱾ ᱟᱫᱚ ᱛᱤᱨᱮ ᱯᱟᱹᱦᱤᱞ ᱠᱟᱹᱞᱤ ᱵᱚᱱ ᱯᱟᱲᱦᱟᱣᱮᱫ ᱠᱟᱱᱟ, ᱯᱟᱹᱦᱤᱞ ᱠᱟᱹᱞᱤ ᱫᱚ ᱚᱞ ᱠᱟᱱᱟ, ᱤᱱᱟᱹ ᱛᱟᱭᱚᱢ ᱡᱤᱥᱩ ᱫᱚ ᱡᱤᱣ ᱦᱚᱛᱮᱛᱮ, ᱥᱚᱨᱤ, ᱦᱟᱦᱟᱝᱠᱟᱨ ᱡᱟᱭᱜᱟ ᱛᱮᱭᱮ ᱤᱫᱤ ᱚᱪᱚᱭᱮᱱᱟ ᱥᱚᱭᱛᱟᱱ ᱴᱷᱮᱱ ᱵᱤᱰᱟᱹᱣ ᱚᱪᱚᱜ ᱞᱟᱹᱜᱤᱫ᱾ ᱱᱚᱰᱮ ᱚᱠᱟ ᱠᱟᱛᱷᱟ ᱮᱦᱚᱵ ᱠᱟᱱ ᱯᱟᱹᱦᱤᱞ ᱠᱟᱹᱞᱤ, ᱟᱫᱚ ᱢᱮᱱᱫᱟ, ᱤᱱᱟᱹ ᱛᱟᱭᱚᱢ᱾ ᱪᱮᱫ ᱛᱟᱭᱚᱢ? ᱤᱱᱟᱹ ᱛᱟᱭᱚᱢ᱾ ᱤᱱᱟᱹ ᱛᱟᱭᱚᱢ ᱨᱮᱭᱟᱜ ᱢᱚᱛᱞᱚᱵ ᱫᱚ ᱠᱟᱱᱟ, ᱡᱤᱥᱩᱭ ᱵᱟᱯᱛᱤᱥᱮᱱ ᱛᱟᱭᱚᱢ ᱥᱚᱱᱚᱛ ᱡᱤᱣ ᱫᱚ ᱡᱤᱥᱩᱭ ᱟᱹᱭᱩᱨ ᱠᱮᱫᱮᱭᱟ ᱦᱟᱦᱟᱝᱠᱟᱨ ᱛᱮ, ᱵᱤᱨ ᱛᱮ, ᱡᱮᱢᱚᱱ ᱥᱚᱭᱛᱟᱱ ᱴᱷᱮᱱ ᱩᱱᱤ ᱫᱚᱭ ᱵᱤᱰᱟᱹᱣ ᱚᱪᱚ᱾ ᱵᱤᱰᱟᱹᱣ ᱨᱮᱭᱟᱜ ᱢᱟᱱᱮ ᱫᱚ ᱠᱟᱱᱟ, ᱦᱤᱱᱫᱤ ᱛᱮᱠᱚ ᱢᱮᱱᱟ ᱡᱟᱸᱪᱱᱟ ᱥᱮ ᱯᱟᱨᱟᱠᱷᱱᱟ, ᱦᱮᱸ? ᱵᱟᱰᱟᱭ ᱚᱪᱚ ᱥᱮ ᱡᱮᱞᱮᱠᱟ ᱜᱤᱫᱽᱨᱟᱹ ᱠᱚ ᱵᱤᱰᱟᱹᱜ ᱠᱟᱱᱟ, ᱟᱫᱚ ᱱᱚᱣᱟ ᱞᱟᱹᱜᱤᱫ, ᱡᱮᱢᱚᱱ ᱱᱚᱣᱟ ᱵᱟᱰᱟᱭ ᱞᱟᱹᱜᱤᱫ ᱡᱮ ᱛᱤᱱᱟᱹᱜ ᱠᱚ ᱪᱮᱫ ᱠᱮᱫᱟ ᱢᱮᱱᱛᱮ᱾ ᱟᱫᱚ ᱵᱤᱰᱟᱹᱣ ᱨᱮᱭᱟᱜ ᱢᱟᱱᱮ ᱫᱚ ᱚᱱᱟ ᱠᱟᱱ ᱜᱮᱭᱟ᱾ ᱵᱟ ᱤᱝᱞᱤᱥ ᱵᱟᱭᱵᱮᱞ ᱨᱮᱫᱚ ᱟᱨ ᱢᱤᱫ ᱚᱠᱟᱴᱟᱜ ᱱᱚᱰᱮ ᱥᱚᱵᱫᱚ ᱞᱟᱲᱪᱟᱲ ᱠᱟᱱ, ᱚᱸᱰᱮ ᱫᱚ ᱴᱮᱢᱯᱴᱮᱰ ᱚᱞ ᱠᱟᱱᱟ᱾ ᱟᱨ ᱴᱮᱢᱯᱴᱮᱥᱚᱱ ᱨᱮᱭᱟᱜ ᱢᱟᱱᱮ ᱫᱚ ᱠᱟᱱᱟ, ᱦᱤᱱᱫᱤ ᱛᱮᱫᱚ ᱯᱨᱚᱞᱳᱵᱷᱚᱱ ᱠᱚ ᱢᱮᱛᱟᱜᱼᱟ, ᱞᱟᱞᱚᱪ ᱵᱚᱱ ᱢᱮᱱ ᱫᱟᱲᱮᱭᱟᱜᱼᱟ᱾ ᱛᱚᱵᱮ ᱤᱥᱥᱚᱨ ᱵᱟᱵᱟ ᱚᱠᱟᱭ ᱵᱤᱰᱟᱹᱣ ᱵᱚᱱ, ᱚᱱᱟ ᱫᱚ ᱴᱮᱥᱴ ᱠᱟᱱᱟ᱾ ᱩᱱᱤ ᱫᱚ ᱴᱮᱢᱯᱴᱮᱥᱚᱱ ᱨᱮᱫᱚ ᱵᱟᱭ ᱟᱹᱜᱩ ᱵᱚᱱᱟ᱾ ᱤᱥᱥᱚᱨ ᱵᱟᱵᱟ ᱚᱠᱟᱭ ᱵᱤᱰᱟᱹᱣ ᱵᱚᱱ, ᱚᱱᱟ ᱫᱚ ᱟᱵᱚ ᱵᱟᱵᱚᱛ ᱵᱟᱰᱟᱭ ᱞᱟᱹᱜᱤᱫ ᱮ ᱵᱤᱰᱟᱹᱣ ᱵᱚᱱᱟ, ᱡᱮ ᱟᱵᱚ ᱫᱚ ᱵᱤᱥᱣᱟᱹᱥ ᱨᱮ ᱵᱚᱱ ᱛᱤᱱᱟᱹᱜ ᱵᱚᱱ ᱠᱮᱴᱮᱡ ᱤᱫᱤᱜ ᱠᱟᱱᱟ ᱢᱮᱱᱛᱮ, ᱚᱱᱟ ᱵᱟᱰᱟᱭ ᱞᱟᱹᱜᱤᱫ ᱩᱱᱤ ᱫᱚᱭ ᱵᱤᱰᱟᱹᱣ ᱵᱚᱱᱟ᱾ ᱢᱮᱱᱠᱷᱟᱱ ᱥᱚᱭᱛᱟᱱ ᱛᱤᱨᱮ ᱵᱤᱰᱟᱹᱣ ᱵᱚᱱᱟ, ᱩᱱᱤ ᱫᱚ ᱠᱟᱹᱭ ᱨᱮ ᱧᱩᱨᱦᱟᱹᱭ ᱞᱟᱹᱜᱤᱫ ᱮ ᱵᱤᱰᱟᱹᱣᱮᱫ ᱵᱚᱱ ᱠᱟᱱᱟ᱾ ᱵᱤᱰᱟᱹᱣ ᱨᱮ ᱯᱟᱲᱟᱜ ᱫᱚ ᱠᱟᱹᱭ ᱫᱚ ᱵᱟᱝ ᱠᱟᱱᱟ, ᱢᱮᱱᱠᱷᱟᱱ ᱵᱤᱰᱟᱹᱣ ᱨᱮ ᱧᱩᱨᱩᱜ ᱫᱚ ᱠᱟᱹᱭ ᱠᱟᱱᱟ᱾ ᱡᱤᱥᱩ ᱢᱟᱹᱥᱤ ᱫᱚ ᱵᱤᱰᱟᱹᱣ ᱨᱮ ᱯᱟᱲᱟᱣ ᱮᱱᱟ, ᱢᱮᱱᱠᱷᱟᱱ ᱵᱟᱭ ᱧᱩᱨ ᱞᱮᱱᱟ᱾ ᱡᱤᱥᱩ ᱢᱟᱹᱥᱤ ᱫᱚ ᱱᱚᱣᱟ ᱚᱠᱟᱴᱟᱜ ᱵᱤᱰᱟᱹᱣ ᱮ ᱯᱟᱲᱟᱣᱮᱱ ᱥᱚᱭᱛᱟᱱ ᱴᱷᱮᱱ, ᱱᱚᱣᱟ ᱫᱚ ᱵᱟᱯᱛᱤᱥᱢᱟ ᱦᱟᱛᱟᱣ ᱛᱟᱭᱚᱢ, ᱦᱮᱸ, ᱤᱱᱟᱹ ᱛᱩᱨᱟᱹᱱᱛ ᱜᱮ ᱩᱱᱤ ᱫᱚ ᱱᱚᱣᱟ ᱚᱱᱩᱵᱷᱚᱵᱮ ᱧᱟᱢ ᱠᱮᱫᱟ᱾ ᱟᱹᱰᱤ ᱫᱷᱟᱣ ᱟᱵᱚ ᱚᱠᱚᱭ ᱫᱚ ᱵᱤᱥᱣᱟᱹᱥ ᱨᱮᱵᱚᱱ ᱦᱮᱡ ᱟᱠᱟᱱ, ᱟᱯᱮ ᱠᱚ ᱢᱩᱫᱽ ᱨᱮ ᱯᱟᱥᱮᱡ ᱦᱩᱭ ᱫᱟᱲᱮᱭᱟᱜᱼᱟ, ᱱᱚᱣᱟ ᱟᱴᱠᱟᱨ ᱢᱮᱱᱟᱜ, ᱛᱤᱨᱮ ᱵᱟᱯᱛᱤᱥᱢᱟ ᱯᱮ ᱦᱟᱛᱟᱣ ᱠᱮᱫᱟ ᱟᱨ ᱟᱭᱢᱟ ᱞᱮᱠᱟᱱ ᱵᱤᱰᱟᱹᱣ ᱫᱚ ᱟᱯᱮᱭᱟᱜ ᱡᱤᱭᱚᱱ ᱨᱮ ᱦᱮᱡ ᱯᱟᱲᱟᱣ ᱮᱱᱟ᱾ ᱱᱚᱣᱟ ᱫᱚ ᱱᱚᱣᱟ ᱤᱭᱟᱹ ᱛᱮᱜᱮ, ᱮᱱᱛᱮ ᱥᱚᱭᱛᱟᱱ ᱫᱚ ᱛᱤᱥ ᱜᱮ ᱵᱟᱭ ᱠᱷᱚᱡᱚᱜᱼᱟ ᱡᱮ ᱢᱟᱱᱣᱟ ᱠᱚ ᱩᱱᱤᱭᱟᱜ ᱜᱚᱵᱚᱞ ᱠᱷᱚᱱ ᱠᱚ ᱩᱰᱩᱠᱚᱜ ᱟᱨ ᱤᱥᱚᱨ ᱥᱮᱱ ᱠᱚ ᱪᱟᱞᱟᱜ᱾ ᱛᱤᱨᱮ ᱢᱤᱫᱴᱮᱱ ᱦᱚᱲ ᱥᱚᱭᱛᱟᱱᱟᱜ ᱜᱚᱵᱚᱞ ᱠᱷᱚᱱᱮ ᱩᱰᱩᱠᱚᱜ ᱠᱟᱱᱟ, ᱥᱚᱭᱛᱟᱱ ᱫᱚ ᱟᱹᱰᱤ ᱟᱸᱴᱮ ᱨᱟᱸᱜᱟᱜ ᱠᱟᱱᱟ᱾ ᱟᱨ ᱩᱱᱤ ᱫᱚᱭ ᱠᱩᱨᱩᱢᱩᱴᱩᱭᱟ ᱡᱮᱢᱚᱱ ᱩᱱᱤ ᱦᱚᱲ ᱟᱡ ᱥᱮᱫ ᱮ ᱚᱨ ᱨᱩᱣᱟᱹᱲ ᱫᱟᱲᱮᱭᱟᱭ᱾ ᱱᱚᱝᱠᱟ ᱞᱮᱠᱟᱜᱮ, ᱚᱱᱟ ᱤᱭᱟᱹ ᱛᱮᱜᱮ ᱩᱱᱤ ᱫᱚ ᱪᱤᱠᱟ ᱠᱚᱣᱟ? ᱚᱱᱠᱟᱱ ᱦᱚᱲᱮ ᱯᱟᱸᱡᱟ ᱠᱚᱣᱟ ᱟᱨᱮ ᱚᱨ ᱨᱩᱣᱟᱹᱲ ᱠᱚᱣᱟ᱾ ᱱᱚᱰᱮ ᱵᱚᱱ ᱧᱮᱞᱮᱫ ᱠᱟᱱᱟ, ᱡᱤᱥᱩ ᱢᱟᱹᱥᱤ ᱫᱚ ᱵᱟᱯᱛᱤᱥᱢᱟ ᱦᱟᱛᱟᱣ ᱛᱟᱭᱚᱢ ᱵᱤᱰᱟᱹᱣ ᱨᱮᱭᱟᱜ ᱥᱟᱢᱱᱟ ᱠᱮᱫᱟ, ᱢᱮᱱᱠᱷᱟᱱ ᱚᱱᱟ ᱵᱤᱰᱟᱹᱣ ᱨᱮ ᱩᱱᱤ ᱫᱚᱭ ᱪᱤᱠᱟᱭᱮᱱᱟ? ᱡᱤᱛᱟᱹᱣ ᱮᱱᱟ᱾ ᱚᱱᱟ ᱡᱤᱱᱤᱥ ᱟᱵᱚ ᱫᱚ ᱦᱟᱸᱜ ᱚᱸᱰᱮ ᱵᱚᱱ ᱧᱮᱞᱟ᱾ ᱡᱮᱞᱮᱠᱟ ᱯᱟᱹᱦᱤᱞ ᱟᱫᱟᱢ ᱫᱚ ᱥᱚᱭᱛᱟᱱ ᱴᱷᱮᱱ ᱵᱤᱰᱟᱹᱣ ᱦᱚᱪᱚᱭᱮᱱᱟ ᱵᱚᱱ ᱢᱮᱱ ᱞᱮᱠᱷᱟᱱ, ᱮᱠᱪᱩᱭᱮᱞᱤ ᱦᱟᱣᱟ ᱟᱥᱚᱞ ᱨᱮᱫᱚᱭ ᱥᱚᱫᱚᱨ ᱮᱱᱟ, ᱢᱮᱱᱠᱷᱟᱱ ᱧᱩᱛᱩᱢ ᱫᱚ ᱟᱫᱟᱢᱟᱜ ᱜᱮ ᱦᱩᱭᱩᱜᱼᱟ᱾ ᱟᱫᱟᱢᱮ ᱵᱤᱰᱟᱹᱣ ᱦᱚᱪᱚᱭᱮᱱᱟ᱾ ᱚᱱᱠᱟᱜᱮ ᱫᱚᱥᱟᱨ ᱟᱫᱟᱢ ᱦᱚᱸ ᱥᱚᱭᱛᱟᱱ ᱴᱷᱮᱱ ᱮ ᱵᱤᱰᱟᱹᱣ ᱦᱚᱪᱚᱭᱮᱱᱟ᱾ ᱯᱟᱹᱦᱤᱞ ᱟᱫᱟᱢ ᱫᱚ ᱮᱫᱮᱱ ᱵᱟᱜᱽᱣᱟᱱ ᱨᱮ, ᱢᱤᱫᱴᱮᱱ ᱢᱚᱡᱽ ᱵᱟᱜᱽᱣᱟᱱ ᱨᱮ ᱩᱱᱤ ᱫᱚᱭ ᱥᱚᱭᱛᱟᱱᱮ ᱧᱟᱯᱟᱢ ᱠᱮᱫᱮᱭᱟ᱾ ᱢᱮᱱᱠᱷᱟᱱ ᱫᱚᱥᱟᱨᱤᱡ ᱟᱫᱟᱢ, ᱚᱠᱚᱭ ᱫᱚ ᱡᱤᱥᱩ ᱢᱟᱹᱥᱤ ᱠᱟᱱ, ᱩᱱᱤ ᱫᱚ ᱦᱟᱦᱟᱝᱠᱟᱨ ᱨᱮ ᱥᱚᱭᱛᱟᱱ ᱛᱩᱞᱩᱡ ᱮ ᱧᱟᱯᱟᱢ ᱮᱱᱟ᱾ ᱥᱚᱨᱤ, ᱛᱤᱨᱮ ᱟᱫᱟᱢᱮ ᱵᱤᱰᱟᱹᱣ ᱦᱚᱪᱚᱜ ᱠᱟᱱ ᱛᱟᱦᱮᱸᱜᱼᱟ, ᱟᱫᱟᱢ ᱴᱷᱮᱱ ᱫᱚ ᱡᱚᱛᱚ ᱡᱤᱱᱤᱥ ᱛᱟᱦᱮᱸ ᱠᱟᱱᱟ, ᱮᱫᱮᱱ ᱵᱟᱜᱽᱣᱟᱱ ᱨᱮ ᱡᱚ ᱠᱚ ᱛᱟᱦᱮᱸ ᱠᱟᱱᱟ, ᱡᱚᱛᱚ ᱡᱚᱢ ᱞᱟᱹᱜᱤᱫ᱾ ᱢᱮᱱᱠᱷᱟᱱ ᱡᱤᱥᱩ ᱢᱟᱹᱥᱤ ᱛᱤᱨᱮ ᱵᱤᱰᱟᱹᱣ ᱦᱚᱪᱚᱭᱮᱱᱟ, ᱩᱱᱤ ᱫᱚ 40 ᱫᱤᱱ ᱩᱱᱤ ᱫᱚᱭ ᱩᱯᱟᱹᱥ ᱟᱠᱟᱫ ᱛᱟᱦᱮᱸᱜᱼᱟ᱾ ᱟᱨ ᱤᱱᱟᱹ ᱛᱟᱭᱚᱢ ᱩᱱᱤ ᱫᱚᱭ ᱪᱤᱠᱟ ᱠᱮᱫᱟ? ᱥᱚᱭᱛᱟᱱ ᱫᱚ ᱚᱱᱟ ᱚᱠᱛᱮ ᱨᱮᱭ ᱵᱤᱰᱟᱹᱣ ᱠᱮᱫᱮᱭᱟ᱾ ᱯᱟᱹᱦᱤᱞᱤ ᱟᱫᱟᱢ ᱫᱚ ᱮᱫᱮᱱ ᱵᱟᱜᱽᱣᱟᱱ ᱨᱮ ᱚᱱᱟ ᱵᱤᱰᱟᱹᱣ ᱨᱮ ᱦᱟᱨᱟᱣ ᱮᱱᱟ, ᱧᱩᱨᱦᱟᱹᱭᱱᱟᱭ᱾ ᱟᱨ ᱚᱱᱟ ᱤᱭᱟᱹ ᱛᱮᱜᱮ ᱠᱟᱹᱭ ᱨᱮᱠᱤᱱ ᱧᱩᱨᱦᱟᱹᱭᱱᱟ᱾ ᱟᱨ ᱚᱱᱟ ᱠᱟᱹᱭ ᱫᱚ ᱡᱚᱛᱚ ᱢᱟᱱᱣᱟ ᱡᱟᱹᱛ ᱠᱚᱨᱮ ᱯᱟᱥᱱᱟᱣᱱᱟ ᱛᱟᱭᱚᱢ ᱛᱮ᱾ ᱟᱨ ᱮᱠᱮᱱ ᱠᱟᱹᱭ ᱜᱮ ᱵᱟᱝ, ᱜᱩᱡᱩᱜ ᱦᱚᱸ ᱯᱟᱥᱱᱟᱣ ᱮᱱᱟ, ᱜᱩᱡᱩᱜ ᱦᱚᱸ ᱦᱮᱡ ᱮᱱᱟ᱾ ᱢᱮᱱᱠᱷᱟᱱ ᱡᱤᱥᱩ ᱢᱟᱹᱥᱤ ᱫᱚ ᱚᱱᱟ ᱵᱤᱰᱟᱹᱣ ᱨᱮ ᱮ ᱡᱤᱛᱟᱹᱣ ᱮᱱᱟ ᱟᱨ ᱥᱚᱭᱛᱟᱱ ᱫᱚᱭ ᱦᱟᱨᱟᱣ ᱠᱮᱫᱮᱭᱟ᱾ ᱤᱱᱟᱹ ᱛᱟᱭᱚᱢ ᱢᱩᱪᱟᱹᱫ ᱨᱮ ᱠᱨᱩᱥ ᱨᱮ ᱩᱱᱤ ᱫᱚ ᱯᱩᱨᱟᱹᱯᱩᱨᱤ ᱥᱮᱵᱚᱱ ᱢᱮᱱᱟ ᱚᱱᱛᱤᱢ ᱵᱤᱡᱚᱭ ᱩᱱᱤ ᱫᱚᱭ ᱦᱟᱥᱤᱞ ᱠᱮᱫᱟ ᱠᱟᱞᱣᱟᱨᱤ ᱠᱨᱩᱥ ᱠᱟᱴ ᱨᱮ᱾ ᱛᱚᱵᱮ ᱯᱟᱹᱦᱤᱞ ᱠᱟᱹᱞᱤ ᱨᱮ ᱟᱵᱚ ᱫᱚᱵᱚᱱ ᱧᱮᱞᱮᱫ ᱠᱟᱱᱟ ᱡᱮ ᱡᱤᱣᱤ ᱟᱹᱭᱩᱨ ᱛᱮ ᱡᱤᱥᱩ ᱢᱟᱹᱥᱤ ᱫᱚ ᱦᱟᱦᱟᱝᱠᱟᱨ ᱛᱮ ᱪᱟᱞᱟᱣ, ᱡᱮᱢᱚᱱ ᱥᱚᱭᱛᱟᱱ ᱴᱷᱮᱱᱮ ᱵᱤᱰᱟᱹᱣ ᱦᱚᱪᱚ᱾ ᱫᱚᱥᱟᱨ ᱠᱟᱹᱞᱤ ᱵᱚᱱ ᱯᱟᱲᱦᱟᱣᱮᱫ ᱠᱟᱱ ᱠᱷᱟᱱ ᱢᱟᱛᱷᱟᱭᱟᱜ ᱵᱷᱟᱜᱮ ᱥᱚᱢᱵᱟᱫ 4ᱟᱜ ᱦᱟᱹᱴᱤᱧ ᱟᱨ ᱚᱱᱟ ᱨᱮ ᱫᱚᱥᱟᱨ ᱠᱟᱹᱞᱤ ᱫᱚᱭ ᱢᱮᱱᱫᱟ, ᱚᱸᱰᱮ ᱩᱱᱤ ᱫᱚ 40 ᱥᱤᱧ ᱟᱨ 40 ᱧᱤᱫᱟᱹᱭ ᱩᱯᱟᱹᱥ ᱠᱮᱫ ᱠᱷᱟᱱ ᱨᱮᱸᱜᱮᱡ ᱠᱮᱫᱮᱭᱟ᱾ ᱛᱚᱵᱮ ᱡᱤᱥᱩ ᱢᱟᱹᱥᱤ ᱫᱚ 40 ᱥᱤᱧ ᱟᱨ 40 ᱧᱤᱫᱟᱹᱭ ᱩᱯᱟᱹᱥ ᱠᱮᱫᱟ᱾ ᱱᱚᱣᱟ 40 ᱚᱠᱟᱴᱟᱜ ᱥᱚᱝᱠᱷᱭᱟ ᱠᱟᱱ, 40 ᱥᱮ 40 ᱚᱠᱟᱴᱟᱜ ᱥᱚᱝᱠᱷᱭᱟ ᱠᱟᱱ, ᱵᱟᱭᱵᱮᱞ ᱨᱮᱫᱚ ᱟᱹᱰᱤ ᱤᱢᱯᱚᱨᱴᱮᱱᱴ ᱜᱮᱭᱟ, ᱟᱹᱰᱤ ᱢᱚᱦᱚᱛᱯᱩᱨᱱ ᱥᱚᱝᱠᱷᱭᱟ ᱠᱟᱱ ᱜᱮᱭᱟ᱾ ᱟᱨ 40 ᱥᱚᱝᱠᱷᱭᱟ ᱵᱟᱵᱚᱫ ᱛᱮ ᱟᱭᱢᱟ ᱠᱟᱛᱷᱟ ᱵᱚᱱ ᱧᱮᱞᱮᱫ ᱠᱟᱱᱟ, ᱡᱮᱞᱮᱠᱟ 40 ᱥᱤᱧ 40 ᱧᱤᱫᱟᱹᱭ ᱫᱟᱜ ᱠᱮᱫᱟ, ᱰᱩᱵᱟᱹ ᱫᱟᱜ ᱦᱮᱡ ᱮᱱᱟ, ᱚᱱᱟ ᱵᱟᱵᱚᱫ ᱛᱮᱵᱚᱱ ᱧᱮᱞᱮᱫ ᱠᱟᱱᱟ ᱡᱮᱱᱮᱥᱤᱥ ᱯᱩᱛᱷᱤ ᱨᱮ 7 ᱦᱟᱹᱴᱤᱧ ᱨᱮ 4ᱟᱜ ᱠᱟᱹᱞᱤ ᱨᱮ᱾ ᱤᱱᱟᱹ ᱠᱟᱛᱮ ᱵᱚᱱ ᱧᱮᱞᱮᱫ ᱠᱟᱱᱟ ᱤᱥᱨᱟᱭᱮᱞᱤ ᱦᱚᱲ ᱠᱚᱫᱚ 40 ᱥᱮᱨᱢᱟ ᱦᱟᱦᱟᱝᱠᱟᱨ ᱨᱮᱠᱚ ᱛᱟᱦᱮᱸ ᱠᱟᱱᱟ ᱟᱨ 40 ᱥᱮᱨᱢᱟ ᱩᱱᱠᱩ ᱫᱚ ᱢᱟᱱᱱᱟ ᱠᱚ ᱡᱚᱢ ᱠᱮᱫᱟ᱾ ᱮᱠᱥᱚᱰᱟᱥ ᱯᱩᱛᱷᱤ ᱨᱮ ᱚᱱᱟ ᱫᱚᱵᱚᱱ ᱧᱮᱞᱮᱫ ᱠᱟᱱᱟ᱾ ᱚᱱᱠᱟᱜᱮ ᱵᱚᱱ ᱧᱮᱞᱮᱫ ᱠᱟᱱᱟ ᱢᱚᱥᱮ ᱫᱚ 40 ᱥᱤᱧ 40 ᱧᱤᱫᱟᱹ ᱵᱩᱨᱩ ᱨᱮ ᱛᱟᱦᱮᱸ ᱠᱟᱱᱟ ᱟᱨ ᱩᱱᱤ ᱫᱚ ᱯᱨᱚᱵᱷᱩ ᱥᱟᱶᱛᱮ ᱚᱠᱛᱮᱭ ᱠᱷᱮᱢᱟᱣ ᱠᱮᱫᱟ᱾ ᱤᱱᱟᱹ ᱠᱟᱛᱮ ᱵᱚᱱ ᱧᱮᱞᱮᱫ ᱠᱟᱱᱟ ᱱᱩᱢᱮᱨᱤ ᱯᱩᱛᱷᱤ ᱨᱮ, ᱚᱸᱰᱮ ᱫᱚ ᱵᱷᱮᱫᱤᱭᱟ ᱥᱮ ᱠᱚ ᱢᱮᱱᱟ ᱠᱟᱱᱟᱱ ᱫᱤᱥᱚᱢ ᱨᱮᱭᱟᱜ ᱵᱷᱮᱫ ᱦᱟᱛᱟᱣ ᱞᱟᱹᱜᱤᱫ ᱦᱚᱲ ᱠᱚ ᱪᱟᱞᱟᱣ ᱞᱮᱱ, ᱩᱱᱠᱩ ᱫᱚ 40 ᱫᱤᱱ ᱚᱸᱰᱮᱱᱟᱜ ᱵᱷᱮᱫ ᱠᱚ ᱦᱟᱛᱟᱣ ᱠᱮᱫᱟ᱾ ᱟᱨ ᱤᱱᱟᱹ ᱠᱟᱛᱮ ᱵᱚᱱ ᱧᱮᱞᱮᱫ ᱠᱟᱱᱟ ᱮᱞᱤᱭᱟ ᱢᱤᱫ ᱫᱤᱱᱮ ᱡᱚᱢ ᱠᱮᱫᱟ ᱟᱨ 40 ᱫᱤᱱ ᱩᱱᱤ ᱫᱚᱭ ᱛᱟᱲᱟᱢ ᱠᱮᱫᱟ᱾ ᱟᱨ ᱤᱱᱟᱹ ᱠᱟᱛᱮ ᱵᱚᱱ ᱧᱮᱞᱮᱫ ᱠᱟᱱᱟ ᱡᱤᱥᱩ ᱫᱚ ᱜᱚᱡ ᱠᱷᱚᱱ ᱡᱤᱣᱮᱫ ᱵᱮᱨᱮᱫ ᱠᱟᱛᱮ 40 ᱫᱤᱱᱮ ᱛᱟᱦᱮᱸᱭᱮᱱᱟ᱾ ᱟᱨ ᱛᱮᱦᱮᱧ ᱵᱚᱱ ᱯᱟᱲᱦᱟᱣ ᱠᱮᱫ ᱚᱸᱰᱮ ᱢᱟ 40 ᱫᱤᱱᱮ ᱩᱯᱟᱹᱥ ᱠᱮᱫᱟ᱾ ᱛᱚᱵᱮ ᱱᱚᱝᱠᱟ ᱞᱮᱠᱟᱛᱮ ᱱᱚᱣᱟ ᱥᱚᱝᱠᱷᱭᱟ ᱚᱠᱟᱴᱟᱜ 40 ᱠᱟᱱ, ᱵᱟᱭᱵᱮᱞ ᱨᱮᱫᱚ ᱟᱹᱰᱤ ᱤᱢᱯᱚᱨᱴᱮᱱᱴ ᱥᱚᱝᱠᱷᱭᱟ ᱠᱟᱱᱟ, ᱚᱱᱟ ᱵᱚᱱ ᱧᱮᱞᱮᱫ ᱠᱟᱱᱟ᱾ ᱟᱫᱚ ᱛᱤᱨᱮ ᱡᱤᱥᱩ ᱢᱟᱹᱥᱤ ᱵᱤᱰᱟᱹᱣ ᱮᱱᱟ, ᱩᱱᱤᱭᱟᱜ ᱵᱤᱰᱟᱹᱣ ᱨᱮ ᱫᱚ ᱢᱩᱞ ᱨᱩᱯ ᱨᱮ ᱯᱮᱭᱟ ᱞᱮᱠᱟᱱ ᱵᱤᱰᱟᱹᱣ ᱛᱟᱦᱮᱸ ᱠᱟᱱᱟ᱾ ᱪᱮᱫ ᱪᱮᱫ ᱵᱤᱰᱟᱹᱣ ᱛᱟᱦᱮᱸ ᱠᱟᱱᱟ? ᱡᱤᱞ ᱨᱮᱭᱟᱜ ᱵᱟᱹᱲᱤᱡ ᱥᱟᱱᱟ, ᱢᱮᱫ ᱨᱮᱭᱟᱜ ᱵᱟᱹᱲᱤᱡ ᱥᱟᱱᱟ ᱟᱨ ᱡᱤᱭᱚᱱ ᱨᱮᱭᱟᱜ ᱫᱷᱚᱢᱚᱠ᱾ ᱱᱚᱣᱟ ᱯᱮᱭᱟ ᱞᱮᱠᱟᱱ ᱵᱤᱰᱟᱹᱣ ᱵᱟᱵᱚᱫ ᱛᱮ ᱩᱱᱤ ᱫᱚᱭ, ᱯᱮᱭᱟ ᱞᱮᱠᱟᱱ ᱵᱤᱰᱟᱹᱣ ᱩᱱᱤ ᱫᱚᱭ ᱯᱟᱲᱟᱣ ᱮᱱᱟ᱾ ᱥᱚᱭᱛᱟᱱ ᱯᱮᱭᱟ ᱞᱮᱠᱟᱱᱟᱜ ᱡᱤᱱᱤᱥ ᱨᱮ ᱩᱱᱤ ᱫᱚᱭ ᱵᱤᱰᱟᱹᱣ ᱠᱮᱫᱮᱭᱟ᱾ ᱱᱚᱣᱟ ᱠᱚ ᱠᱟᱛᱷᱟ ᱫᱚ ᱢᱟᱛᱷᱟᱭ ᱟᱨ ᱞᱩᱠ ᱵᱟᱱᱟᱨ ᱠᱤᱱ ᱚᱞ ᱟᱠᱟᱫᱟ᱾ ᱞᱩᱠᱟᱜ ᱵᱷᱟᱜᱮ ᱥᱚᱢᱵᱟᱫ ᱨᱮ ᱛᱷᱚᱲᱟ ᱜᱟᱱ ᱚᱱᱟ ᱵᱤᱰᱟᱹᱣ ᱨᱮᱭᱟᱜ ᱠᱨᱚᱢ ᱪᱮᱛᱟᱱ ᱡᱩᱫᱟᱹ ᱜᱮᱭᱟ᱾ ᱢᱟᱛᱷᱟᱭᱟᱜ ᱵᱷᱟᱜᱮ ᱥᱚᱢᱵᱟᱫ ᱨᱮ ᱱᱚᱣᱟ ᱵᱤᱰᱟᱹᱣ ᱨᱮᱭᱟᱜ ᱠᱨᱚᱢ ᱡᱩᱫᱟᱹ ᱜᱮᱭᱟ᱾ ᱢᱮᱱᱠᱷᱟᱱ ᱛᱤᱨᱮ ᱞᱩᱠᱟᱜ ᱵᱷᱟᱜᱮ ᱥᱚᱢᱵᱟᱫ ᱵᱚᱱ ᱯᱟᱲᱦᱟᱣᱮᱫ ᱠᱟᱱᱟ, ᱚᱸᱰᱮ ᱫᱚ ᱟᱵᱚ ᱫᱚ ᱱᱚᱣᱟ ᱵᱚᱱ ᱧᱮᱞᱮᱫ ᱠᱟᱱᱟ ᱡᱮ ᱯᱟᱹᱦᱤᱞ ᱡᱚᱦᱚᱱ ᱟᱨ ᱫᱚᱥᱟᱨ ᱦᱟᱹᱴᱤᱧ 16 ᱠᱟᱹᱞᱤ ᱨᱮ ᱚᱠᱟᱴᱟᱜ ᱡᱤᱞ ᱨᱮᱭᱟᱜ ᱵᱟᱹᱲᱤᱡ ᱥᱟᱱᱟ, ᱢᱮᱫ ᱨᱮᱭᱟᱜ ᱵᱟᱹᱲᱤᱡ ᱥᱟᱱᱟ ᱟᱨ ᱡᱤᱭᱚᱱ ᱨᱮᱭᱟᱜ ᱫᱷᱚᱢᱚᱠ ᱵᱟᱵᱚᱫ ᱛᱮ ᱚᱞ ᱟᱠᱟᱱ, ᱚᱱᱟ ᱛᱩᱞᱩᱡ ᱚᱱᱟ ᱯᱮᱱᱮ ᱵᱤᱰᱟᱹᱣ ᱫᱚ ᱡᱩᱲᱤᱜ ᱠᱟᱱᱟ ᱞᱩᱠᱟᱜ ᱵᱷᱟᱜᱮ ᱥᱚᱢᱵᱟᱫ ᱞᱮᱠᱟᱛᱮ᱾ ᱛᱚ ᱯᱟᱹᱦᱤᱞ ᱡᱚᱦᱚᱱᱟᱜ ᱪᱤᱴᱷᱤ ᱫᱚᱥᱟᱨ ᱦᱟᱹᱴᱤᱧ 16 ᱠᱟᱹᱞᱤ ᱫᱚ ᱪᱮᱫ ᱚᱞ ᱠᱟᱱᱟ? ᱮᱱᱛᱮ ᱫᱷᱟᱹᱨᱛᱤ ᱨᱮ ᱢᱮᱱᱟᱜ ᱥᱟᱱᱟᱢᱟᱜ, ᱡᱤᱞ ᱨᱮᱭᱟᱜ ᱵᱟᱹᱲᱤᱡ ᱥᱟᱱᱟ ᱟᱨ ᱢᱮᱫ ᱨᱮᱭᱟᱜ ᱵᱟᱹᱲᱤᱡ ᱥᱟᱱᱟ ᱟᱨ ᱡᱤᱭᱚᱱ ᱨᱮᱭᱟᱜ ᱫᱷᱚᱢᱚᱠ ᱫᱚ ᱵᱟᱵᱟ ᱠᱷᱚᱱᱟᱜ ᱫᱚ ᱵᱟᱝ ᱠᱟᱱᱟ, ᱢᱮᱱᱠᱷᱟᱱ ᱫᱷᱟᱹᱨᱛᱤ ᱠᱷᱚᱱᱟᱜ ᱜᱮ᱾ ᱛᱚᱵᱮ ᱱᱚᱰᱮ ᱫᱚᱵᱚᱱ ᱧᱮᱞᱮᱫ ᱠᱟᱱᱟ, ᱞᱩᱠ ᱫᱚ ᱚᱠᱟᱴᱟᱜ ᱵᱤᱰᱟᱹᱣ, ᱡᱤᱥᱩ ᱢᱟᱹᱥᱤᱭᱟᱜ ᱵᱤᱰᱟᱹᱣ ᱵᱟᱵᱚᱫ ᱛᱮ ᱠᱨᱚᱢᱮ ᱫᱚᱦᱚ ᱟᱠᱟᱫ, ᱱᱚᱣᱟ ᱫᱚ ᱚᱱᱟ ᱛᱩᱞᱩᱡ ᱪᱤᱠᱟᱹᱜ ᱠᱟᱱᱟ, ᱡᱩᱲᱤᱜ ᱠᱟᱱᱟ᱾ ᱴᱷᱤᱠ ᱜᱮᱭᱟ, ᱟᱵ ᱫᱚ ᱛᱮᱥᱟᱨ ᱠᱟᱹᱞᱤ ᱛᱷᱚᱲᱟ ᱵᱚᱱ ᱧᱮᱞ ᱞᱮᱠᱷᱟᱱ ᱚᱸᱰᱮ ᱫᱚ ᱯᱟᱹᱦᱤᱞ ᱵᱤᱰᱟᱹᱣ ᱵᱚᱱ ᱧᱮᱞᱮᱫ ᱠᱟᱱᱟ᱾ ᱩᱱᱤ ᱫᱚ ᱚᱱᱟ ᱯᱮᱭᱟ ᱵᱤᱰᱟᱹᱣ ᱡᱤᱥᱩ ᱢᱟᱹᱥᱤ ᱚᱠᱟᱴᱟᱜ ᱮ ᱥᱟᱢᱱᱟ ᱠᱮᱫ, ᱚᱱᱟᱨᱮ ᱯᱟᱹᱦᱤᱞ ᱵᱤᱰᱟᱹᱣ ᱫᱚ ᱠᱟᱱᱟ ᱛᱮᱥᱟᱨ ᱠᱟᱹᱞᱤ ᱨᱮᱵᱚᱱ ᱧᱮᱞᱮᱫ ᱠᱟᱱᱟ᱾ ᱩᱱᱨᱮ ᱥᱚᱭᱛᱟᱱ ᱫᱚ ᱦᱮᱡ ᱠᱟᱛᱮ ᱩᱱᱤᱭᱮ ᱢᱮᱛᱟ ᱫᱮᱭᱟ, ᱤᱥᱚᱨ ᱨᱮᱱ ᱦᱚᱯᱚᱱ ᱠᱟᱱ ᱠᱷᱟᱱᱮᱢ, ᱮᱸᱰᱮᱠᱷᱟᱱ ᱱᱚᱣᱟ ᱠᱚ ᱫᱷᱤᱨᱤ ᱵᱟᱲᱮ ᱯᱤᱴᱷᱟᱹ ᱦᱩᱭ ᱚᱪᱚᱭ ᱢᱮ᱾ ᱯᱟᱹᱦᱤᱞ ᱵᱤᱰᱟᱹᱣ ᱫᱚ ᱪᱮᱫ ᱠᱟᱱᱟ? ᱩᱱᱤ ᱫᱚ ᱥᱚᱭᱛᱟᱱ ᱪᱮᱫ ᱮ ᱢᱮᱛᱟ ᱫᱮᱭᱟ? ᱱᱚᱣᱟ ᱠᱚ ᱫᱷᱤᱨᱤ ᱯᱤᱴᱷᱟᱹ ᱦᱩᱭ ᱚᱪᱚᱭ ᱢᱮ᱾ ᱥᱚᱭᱛᱟᱱ ᱫᱚᱭ ᱵᱟᱰᱟᱭ ᱠᱟᱱ ᱛᱟᱦᱮᱸᱫ ᱜᱮᱭᱟ ᱱᱩᱭ ᱫᱚ ᱤᱥᱚᱨ ᱨᱮᱱ ᱦᱚᱯᱚᱱ ᱠᱟᱱᱟ, ᱪᱮᱫᱟᱜ ᱡᱮ ᱡᱤᱥᱩ ᱢᱟᱹᱥᱤ ᱵᱟᱯᱛᱤᱥᱢᱟ ᱤᱱᱟᱹ ᱛᱟᱭᱚᱢ ᱪᱚᱴ ᱠᱷᱚᱱ, ᱥᱮᱨᱢᱟ ᱠᱷᱚᱱ ᱟᱲᱟᱝ ᱦᱮᱡ ᱮᱱᱟ ᱵᱟᱵᱟ ᱤᱥᱚᱨᱟᱜ, ᱡᱮ ᱱᱩᱭ ᱫᱚ ᱤᱧ ᱨᱮᱱ ᱫᱩᱞᱟᱹᱲᱤᱭᱟᱹ ᱦᱚᱯᱚᱱ ᱠᱟᱱᱟ, ᱚᱠᱚᱭ ᱦᱚᱛᱮᱛᱮ, ᱚᱠᱚᱭ ᱴᱷᱮᱱ, ᱚᱠᱚᱭ ᱨᱮ ᱤᱧ ᱫᱚᱧ ᱠᱩᱥᱤ ᱜᱮ ᱢᱮᱱᱛᱮ᱾ ᱟᱫᱚ ᱚᱱᱟᱛᱮ ᱩᱱᱤ ᱫᱚᱭ ᱢᱮᱱ ᱠᱮᱫᱟ, ᱟᱢ ᱫᱚ ᱢᱟᱢ ᱤᱥᱥᱚᱨ ᱨᱮᱱ ᱦᱚᱯᱚᱱ ᱠᱟᱱ, ᱚᱱᱟᱛᱮ ᱱᱚᱣᱟ ᱫᱷᱤᱨᱤ ᱯᱤᱴᱷᱟᱹ ᱦᱩᱭ ᱦᱚᱪᱚᱭ ᱢᱮ᱾ ᱱᱚᱣᱟᱛᱮ ᱥᱚᱭᱛᱟᱱ ᱫᱚ ᱪᱮᱫ ᱮ ᱠᱩᱨᱩᱢᱩᱴᱩᱭᱮᱫ ᱠᱟᱱ ᱛᱟᱦᱮᱸᱜᱼᱟ? ᱩᱱᱤ ᱫᱚ ᱱᱚᱣᱟᱭ ᱠᱩᱨᱩᱢᱩᱴᱩᱭᱮᱫ ᱠᱟᱱ ᱛᱟᱦᱮᱸᱜᱼᱟ ᱡᱮ ᱤᱥᱥᱚᱨ ᱵᱟᱵᱟᱣᱟᱜ ᱫᱩᱞᱟᱹᱲ ᱩᱯᱚᱨ ᱛᱮ ᱢᱤᱫᱴᱮᱱ ᱫᱤᱜᱽᱫᱷᱟᱹᱭ ᱡᱮᱢᱚᱱᱮ ᱡᱟᱱᱟᱢ ᱦᱚᱪᱚᱭ᱾ ᱡᱤᱥᱩ ᱢᱟᱹᱥᱤᱭᱟᱜ ᱚᱱᱛᱚᱨ ᱨᱮ ᱤᱥᱥᱚᱨᱟᱜ ᱫᱩᱞᱟᱹᱲ ᱯᱨᱚᱛᱤ ᱛᱮ ᱫᱤᱜᱽᱫᱷᱟᱹᱭ ᱡᱟᱱᱟᱢ ᱦᱚᱪᱚᱭ᱾ ᱥᱚᱭᱛᱟᱱ ᱫᱚ ᱱᱚᱣᱟᱭ ᱢᱮᱱ ᱨᱮᱭᱟᱜ ᱠᱩᱨᱩᱢᱩᱴᱩᱭᱮᱫ ᱠᱟᱱ ᱛᱟᱦᱮᱸᱜᱼᱟ ᱡᱮ ᱟᱢ ᱫᱚ ᱡᱩᱫᱤ ᱨᱮᱦᱚᱸ ᱤᱥᱥᱚᱨ ᱨᱮᱱ ᱦᱚᱯᱚᱱ, ᱫᱩᱞᱟᱹᱲᱤᱭᱟᱹ ᱦᱚᱯᱚᱱ ᱠᱟᱱᱟᱢ, ᱢᱮᱱᱠᱷᱟᱱ ᱵᱷᱟᱵᱽᱱᱟ ᱨᱮᱭᱟᱜ ᱠᱟᱛᱷᱟ ᱫᱚ ᱱᱚᱣᱟ ᱠᱟᱱᱟ ᱡᱮ ᱤᱥᱥᱚᱨ ᱟᱢ ᱵᱟᱭ ᱫᱩᱞᱟᱹᱲᱮᱫ ᱢᱮ ᱠᱟᱱᱟ᱾ ᱚᱱᱟ ᱤᱭᱟᱹ ᱛᱮᱜᱮ ᱟᱢ ᱫᱚ ᱱᱤᱛᱚᱜ ᱨᱮᱸᱜᱮᱡ ᱛᱮᱢ ᱦᱟᱨᱚᱱᱚᱜ ᱠᱟᱱᱟ᱾ ᱚᱱᱟ ᱥᱚᱭᱛᱟᱱ ᱫᱚᱭ ᱩᱱᱤ ᱵᱩᱡᱷᱟᱹᱣ ᱦᱚᱪᱚ ᱨᱮᱭᱟᱜ ᱮ ᱠᱩᱨᱩᱢᱩᱴᱩᱭᱮᱫ ᱠᱟᱱ ᱛᱟᱦᱮᱸᱫ, ᱢᱤᱫᱴᱮᱱ ᱫᱤᱜᱽᱫᱷᱟᱹ, ᱤᱥᱥᱚᱨᱟᱜ ᱫᱩᱞᱟᱹᱲ ᱯᱨᱚᱛᱤ ᱛᱮ ᱫᱤᱜᱽᱫᱷᱟᱹ ᱡᱟᱱᱟᱢ ᱨᱮᱭᱟᱜ ᱮ ᱠᱩᱨᱩᱢᱩᱴᱩᱭᱮᱫ ᱠᱟᱱ ᱛᱟᱦᱮᱸᱫ᱾ ᱫᱚᱥᱟᱨᱟᱜ, ᱩᱱᱤ ᱫᱚ ᱥᱚᱭᱛᱟᱱ ᱪᱮᱫ ᱠᱩᱨᱩᱢᱩᱴᱩ ᱠᱮᱫᱟ ᱯᱟᱹᱦᱤᱞᱟᱜ ᱵᱤᱰᱟᱹᱣ ᱨᱮ? ᱩᱱᱤ ᱫᱚ ᱱᱚᱣᱟᱭ ᱠᱩᱨᱩᱢᱩᱴᱩ ᱠᱮᱫᱟ, ᱡᱮᱢᱚᱱ ᱡᱤᱥᱩ ᱫᱚ ᱟᱭᱟᱜ ᱚᱱᱟ ᱤᱥᱣᱚᱨᱤᱭᱟᱹ ᱥᱟᱢᱚᱨᱛᱷ ᱚᱠᱟᱴᱟᱜ ᱠᱚ ᱢᱮᱛᱟᱜᱼᱟ, ᱰᱤᱵᱷᱟᱭᱤᱱ ᱯᱟᱣᱟᱨ ᱚᱠᱟᱴᱟᱜ ᱠᱚ ᱢᱮᱛᱟᱜᱼᱟ, ᱚᱱᱟ ᱫᱚ ᱟᱭᱟᱜ ᱥᱟᱱᱟ ᱯᱩᱨᱟᱹᱣ ᱞᱟᱹᱜᱤᱫ ᱡᱮᱢᱚᱱᱮ ᱞᱟᱲᱪᱟᱲ᱾ ᱦᱮᱸ, ᱢᱮᱱᱫᱟ, ᱥᱚᱭᱛᱟᱱ ᱚᱱᱟᱜᱮ ᱢᱮᱛᱟ ᱫᱮᱭᱟ, ᱟᱢ ᱢᱟ ᱤᱥᱥᱚᱨ ᱨᱮᱱ ᱦᱚᱯᱚᱱ ᱠᱟᱱ ᱠᱷᱟᱱᱮᱢ, ᱮᱸᱰᱮᱠᱷᱟᱱ ᱱᱚᱣᱟ ᱠᱚ ᱫᱷᱤᱨᱤ ᱵᱟᱲᱮ ᱯᱤᱴᱷᱟᱹ ᱦᱩᱭ ᱦᱚᱪᱚᱭ ᱢᱮ᱾ ᱢᱮᱱᱫᱟ, ᱟᱢ ᱢᱟ ᱤᱥᱥᱚᱨ ᱨᱮᱱ ᱦᱚᱯᱚᱱ ᱠᱟᱱ, ᱟᱢ ᱴᱷᱮᱱ ᱢᱟ ᱚᱱᱟ ᱫᱟᱲᱮ ᱢᱮᱱᱟᱜ, ᱢᱟ ᱨᱮᱸᱜᱮᱡ ᱛᱮ ᱪᱮᱫᱟᱜ ᱮᱢ ᱦᱟᱨᱚᱱᱚᱜᱼᱟ? ᱟᱨᱮ, ᱫᱷᱤᱨᱤ ᱯᱤᱴᱷᱟᱹ ᱦᱩᱭ ᱦᱚᱪᱚᱭ ᱢᱮ ᱟᱨ ᱡᱚᱢ ᱢᱮ ᱟᱨ ᱵᱤᱜ ᱢᱮ᱾ ᱥᱚᱭᱛᱟᱱ ᱫᱚ ᱡᱤᱥᱩ ᱢᱟᱹᱥᱤ ᱤᱥᱥᱚᱨ ᱠᱟᱱᱟᱭ ᱢᱮᱱᱛᱮ ᱚᱱᱟ ᱥᱟᱹᱵᱤᱛ ᱨᱮᱭᱟᱜ ᱪᱩᱱᱚᱣᱛᱤ ᱮᱢᱟᱣᱟᱫᱮᱭᱟ ᱢᱮᱱᱛᱮ, ᱦᱮᱸ? ᱟᱨ ᱱᱚᱝᱠᱟᱛᱮ ᱡᱮᱢᱚᱱ ᱩᱱᱤ ᱫᱚ ᱟᱭᱟᱜ ᱥᱟᱱᱟ ᱡᱮᱢᱚᱱᱮ ᱯᱩᱨᱟᱹᱣ, ᱚᱱᱟ ᱟᱭᱟᱜ ᱥᱟᱱᱟ ᱯᱩᱨᱟᱹᱣ ᱨᱮᱭᱟᱜ ᱚᱱᱟ ᱵᱤᱰᱟᱹᱣ ᱨᱮ ᱩᱱᱤ ᱫᱚᱭ ᱧᱩᱨᱩᱜ᱾ ᱫᱩᱲᱤ ᱠᱚ, ᱛᱤᱱᱨᱮ ᱟᱵᱚ ᱫᱚ ᱡᱤᱣᱤ ᱛᱮᱭᱟᱜ ᱠᱚ ᱞᱟᱦᱟᱨᱮ ᱥᱮ ᱪᱮᱛᱟᱱ ᱨᱮ ᱦᱚᱲᱢᱚ ᱛᱮᱭᱟᱜ ᱠᱚᱵᱚᱱ ᱫᱚᱦᱚᱭᱮᱫ ᱠᱟᱱᱟ, ᱛᱚᱵᱮ ᱱᱚᱝᱠᱟ ᱞᱮᱠᱟᱛᱮ ᱟᱵᱚ ᱫᱚ ᱪᱮᱫ ᱵᱚᱱ ᱪᱤᱠᱟᱹᱭᱮᱫ ᱠᱟᱱᱟ? ᱠᱟᱹᱭᱮᱫ ᱠᱟᱱᱟ ᱵᱚᱱ᱾ ᱡᱤᱥᱩ ᱢᱟᱹᱥᱤ ᱢᱮᱱ ᱞᱮᱠᱷᱟᱱ ᱫᱷᱤᱨᱤ ᱯᱤᱴᱷᱟᱹ ᱵᱮᱱᱟᱜ ᱛᱚ ᱵᱮᱱᱟᱣ ᱫᱟᱲᱮ ᱠᱚᱜ ᱜᱮᱭᱟ, ᱢᱮᱱᱠᱷᱟᱱ ᱱᱚᱣᱟ ᱛᱮᱫᱚ ᱪᱮᱫ ᱦᱩᱭ ᱫᱟᱲᱮ ᱠᱚᱜᱼᱟ? ᱱᱚᱣᱟᱛᱮ ᱩᱱᱤ ᱫᱚ ᱵᱟᱵᱟᱣᱟᱜ ᱥᱟᱱᱟ ᱫᱚ ᱵᱟᱭ ᱯᱩᱨᱟᱹᱣ ᱠᱮᱭᱟ᱾ ᱟᱨ ᱵᱟᱵᱟ ᱠᱷᱚᱱ ᱵᱟᱦᱨᱮ ᱛᱮ ᱵᱷᱮᱜᱟᱨ ᱠᱟᱛᱮ ᱩᱱᱤ ᱫᱚ ᱟᱭᱟᱜ ᱥᱟᱱᱟ ᱞᱮᱠᱟ ᱡᱤᱭᱚᱱ ᱠᱷᱮᱢᱟᱣᱤᱡ ᱮ ᱦᱩᱭ ᱠᱚᱜᱼᱟ᱾ ᱡᱩᱫᱤ ᱢᱮᱱᱠᱷᱟᱱ ᱵᱟᱵᱟ ᱡᱤᱥᱩ ᱢᱟᱹᱥᱤ ᱫᱚ ᱪᱤᱠᱟᱹᱭ ᱞᱟᱹᱜᱤᱫ ᱱᱚᱣᱟ ᱫᱷᱟᱹᱨᱛᱤ ᱛᱮ ᱦᱮᱡ ᱠᱟᱱ ᱛᱟᱦᱮᱸᱜᱼᱟ? ᱩᱱᱤ ᱫᱚ ᱵᱟᱵᱟᱣᱟᱜ ᱥᱟᱱᱟ ᱯᱩᱨᱟᱹᱣ ᱞᱟᱹᱜᱤᱫ ᱮ ᱦᱮᱡ ᱠᱟᱱ ᱛᱟᱦᱮᱸᱜᱼᱟ᱾ ᱡᱤᱥᱩ ᱢᱟᱹᱥᱤ ᱟᱡ ᱜᱮ ᱚᱱᱟ ᱠᱚ ᱨᱚᱲ ᱟᱠᱟᱫᱟ᱾ ᱡᱚᱦᱚᱱᱟᱜ ᱵᱷᱟᱜᱮ ᱥᱚᱢᱵᱟᱫ ᱨᱮ ᱟᱵᱚ ᱫᱚᱵᱚᱱ ᱧᱮᱞᱮᱫ ᱠᱟᱱᱟ, ᱡᱚᱦᱚᱱᱟᱜ ᱵᱷᱟᱜᱮ ᱥᱚᱢᱵᱟᱫ 5ᱭᱟᱜ ᱦᱟᱹᱴᱤᱧ ᱟᱨ 30 ᱠᱟᱹᱞᱤ ᱨᱮ ᱢᱮᱱᱫᱟ, ᱤᱧ ᱫᱚ ᱟᱯᱱᱟᱨ ᱛᱮ ᱪᱮᱫ ᱜᱮ ᱵᱟᱹᱧ ᱪᱤᱠᱟ ᱫᱟᱲᱮᱭᱟᱜᱼᱟ᱾ ᱪᱮᱫ ᱞᱮᱠᱟᱧ ᱟᱸᱡᱚᱢᱟ, ᱚᱱᱠᱟ ᱜᱤᱧ ᱵᱤᱪᱟᱹᱨᱟ᱾ ᱤᱧ ᱫᱚ ᱦᱚᱠ ᱨᱮᱭᱟᱜ ᱜᱤᱧ ᱵᱤᱪᱟᱹᱨᱟ᱾ ᱮᱱᱛᱮ ᱤᱧᱟᱹᱜ ᱥᱟᱱᱟ ᱞᱮᱠᱟ ᱠᱟᱹᱢᱤ ᱫᱚ ᱵᱟᱹᱧ ᱠᱷᱚᱡᱽ ᱠᱟᱱᱟ, ᱢᱮᱱᱠᱷᱟᱱ ᱚᱠᱚᱭᱮ ᱠᱩᱞ ᱟᱠᱟᱫᱤᱧ, ᱩᱱᱤᱭᱟᱜ ᱢᱮᱱ ᱡᱚᱝ ᱞᱮᱠᱟ ᱜᱤᱧ ᱠᱟᱹᱢᱤᱭᱟ᱾ ᱛᱚᱵᱮ ᱱᱚᱰᱮ ᱵᱚᱱ ᱧᱮᱞᱮᱫ ᱠᱟᱱᱟ, ᱡᱤᱥᱩ ᱢᱟᱹᱥᱤ ᱫᱚ ᱟᱭᱟᱜ ᱥᱟᱱᱟ ᱯᱩᱨᱟᱹᱣ ᱞᱟᱹᱜᱤᱫ ᱫᱚ ᱵᱟᱭ ᱦᱮᱡ ᱠᱟᱱ ᱛᱟᱦᱮᱸᱜᱼᱟ, ᱟᱭᱟᱜ ᱥᱟᱱᱟ ᱞᱮᱠᱟ ᱫᱚ ᱵᱟᱭ ᱠᱟᱹᱢᱤᱭᱟ, ᱚᱱᱟ ᱠᱟᱛᱷᱟᱭ ᱢᱮᱱᱮᱫ ᱠᱟᱱᱟ᱾ ᱡᱚᱦᱚᱱᱟᱜ ᱵᱷᱟᱜᱮ ᱥᱚᱢᱵᱟᱫ 6 ᱦᱟᱹᱴᱤᱧ ᱟᱨ ᱚᱱᱟ ᱨᱮᱭᱟᱜ 38 ᱠᱟᱹᱞᱤ ᱦᱚᱸ ᱱᱚᱝᱠᱟ ᱜᱮ ᱢᱮᱱᱮᱫ ᱠᱟᱱᱟ᱾ ᱪᱮᱫ ᱢᱮᱱᱫᱟ ᱚᱸᱰᱮ ᱫᱚ? ᱮᱱᱛᱮ ᱤᱧᱟᱹᱜ ᱥᱟᱱᱟ ᱞᱮᱠᱟ ᱠᱟᱹᱢᱤ ᱞᱟᱹᱜᱤᱫ ᱫᱚ ᱵᱟᱝ, ᱵᱤᱪᱠᱚᱢ ᱚᱠᱚᱭᱮ ᱠᱩᱞ ᱟᱠᱟᱫᱤᱧ, ᱩᱱᱤᱭᱟᱜ ᱢᱚᱱᱮ ᱡᱚᱝ ᱞᱮᱠᱟ ᱠᱟᱹᱢᱤ ᱞᱟᱹᱜᱤᱫ ᱜᱮ ᱥᱮᱨᱢᱟ ᱠᱷᱚᱱᱤᱧ ᱯᱷᱮᱰ ᱦᱮᱡ ᱟᱠᱟᱱᱟ᱾ ᱛᱚᱵᱮ ᱟᱹᱰᱤ ᱯᱩᱥᱴᱟᱹᱣ ᱛᱮ ᱡᱤᱥᱩ ᱢᱟᱹᱥᱤ ᱫᱚ ᱟᱡ ᱜᱮᱭ ᱢᱮᱱ ᱠᱮᱫᱟ, ᱤᱧ ᱫᱚ ᱥᱮᱨᱢᱟ ᱠᱷᱚᱱ ᱱᱚᱣᱟ ᱞᱟᱹᱜᱤᱫ ᱤᱧ ᱦᱮᱡ ᱠᱟᱱᱟ, ᱡᱮᱢᱚᱱ ᱵᱟᱵᱟᱣᱟᱜ ᱥᱟᱱᱟᱧ ᱯᱩᱨᱟᱹᱣ᱾ ᱢᱮᱱᱠᱷᱟᱱ ᱥᱚᱭᱛᱟᱱ ᱫᱚ ᱪᱮᱫ ᱮ ᱵᱤᱰᱟᱹᱣ ᱤᱫᱤ ᱠᱟᱱ ᱛᱟᱦᱮᱸᱜᱼᱟ? ᱡᱮᱢᱚᱱ ᱟᱭᱟᱜ ᱫᱟᱲᱮ ᱞᱟᱲᱪᱟᱲ ᱛᱮ ᱩᱱᱤ ᱫᱚ ᱪᱮᱫ ᱪᱤᱠᱟᱭ? ᱩᱱᱤ ᱫᱚ ᱟᱭᱟᱜ ᱥᱟᱱᱟᱭ ᱯᱩᱨᱟᱹᱣ᱾ ᱛᱚᱵᱮ ᱡᱤᱥᱩ ᱢᱟᱹᱥᱤ ᱪᱮᱫ ᱡᱚᱵᱟᱵ ᱟᱫᱮᱭᱟ? ᱡᱤᱥᱩ ᱢᱟᱹᱥᱤ ᱫᱚ ᱪᱮᱫ ᱡᱚᱵᱟᱵ ᱠᱮᱫᱟ? 4ᱟᱜ ᱠᱟᱹᱞᱤ ᱨᱮ, ᱢᱟᱛᱷᱟᱭ ᱵᱷᱟᱜᱮ ᱥᱚᱢᱵᱟᱫ 4 ᱦᱟᱹᱴᱤᱧ 4 ᱠᱟᱹᱞᱤ᱾ ᱡᱤᱥᱩᱭ ᱨᱚᱲ ᱨᱩᱣᱟᱹᱲ ᱠᱮᱫᱟ, ᱥᱚᱱᱚᱛ ᱥᱚᱥᱛᱚᱨ ᱨᱮ ᱚᱞ ᱢᱮᱱᱟᱜᱼᱟ, ᱮᱠᱮᱱ ᱯᱤᱴᱷᱟᱹ ᱢᱚᱛᱚ ᱛᱮ ᱢᱟᱱᱣᱟ ᱫᱚ ᱡᱤᱣᱮᱫ ᱵᱟᱠᱚ ᱛᱟᱦᱮᱱᱟ, ᱢᱮᱱᱠᱷᱟᱱ ᱤᱥᱥᱚᱨᱟᱜ ᱢᱚᱪᱟ ᱠᱷᱚᱱ ᱩᱰᱩᱠᱚᱜ ᱠᱟᱱ ᱢᱤᱫ ᱠᱮ ᱢᱤᱫ ᱠᱟᱛᱷᱟ ᱛᱮᱜᱮ ᱡᱤᱣᱮᱫ ᱠᱚ ᱛᱟᱦᱮᱱᱟ᱾ ᱡᱤᱥᱩ ᱢᱟᱹᱥᱤ ᱥᱚᱭᱛᱟᱱᱮ ᱢᱮᱛᱟᱣᱟᱫᱮᱭᱟ ᱡᱮ ᱢᱟᱱᱣᱟ ᱫᱚ ᱮᱠᱮᱱ ᱯᱤᱴᱷᱟᱹ ᱢᱚᱛᱚ ᱛᱮ ᱡᱤᱣᱮᱫ ᱵᱟᱠᱚ ᱛᱟᱦᱮᱱᱟ᱾ ᱵᱤᱪᱠᱚᱢ ᱚᱱᱟ ᱢᱤᱫ ᱠᱟᱛᱷᱟ ᱛᱮ, ᱚᱱᱮ ᱚᱠᱟᱴᱟᱜ ᱫᱚ ᱤᱥᱥᱚᱨᱟᱜ ᱢᱚᱪᱟ ᱠᱷᱚᱱ ᱩᱰᱩᱠᱚᱜ ᱠᱟᱱ, ᱚᱱᱟᱛᱮ ᱡᱤᱣᱮᱫ ᱠᱚ ᱛᱟᱦᱮᱱᱟ᱾ ᱡᱤᱥᱩ ᱢᱟᱹᱥᱤ ᱫᱚ ᱱᱚᱰᱮ ᱰᱤᱴᱨᱳᱱᱚᱢᱤᱭᱟᱜ ᱯᱩᱛᱷᱤ, ᱰᱤᱴᱨᱳᱱᱚᱢᱤ ᱯᱩᱛᱷᱤ, ᱚᱱᱟ ᱨᱮᱭᱟᱜ 8 ᱦᱟᱹᱴᱤᱧ ᱟᱨ ᱚᱱᱟ ᱨᱮᱭᱟᱜ 3 ᱠᱟᱹᱞᱤ ᱨᱮᱭᱟᱜ ᱠᱟᱛᱷᱟ ᱩᱱᱤ ᱫᱚᱭ ᱨᱚᱲ ᱠᱮᱫᱟ᱾ ᱚᱸᱰᱮ ᱫᱚ ᱪᱮᱫ ᱚᱞ ᱠᱟᱱᱟ? ᱚᱸᱰᱮ ᱫᱚ ᱚᱞ ᱠᱟᱱᱟ, ᱩᱱᱤ ᱫᱚᱭ ᱱᱤᱫᱷᱟᱹᱱ ᱚᱪᱚ ᱠᱮᱫ ᱯᱮᱭᱟ, ᱨᱮᱸᱜᱮᱡ ᱚᱪᱚ ᱠᱮᱫ ᱯᱮᱭᱟᱭ, ᱟᱨ ᱢᱟᱱᱱᱟᱭ ᱡᱚᱢ ᱦᱚᱪᱚ ᱠᱮᱫ ᱯᱮᱭᱟ, ᱚᱱᱮ ᱚᱱᱟ ᱨᱮᱭᱟᱜ ᱠᱟᱛᱷᱟ ᱟᱯᱮ ᱟᱨ ᱟᱯᱮ ᱨᱮᱱ ᱦᱟᱯᱲᱟᱢ ᱠᱚᱣᱟᱜ ᱵᱟᱰᱟᱭ ᱵᱟᱝ ᱛᱟᱦᱮᱸ ᱠᱟᱱ᱾ ᱚᱱᱟᱛᱮ ᱱᱤᱭᱟᱹ ᱥᱤᱠᱷᱱᱟᱹᱛ ᱮ ᱮᱢᱟ ᱯᱮ ᱠᱟᱱᱟ, ᱢᱟᱱᱣᱟ ᱫᱚ ᱮᱠᱮᱱ ᱯᱤᱴᱷᱟᱹ ᱢᱚᱛᱚ ᱛᱮ ᱡᱤᱣᱮᱫ ᱵᱟᱠᱚ ᱛᱟᱦᱮᱱᱟ, ᱢᱮᱱᱠᱷᱟᱱ ᱯᱨᱚᱵᱷᱩ ᱤᱥᱥᱚᱨᱟᱜ ᱢᱚᱪᱟ ᱠᱷᱚᱱ ᱩᱰᱩᱠᱚᱜ ᱠᱟᱱ ᱢᱤᱫ ᱠᱮ ᱢᱤᱫ ᱠᱟᱛᱷᱟ ᱛᱮᱜᱮ ᱡᱤᱣᱮᱫ ᱠᱚ ᱛᱟᱦᱮᱱᱟ᱾ ᱱᱚᱜᱼᱚ ᱱᱚᱣᱟ ᱠᱟᱛᱷᱟ ᱯᱨᱚᱵᱷᱩ ᱡᱤᱥᱩ ᱢᱟᱹᱥᱤ ᱫᱚᱭ ᱪᱤᱠᱟ ᱠᱮᱫᱟᱭ? ᱨᱚᱲ ᱠᱮᱫᱟᱭ᱾ ᱤᱥᱥᱚᱨᱟᱜ ᱠᱟᱛᱷᱟ ᱯᱟᱲᱦᱟᱣ, ᱤᱥᱥᱚᱨᱟᱜ ᱠᱟᱛᱷᱟ ᱜᱟᱸᱰᱚᱱ ᱟᱨ ᱚᱱᱟ ᱞᱮᱠᱟ ᱪᱟᱞᱟᱜ ᱫᱚ ᱦᱚᱲᱢᱚ ᱛᱮᱭᱟᱜ ᱡᱚᱢᱟᱜ ᱦᱟᱛᱟᱣ ᱠᱷᱚᱱ ᱥᱮ ᱦᱚᱲᱢᱚ ᱛᱮᱭᱟᱜ ᱡᱚᱢᱟᱜ ᱠᱷᱚᱱ ᱦᱚᱸ ᱥᱚᱨᱚᱥᱟᱱᱟᱜ ᱠᱟᱱᱟ᱾ ᱟᱨ ᱡᱤᱥᱩ ᱢᱟᱹᱥᱤᱭᱟᱜ ᱠᱟᱛᱷᱟ ᱞᱮᱠᱟ ᱛᱮᱵᱚᱱ ᱢᱮᱱ ᱞᱮᱠᱷᱟᱱ, ᱱᱚᱣᱟ ᱜᱮ ᱟᱥᱚᱞ ᱡᱚᱢᱟᱜ ᱠᱟᱱᱟ᱾ ᱡᱚᱦᱚᱱᱟ ᱵᱟᱜᱮ ᱥᱚᱢᱵᱟᱫ 4ᱟᱜ ᱦᱟᱹᱴᱤᱧ ᱟᱨ 32 ᱠᱟᱹᱞᱤ ᱟᱨ 34 ᱠᱟᱹᱞᱤ ᱨᱮ ᱦᱟᱹᱵᱤᱡ ᱛᱮ ᱵᱚᱱ ᱯᱟᱲᱦᱟᱣ ᱞᱮᱠᱷᱟᱱ, ᱡᱤᱥᱩ ᱢᱟᱹᱥᱤ ᱫᱚ ᱚᱸᱰᱮ ᱟᱡ ᱨᱮᱱ ᱪᱮᱞᱟ ᱠᱚᱭ ᱢᱮᱛᱟ ᱠᱚ ᱠᱟᱱᱟ ᱡᱮ ᱤᱥᱥᱚᱨᱟᱜ ᱥᱟᱱᱟ ᱯᱩᱨᱟᱹ, ᱤᱥᱥᱚᱨᱟᱜ ᱠᱟᱛᱷᱟ ᱞᱮᱠᱟ ᱪᱟᱞᱟᱜ ᱜᱮ ᱟᱥᱚᱞ ᱡᱚᱢᱟᱜ ᱫᱚ ᱠᱟᱱᱟ᱾ ᱟᱫᱚ ᱱᱚᱰᱮ ᱱᱚᱣᱟ ᱨᱮᱭᱟᱜ ᱢᱚᱛᱞᱚᱵ ᱫᱚ ᱱᱚᱣᱟ ᱫᱚ ᱵᱟᱝ ᱠᱟᱱᱟ ᱡᱮ ᱟᱵᱚ ᱫᱚ ᱫᱷᱟᱹᱨᱛᱤ ᱨᱮᱭᱟᱜ ᱡᱚᱢᱟᱜ ᱵᱟᱝ ᱡᱚᱢ ᱡᱟᱹᱨᱩᱲ ᱠᱟᱱ ᱛᱟᱵᱚᱱᱟ᱾ ᱡᱤᱥᱩ ᱢᱟᱹᱥᱤ ᱫᱚ ᱱᱚᱝᱠᱟᱱᱟᱜ ᱪᱮᱪᱮᱫᱟᱜ ᱫᱚ ᱵᱟᱭ ᱮᱢᱟ ᱵᱚᱱ ᱠᱟᱱᱟ ᱡᱮ ᱟᱵᱚ ᱫᱚ ᱦᱚᱲᱢᱚ ᱨᱮᱭᱟᱜ ᱡᱟᱹᱨᱩᱲᱟᱜ ᱠᱚ ᱵᱟᱵᱚᱱ ᱯᱩᱨᱟᱹᱣᱟ ᱢᱮᱱᱛᱮ᱾ ᱡᱩᱫᱤ ᱟᱵᱚ ᱫᱚ ᱵᱟᱵᱚᱱ ᱡᱚᱢ ᱠᱷᱟᱱ, ᱛᱚᱵᱮ ᱪᱮᱫ ᱵᱚᱱ ᱪᱤᱠᱟ ᱫᱟᱲᱮᱭᱟᱜᱼᱟ? ᱛᱚᱵᱮ ᱫᱷᱟᱹᱨᱛᱤ ᱨᱮ ᱢᱚᱡᱽ ᱞᱮᱠᱟᱛᱮ ᱡᱤᱣᱮᱫ ᱵᱟᱵᱚᱱ ᱛᱟᱦᱮᱸ ᱫᱟᱲᱮᱭᱟᱜᱼᱟ᱾ ᱢᱮᱱᱠᱷᱟᱱ ᱱᱚᱰᱮ ᱡᱤᱥᱩ ᱢᱟᱹᱥᱤ ᱪᱮᱫ ᱞᱟᱲᱪᱟᱲ ᱠᱮᱫᱟ? ᱚᱸᱰᱮ ᱫᱚ ᱢᱮᱱ ᱠᱮᱫᱟ, ᱮᱠᱮᱱ ᱯᱤᱴᱷᱟᱹ ᱢᱚᱛᱚ ᱛᱮ ᱡᱤᱣᱮᱫ ᱵᱟᱠᱚ ᱛᱟᱦᱮᱱᱟ᱾ ᱟᱵᱚ ᱫᱷᱟᱹᱨᱛᱤ ᱨᱮᱭᱟᱜ ᱡᱚᱢᱟᱜ ᱡᱟᱹᱨᱩᱲ ᱵᱚᱱ ᱜᱮᱭᱟ᱾ ᱡᱤᱥᱩ ᱢᱟᱹᱥᱤ ᱦᱚᱸ ᱡᱚᱢᱟᱜ ᱨᱮᱭᱟᱜ ᱡᱟᱹᱨᱩᱲᱟᱭ ᱠᱟᱱ ᱛᱟᱦᱮᱸᱫ ᱛᱤᱨᱮ ᱫᱷᱟᱹᱨᱛᱤ ᱨᱮ ᱛᱟᱦᱮᱸ ᱠᱟᱱᱟ᱾ ᱡᱩᱫᱤ ᱵᱟᱵᱚᱱ ᱡᱚᱢ ᱠᱷᱟᱱ ᱦᱚᱡ ᱫᱟᱲᱮᱭᱟᱜᱼᱟ, ᱜᱚᱡ ᱦᱚᱸᱵᱚᱱ ᱜᱚᱡ ᱫᱟᱲᱮᱭᱟᱜᱼᱟ᱾ ᱢᱮᱱᱠᱷᱟᱱ ᱡᱤᱥᱩ ᱫᱚ ᱱᱚᱰᱮ ᱪᱮᱫ ᱪᱤᱠᱟᱹᱭᱮᱫ ᱠᱟᱱᱟ? ᱢᱮᱱᱫᱟᱭ ᱡᱮ ᱮᱠᱮᱱ ᱯᱤᱴᱷᱟᱹ ᱢᱚᱛᱚ ᱨᱮᱭᱟᱜ ᱛᱮ ᱡᱤᱣᱮᱫ ᱫᱚ ᱵᱟᱵᱚᱱ ᱛᱟᱦᱮᱱᱟ, ᱵᱤᱪᱠᱚᱢ ᱤᱥᱥᱚᱨᱟᱜ ᱠᱟᱛᱷᱟ ᱦᱚᱸ ᱡᱟᱹᱨᱩᱲ ᱵᱚᱱᱟ᱾ ᱱᱚᱰᱮ ᱫᱚ ᱡᱤᱥᱩ ᱢᱟᱹᱥᱤ ᱱᱚᱣᱟᱭ ᱢᱮᱱᱮᱫ ᱠᱟᱱᱟ ᱡᱮ ᱯᱟᱹᱦᱤᱞ ᱴᱷᱟᱹᱭ ᱨᱮ ᱟᱵᱚ ᱫᱚ ᱤᱥᱥᱚᱨᱟᱜ ᱠᱟᱛᱷᱟ ᱫᱚᱦᱚᱭ ᱡᱟᱹᱨᱩᱲ ᱠᱟᱱ ᱛᱟᱵᱚᱱᱟ᱾ ᱯᱟᱹᱦᱤᱞ ᱴᱷᱟᱹᱭ ᱨᱮ ᱤᱥᱥᱚᱨᱟᱜ ᱥᱟᱱᱟ ᱫᱚᱦᱚᱭ ᱡᱟᱹᱨᱩᱲ ᱠᱟᱱ ᱛᱟᱵᱚᱱᱟ᱾ ᱛᱤᱨᱮ ᱟᱵᱚ ᱫᱚ ᱩᱱᱤᱭᱟᱜ ᱥᱟᱱᱟ ᱞᱮᱠᱟ ᱡᱤᱭᱚᱱ ᱵᱚᱱ ᱠᱷᱮᱢᱟᱣᱟ, ᱛᱚᱵᱮ ᱟᱵᱚ ᱫᱚ ᱫᱷᱟᱹᱨᱛᱤ ᱨᱮᱭᱟᱜ ᱮᱴᱟᱜ ᱟᱜ ᱦᱚᱸ ᱤᱥᱥᱚᱨ ᱵᱟᱵᱟᱭ ᱮᱢᱟ ᱵᱚᱱᱟ᱾ ᱛᱚᱵᱮ ᱱᱚᱣᱟ ᱱᱚᱝᱠᱟ ᱞᱮᱠᱟᱛᱮ ᱡᱤᱥᱩ ᱢᱟᱹᱥᱤ ᱫᱚ ᱥᱚᱭᱛᱟᱱᱟᱜ ᱯᱟᱹᱦᱤᱞᱟᱜ ᱵᱤᱰᱟᱹᱣ ᱨᱮᱭᱟᱜ ᱡᱚᱵᱟᱵ ᱮ ᱮᱢ ᱠᱮᱫᱟ᱾ ᱫᱚᱥᱟᱨᱟᱜ ᱵᱤᱰᱟᱹᱣ ᱫᱚ ᱪᱮᱫ ᱛᱟᱦᱮᱸ ᱠᱟᱱᱟ? 5 ᱠᱟᱹᱞᱤ ᱟᱨ 6 ᱠᱟᱹᱞᱤ ᱨᱮᱵᱚᱱ ᱯᱟᱲᱦᱟᱣ ᱞᱮᱠᱷᱟᱱ, ᱢᱟᱛᱷᱟᱭᱟᱜ ᱵᱷᱟᱜᱮ ᱥᱚᱢᱵᱟᱫ 4ᱟᱜ ᱦᱟᱹᱴᱤᱧ ᱟᱨ 5 ᱠᱟᱹᱞᱤ ᱟᱨ 6 ᱠᱟᱹᱞᱤ ᱨᱮᱫᱚᱭ ᱢᱮᱱᱫᱟ, ᱩᱱᱨᱮ ᱥᱚᱭᱛᱟᱱ ᱫᱚ ᱥᱚᱱᱚᱛ ᱱᱟᱜᱟᱨᱟᱦᱟ ᱡᱮᱨᱩᱥᱟᱞᱮᱢ ᱛᱮ ᱡᱤᱥᱩᱭ ᱤᱫᱤ ᱠᱮᱫᱮᱭᱟ ᱟᱨ ᱢᱚᱱᱫᱤᱨ ᱨᱮᱭᱟᱜ ᱪᱩᱲᱟᱹ ᱨᱮ ᱛᱤᱸᱜᱩ ᱠᱮᱫᱮ ᱛᱮᱭᱮ ᱢᱮᱛᱟᱫᱮᱭᱟ, ᱤᱥᱚᱨ ᱨᱮᱱ ᱦᱚᱯᱚᱱ ᱠᱟᱱ ᱠᱷᱟᱱᱮᱢ, ᱢᱟ ᱱᱚᱰᱮ ᱠᱷᱚᱱ ᱞᱟᱛᱟᱨ ᱛᱮ ᱫᱚᱱ ᱢᱮ᱾ ᱮᱱᱛᱮ ᱥᱚᱱᱚᱛ ᱥᱚᱥᱛᱚᱨ ᱨᱮ ᱚᱞ ᱢᱮᱱᱟᱜᱼᱟ, ᱤᱥᱚᱨ ᱫᱚ ᱟᱡ ᱨᱮᱱ ᱜᱚᱰᱮᱛ ᱠᱚ ᱟᱢ ᱨᱮᱭᱟᱝ ᱮ ᱦᱩᱠᱩᱢ ᱟᱠᱚᱣᱟ᱾ ᱩᱱᱠᱩ ᱫᱚ ᱛᱤ ᱛᱮᱠᱚ ᱥᱮᱯᱮᱧ ᱢᱮᱭᱟ, ᱡᱮᱢᱚᱱ ᱫᱷᱟᱹᱨᱛᱤ ᱨᱮ ᱡᱟᱸᱜᱟ ᱫᱚ ᱟᱞᱚ ᱵᱟᱡᱟᱣ ᱛᱟᱢ᱾ ᱱᱚᱣᱟ ᱫᱚ ᱥᱚᱭᱛᱟᱱ ᱫᱚᱥᱟᱨᱟᱜ ᱵᱤᱰᱟᱹᱣ ᱠᱟᱱ ᱛᱟᱭᱟ, ᱯᱨᱚᱵᱷᱩ ᱡᱤᱥᱩ ᱢᱟᱹᱥᱤ ᱵᱤᱰᱟᱹᱣ ᱤᱫᱤ ᱠᱟᱱᱟ᱾ ᱩᱱᱤᱭᱟᱜ ᱠᱩᱨᱩᱢᱩᱴᱩ ᱫᱚ ᱪᱮᱫ ᱛᱟᱦᱮᱸ ᱠᱟᱱᱟ? ᱡᱮᱢᱚᱱ ᱡᱤᱥᱩ ᱢᱟᱹᱥᱤ ᱫᱚ ᱤᱥᱚᱨᱮ ᱵᱤᱰᱟᱹᱣᱤ᱾ ᱦᱮᱸ, ᱛᱟᱭᱚᱢ ᱛᱮ ᱚᱱᱟ ᱠᱟᱛᱷᱟ ᱵᱚᱱ ᱧᱮᱞᱟ, ᱚᱱᱟ ᱠᱟᱴᱟᱜ ᱠᱟᱹᱞᱤ ᱵᱚᱱ ᱯᱟᱲᱦᱟᱣᱟ᱾ ᱛᱚᱵᱮ ᱱᱚᱰᱮ ᱫᱚ ᱱᱚᱣᱟ ᱵᱤᱰᱟᱹᱣ ᱨᱮ ᱥᱚᱭᱛᱟᱱ ᱫᱚ ᱱᱚᱣᱟᱭ ᱠᱩᱨᱩᱢᱩᱴᱩᱭᱮᱫ ᱠᱟᱱ ᱛᱟᱦᱮᱸᱜᱼᱟ ᱡᱮ ᱡᱤᱥᱩ ᱢᱟᱹᱥᱤ ᱫᱚ ᱤᱥᱚᱨᱟᱜ ᱜᱚᱜ ᱟᱜ ᱠᱚ ᱚᱠᱟᱴᱟᱜ ᱠᱟᱛᱷᱟ ᱢᱮᱱᱟᱜ, ᱚᱠᱟᱴᱟᱜ ᱜᱚᱜ ᱟᱜ ᱢᱮᱱᱟᱜ ᱥᱚᱥᱛᱚᱨ ᱨᱮ, ᱚᱱᱟ ᱜᱟᱞᱟᱛ ᱛᱟᱹᱨᱤᱠᱮ ᱛᱮ ᱚᱱᱟᱭ ᱪᱤᱠᱟᱭ ᱞᱟᱲᱪᱟᱲ᱾ ᱤᱥᱚᱨᱟᱜ ᱜᱚᱜ ᱟᱜ ᱠᱚ ᱜᱟᱞᱟᱛ ᱛᱟᱹᱨᱤᱠᱮ ᱛᱮ ᱞᱟᱲᱪᱟᱲ ᱨᱮᱭᱟᱜ ᱢᱤᱫᱴᱮᱱ ᱞᱟᱞᱚᱪ ᱮ ᱮᱢᱟᱣᱟᱫᱮᱭᱟ᱾ ᱥᱚᱭᱛᱟᱱ ᱫᱚ ᱱᱚᱣᱟᱭ ᱠᱩᱨᱩᱢᱩᱴᱩᱭᱮᱫ ᱠᱟᱱ ᱛᱟᱦᱮᱸᱜᱼᱟ ᱡᱮ ᱡᱤᱥᱩ ᱢᱟᱹᱥᱤ ᱫᱚ ᱡᱟᱦᱟᱸ ᱞᱮᱠᱟ ᱛᱮᱜᱮ ᱟᱡ ᱛᱮᱜᱮ ᱢᱩᱥᱠᱤᱞ ᱨᱮ ᱡᱮᱢᱚᱱᱮ ᱯᱟᱲᱟᱜ, ᱟᱨ ᱚᱱᱠᱟ ᱯᱟᱲᱟᱣ ᱠᱟᱛᱮ ᱩᱱᱤ ᱫᱚ ᱡᱮᱢᱚᱱ ᱤᱥᱚᱨᱟᱜ ᱜᱚᱜ ᱟᱜ ᱠᱚᱭ ᱫᱟᱹᱵᱤ ᱡᱮ ᱢᱟ ᱨᱩᱠᱷᱤᱭᱟᱹᱧ ᱢᱮ ᱢᱮᱱᱛᱮ᱾ ᱡᱩᱫᱤ ᱨᱮᱦᱚᱸ ᱤᱥᱚᱨ ᱵᱟᱵᱟ ᱫᱚᱭ ᱨᱩᱠᱷᱤᱭᱟᱹᱭᱮ ᱠᱟᱱᱟ ᱟᱨ ᱟᱡ ᱨᱮᱱ ᱦᱚᱯᱚᱱ ᱩᱱᱤ ᱫᱚ ᱡᱟᱣᱜᱮ ᱨᱩᱠᱷᱤᱭᱟᱹᱭᱮᱭᱟ, ᱢᱮᱱᱠᱷᱟᱱ ᱩᱱᱤᱭᱟᱜ ᱜᱚᱜ ᱟᱜ ᱠᱚᱫᱚ ᱴᱷᱤᱠ ᱞᱮᱠᱟ ᱛᱮᱜᱮ ᱞᱟᱲᱪᱟᱲ ᱡᱟᱹᱨᱩᱲ ᱠᱟᱱᱟ᱾ ᱟᱵᱚ ᱫᱚ ᱡᱤᱥᱩ ᱢᱟᱹᱥᱤ ᱟᱭᱟᱜ ᱢᱚᱪᱟ ᱛᱮᱦᱚᱸ ᱱᱚᱣᱟ ᱠᱟᱛᱷᱟᱭ ᱨᱚᱲ ᱠᱟᱫᱟ, ᱚᱱᱟ ᱵᱚᱱ ᱧᱮᱞᱮᱫ ᱠᱟᱱᱟ᱾ ᱟᱵᱚ ᱫᱚ ᱢᱟᱛᱷᱟᱭᱟᱜ ᱵᱷᱟᱜᱮ ᱥᱚᱢᱵᱟᱫ ᱟᱨ 26 ᱦᱟᱹᱴᱤᱧ ᱟᱨ 42 ᱠᱟᱹᱞᱤ ᱟᱨ ᱠᱷᱚᱱ 45 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱱ, ᱚᱸᱰᱮ ᱩᱱᱤ ᱫᱚ ᱚᱱᱟ ᱠᱟᱛᱷᱟᱭ ᱨᱚᱲᱮᱫ ᱠᱟᱱᱟ᱾ ᱛᱤᱱᱨᱮ ᱩᱱᱤ ᱠᱚ ᱥᱟᱵ ᱠᱮᱫᱮᱭᱟ, ᱛᱚᱵᱮ ᱯᱟᱛᱨᱟᱥ ᱫᱚ ᱪᱮᱫ ᱪᱤᱠᱟ ᱠᱮᱫᱟ? ᱟᱭᱟᱜ ᱛᱟᱨᱣᱟᱲᱤ ᱦᱟᱛᱟᱣ ᱠᱮᱫᱟ ᱟᱨ ᱢᱤᱫᱴᱮᱱ ᱦᱚᱲᱟᱜ ᱞᱩᱛᱩᱨ ᱨᱮ ᱦᱮᱞᱮᱡ ᱠᱮᱫ ᱛᱟᱭᱟ᱾ ᱟᱨ ᱩᱱᱨᱮ ᱡᱤᱥᱩ ᱫᱚᱭ ᱢᱮᱛᱟᱫᱮ ᱠᱟᱱᱟ, ᱡᱤᱥᱩ ᱫᱚ ᱯᱟᱛᱨᱟᱥ ᱮ ᱢᱮᱛᱟᱭ ᱠᱟᱱᱟ, "ᱟᱢᱟᱜ ᱛᱟᱨᱣᱟᱲᱤ ᱫᱚ ᱚᱱᱟ ᱴᱷᱚᱸᱜᱟ ᱨᱮ, ᱚᱱᱟ ᱢᱤᱭᱟᱱ ᱨᱮ ᱫᱚᱦᱚ ᱨᱩᱣᱟᱹᱲ ᱛᱟᱢ᱾ ᱮᱱᱛᱮ ᱚᱠᱚᱭ ᱛᱟᱨᱣᱟᱲᱤ ᱛᱮᱠᱚ ᱪᱟᱞᱟᱣᱟ, ᱩᱱᱠᱩ ᱫᱚ ᱛᱟᱨᱣᱟᱲᱤ ᱛᱮᱠᱚ ᱱᱚᱥᱴᱚᱜᱼᱟ᱾" ᱟᱨᱮ ᱢᱮᱛᱟᱭ ᱠᱟᱱᱟ, "ᱪᱮᱫ ᱟᱢ ᱫᱚ ᱵᱟᱢ ᱵᱟᱰᱟᱭᱟ? ᱤᱥᱥᱚᱨ ᱵᱟᱵᱟ ᱴᱷᱮᱱ, ᱤᱧ ᱵᱟᱵᱟ ᱴᱷᱮᱱᱤᱧ ᱠᱚᱭᱟ ᱫᱟᱲᱮᱣᱟᱭᱟ, ᱟᱨ ᱩᱱᱤ ᱫᱚ ᱟᱭᱢᱟ ᱫᱩᱛ ᱠᱚ, ᱥᱮᱨᱢᱟ ᱫᱩᱛ ᱠᱚᱭ ᱠᱩᱞ ᱫᱟᱲᱮᱣᱟᱹᱧᱟ ᱢᱮᱱᱛᱮ?" ᱱᱚᱰᱮ ᱫᱚ ᱱᱚᱣᱟ ᱵᱚᱱ ᱧᱮᱞᱮᱫ ᱠᱟᱱᱟ ᱡᱮ ᱤᱥᱥᱚᱨ ᱵᱟᱵᱟ ᱫᱚ ᱡᱩᱫᱤ ᱨᱮᱦᱚᱸᱭ ᱨᱩᱠᱷᱤᱭᱮᱫ ᱠᱟᱱᱟ, ᱢᱮᱱᱠᱷᱟᱱ ᱛᱟᱠ ᱨᱮ, ᱚᱠᱛᱮ ᱨᱮ ᱟᱭᱟᱜ ᱥᱟᱱᱟ, ᱟᱭᱟᱜ ᱠᱟᱹᱢᱤ ᱯᱩᱨᱟᱹᱣ ᱞᱟᱹᱜᱤᱫ ᱟᱵᱚ ᱫᱚ ᱚᱱᱠᱟᱱᱟᱜ ᱵᱤᱰᱟᱹᱣ ᱨᱮ ᱪᱤᱠᱟ ᱦᱚᱪᱚ ᱵᱚᱱᱟᱭ, ᱥᱮ ᱵᱚᱱᱮ ᱱᱚᱝᱠᱟᱱᱟᱜ ᱢᱩᱥᱠᱤᱞᱟᱜ ᱨᱮ ᱯᱟᱨᱚᱢ ᱦᱚᱪᱚ ᱵᱚᱱᱟ᱾ ᱟᱫᱚ ᱛᱤᱨᱮ ᱥᱚᱭᱛᱟᱱ ᱱᱚᱣᱟ ᱠᱟᱛᱷᱟᱭ ᱫᱚᱦᱚ ᱠᱮᱫᱟ, ᱡᱤᱥᱩ ᱢᱟᱹᱥᱤ ᱫᱚ ᱪᱮᱫ ᱡᱚᱵᱟᱵ ᱠᱮᱫᱟ? ᱡᱤᱥᱩ ᱢᱟᱹᱥᱤ ᱫᱚᱭ, ᱱᱚᱜᱼᱚᱭ 7 ᱠᱟᱹᱞᱤ ᱨᱮᱵᱚᱱ ᱯᱟᱲᱦᱟᱣ ᱞᱮᱠᱷᱟᱱ, ᱢᱟᱛᱷᱟᱭ ᱵᱷᱟᱜᱮ ᱥᱚᱢᱵᱟᱫ 4 ᱟᱜ ᱦᱟᱹᱴᱤᱧ 7 ᱠᱟᱹᱞᱤ ᱨᱮ, ᱡᱤᱥᱩ ᱫᱚ ᱥᱚᱭᱛᱟᱱᱮ ᱢᱮᱛᱟ ᱫᱮᱭᱟ, "ᱟᱨᱦᱚᱸ ᱱᱚᱣᱟ ᱠᱟᱛᱷᱟ ᱚᱞ ᱟᱠᱟᱱᱟ, ᱟᱢ ᱨᱮᱱ ᱯᱨᱚᱵᱷᱩ ᱤᱥᱥᱚᱨ ᱫᱚ ᱟᱞᱚᱢ ᱵᱤᱰᱟᱹᱣᱮᱭᱟ᱾" ᱦᱮᱸ, ᱥᱚᱭᱛᱟᱱ ᱫᱚᱭ ᱠᱩᱨᱩᱢᱩᱴᱩ ᱠᱮᱫᱟ ᱡᱮᱢᱚᱱ ᱡᱤᱥᱩ ᱢᱟᱹᱥᱤ ᱫᱚ ᱤᱥᱥᱚᱨᱮ ᱵᱤᱰᱟᱹᱣᱤ, ᱚᱸᱰᱮ ᱠᱷᱚᱱ ᱚᱱᱟ ᱪᱚᱴ ᱪᱩᱲᱟᱹ ᱠᱷᱚᱱᱮ ᱫᱚᱱ ᱛᱮ, ᱚᱸᱰᱮ ᱠᱷᱚᱱ ᱚᱱᱮ ᱛᱮ ᱪᱤᱠᱟᱹᱭ, ᱤᱥᱥᱚᱨᱟᱜ ᱜᱚᱜ ᱟᱜ ᱠᱚᱭ ᱫᱟᱹᱵᱤ, ᱟᱨ ᱚᱱᱠᱟ ᱞᱮᱠᱟᱛᱮ ᱤᱥᱥᱚᱨᱮ ᱵᱤᱰᱟᱹᱣᱮ᱾ ᱢᱮᱱᱠᱷᱟᱱ ᱯᱨᱚᱵᱷᱩ ᱡᱤᱥᱩ ᱢᱟᱹᱥᱤ ᱫᱚ ᱥᱚᱭᱛᱟᱱᱮ ᱢᱮᱛᱟ ᱫᱮᱭᱟ, "ᱱᱚᱣᱟ ᱦᱚᱸ ᱚᱞ ᱟᱠᱟᱱᱟ᱾" ᱴᱷᱤᱠ ᱜᱮᱭᱟ, ᱚᱱᱟ ᱢᱟ ᱚᱞ ᱟᱠᱟᱱ ᱜᱮ, ᱢᱮᱱᱠᱷᱟᱱ ᱱᱚᱣᱟ ᱦᱚᱸ ᱚᱞ ᱟᱠᱟᱱᱟ, "ᱟᱢ ᱫᱚ ᱟᱢᱨᱮᱱ ᱯᱨᱚᱵᱷᱩ ᱤᱥᱥᱚᱨ ᱟᱞᱚᱢ ᱵᱤᱰᱟᱹᱣᱮᱭᱟ" ᱢᱮᱱᱛᱮ᱾ ᱯᱨᱚᱵᱷᱩ ᱡᱤᱥᱩ ᱫᱚ ᱱᱚᱣᱟ ᱢᱟᱨᱮ ᱱᱤᱭᱚᱢ, ᱢᱮᱛᱟᱜ ᱢᱮ ᱰᱤᱴᱨᱳᱱᱚᱢᱤ ᱯᱩᱛᱷᱤ 6 ᱦᱟᱹᱴᱤᱧ ᱟᱨ ᱚᱱᱟ ᱨᱮᱭᱟᱜ 16 ᱠᱟᱹᱞᱤ ᱯᱟᱲᱦᱟᱣ ᱠᱷᱚᱱᱮ ᱦᱟᱛᱟᱣ ᱠᱮᱫᱟ ᱱᱚᱣᱟ ᱫᱚ, ᱥᱮ ᱩᱫᱷᱨᱤᱛ ᱠᱮᱫᱟ, ᱠᱳᱴ ᱠᱮᱫᱟ᱾ ᱚᱸᱰᱮ ᱫᱚ ᱚᱞ ᱠᱟᱱᱟ, "ᱟᱯᱮ ᱨᱮᱱ ᱯᱨᱚᱵᱷᱩ ᱤᱥᱥᱚᱨ ᱫᱚ ᱟᱞᱚᱯᱮ ᱵᱤᱰᱟᱹᱣᱮᱭᱟ, ᱪᱮᱫ ᱞᱮᱠᱟ ᱢᱟᱥᱟ ᱨᱮᱯᱮ ᱵᱤᱰᱟᱹᱣ ᱟᱴᱠᱟᱨ ᱞᱮᱫᱮ᱾" ᱰᱤᱴᱨᱳᱱᱚᱢᱤ ᱯᱩᱛᱷᱤ 6 ᱦᱟᱹᱴᱤᱧ 16 ᱠᱟᱹᱞᱤ ᱫᱚ ᱮᱠᱥᱚᱰᱟᱥ ᱯᱩᱛᱷᱤ, ᱚᱱᱟ ᱨᱮᱭᱟᱜ 17 ᱦᱟᱹᱴᱤᱧ ᱨᱮᱭᱟᱜ 7 ᱠᱟᱹᱞᱤ ᱨᱮ ᱚᱠᱟᱴᱟᱜ ᱜᱷᱚᱴᱱᱟ ᱢᱮᱱᱟᱜᱼᱟ, ᱚᱱᱟ ᱛᱩᱞᱩᱡ ᱚᱱᱟ ᱫᱚ ᱡᱩᱲᱤᱜ ᱠᱟᱱᱟ᱾ ᱚᱸᱰᱮ ᱫᱚ ᱤᱥᱨᱟᱭᱮᱞᱤ ᱦᱚᱲ ᱠᱚ ᱥᱤᱱ ᱦᱟᱦᱟᱝᱠᱟᱨ ᱨᱮ ᱠᱚ ᱦᱮᱡ ᱠᱟᱱ ᱛᱟᱦᱮᱸᱜᱼᱟ ᱟᱨ ᱫᱟᱜ ᱵᱟᱠᱚ ᱧᱟᱢ ᱞᱮᱫᱟ, ᱟᱨ ᱢᱚᱥᱮ ᱛᱩᱞᱩᱡ ᱩᱱᱠᱩ ᱫᱚᱠᱚ ᱡᱷᱚᱜᱽᱲᱟᱜ ᱠᱟᱱᱟ, ᱩᱱᱠᱩ ᱫᱚ ᱠᱚ ᱠᱟᱨᱟᱡ ᱠᱩᱨᱩᱡ ᱮᱱᱟ᱾ ᱟᱨ ᱱᱚᱣᱟ ᱢᱮᱱ ᱠᱟᱛᱮ ᱩᱱᱠᱩ ᱫᱚᱠᱚ ᱠᱟᱨᱟᱡ ᱠᱩᱨᱩᱡ ᱮᱱᱟ, ᱤᱥᱥᱚᱨ ᱠᱚ ᱵᱤᱰᱟᱹᱣ ᱠᱮᱫᱮᱭᱟ ᱡᱮ ᱟᱞᱮ ᱛᱟᱞᱟᱨᱮ ᱤᱥᱥᱚᱨ ᱢᱮᱱᱟᱭᱟ ᱥᱮ ᱵᱟᱝ᱾ ᱟᱫᱚ ᱚᱱᱟ ᱠᱟᱛᱷᱟ ᱜᱮ ᱯᱨᱚᱵᱷᱩ ᱡᱤᱥᱩ ᱢᱟᱹᱥᱤ ᱫᱚᱭ ᱪᱤᱠᱟ ᱠᱮᱫᱟ? ᱱᱚᱰᱮ ᱦᱟᱛᱟᱣ ᱠᱮᱫᱟ᱾ ᱱᱚᱰᱮ ᱪᱮᱪᱮᱫᱟᱜ ᱫᱚ ᱪᱮᱫ ᱠᱟᱱᱟ? ᱥᱚᱭᱛᱟᱱ ᱢᱟ ᱱᱚᱣᱟ ᱫᱚᱥᱟᱨᱟᱜ ᱵᱤᱰᱟᱹᱣ ᱨᱮᱦᱚᱸᱭ ᱦᱟᱨᱟᱣᱱᱟ᱾ ᱡᱤᱥᱩ ᱢᱟᱹᱥᱤ ᱩᱱᱤ ᱥᱚᱥᱛᱚᱨ ᱠᱟᱛᱷᱟ ᱛᱮᱜᱮ ᱡᱚᱵᱟᱵ ᱟᱫᱮᱭᱟ, ᱚᱱᱟᱭ ᱦᱟᱨᱟᱣᱱᱟ᱾ ᱛᱚᱵᱮ ᱟᱵᱚ ᱞᱟᱹᱜᱤᱫ ᱪᱮᱪᱮᱫᱟᱜ ᱫᱚ ᱪᱮᱫ ᱠᱟᱱᱟ? ᱟᱵᱚ ᱞᱟᱹᱜᱤᱫ ᱪᱮᱪᱮᱫᱟᱜ ᱫᱚ ᱱᱚᱣᱟ ᱠᱟᱱᱟ ᱡᱮ ᱟᱵᱚ ᱫᱚ ᱤᱥᱥᱚᱨᱟᱜ ᱜᱚᱜ ᱟᱜ ᱠᱚ ᱫᱟᱹᱵᱤ ᱨᱮ ᱥᱚᱱᱛᱚᱨ ᱛᱟᱦᱮᱱ ᱡᱟᱹᱨᱩᱲ ᱠᱟᱱ ᱛᱟᱵᱚᱱᱟ᱾ ᱪᱮᱫ ᱞᱮᱠᱟ ᱠᱟᱛᱮ ᱟᱵᱚ ᱫᱚ ᱤᱥᱥᱚᱨᱟᱜ ᱜᱚᱜ ᱟᱜ ᱠᱚ ᱚᱠᱟᱴᱟᱜ ᱫᱚ ᱥᱚᱥᱛᱚᱨ ᱨᱮ ᱢᱮᱱᱟᱜ, ᱚᱱᱟ ᱵᱚᱱ ᱫᱟᱹᱵᱤᱭᱮᱫ ᱠᱟᱱᱟ ᱢᱮᱱᱛᱮ? ᱦᱮᱸ? ᱟᱵᱚ ᱫᱚ ᱤᱥᱥᱚᱨ ᱵᱟᱵᱟᱭ ᱨᱩᱠᱷᱤᱭᱟᱹ ᱵᱚᱱᱟ, ᱚᱱᱟ ᱨᱮᱭᱟᱜ ᱢᱚᱛᱞᱚᱵ ᱱᱚᱣᱟ ᱫᱚ ᱵᱟᱝ ᱠᱟᱱᱟ ᱡᱮ ᱵᱟᱰᱟᱭ ᱛᱩᱞᱩᱡ, ᱦᱤᱱᱫᱤ ᱛᱮᱠᱚ ᱢᱮᱱᱟ ᱡᱟᱱ ᱵᱩᱡᱽ ᱠᱟᱨᱠᱮ ᱢᱩᱥᱠᱤᱞ ᱨᱮᱵᱚᱱ ᱯᱟᱲᱟᱣ᱾ ᱡᱮᱞᱮᱠᱟ ᱥᱚᱥᱛᱚᱨ ᱨᱮ ᱚᱞ ᱠᱟᱱᱟ ᱡᱮ ᱡᱮᱥᱟᱭᱟ ᱱᱟᱵᱤᱭᱟᱜ ᱯᱩᱛᱷᱤ ᱟᱨ 40 ᱦᱟᱹᱴᱤᱧ ᱟᱨ ᱫᱚᱥᱟᱨ ᱠᱟᱹᱞᱤ ᱨᱮ, "ᱫᱟᱜ ᱛᱟᱞᱟᱛᱮᱢ ᱥᱮᱱ ᱯᱟᱨᱚᱢᱚᱜ ᱨᱮᱦᱚᱸ ᱤᱧ ᱫᱚ ᱟᱢ ᱥᱟᱶᱛᱮᱧ ᱛᱟᱦᱮᱱᱟ, ᱟᱨ ᱜᱟᱰᱟ ᱠᱚ ᱥᱮᱡ ᱛᱮᱢ ᱪᱟᱞᱟᱜ ᱨᱮᱦᱚᱸ ᱚᱱᱟ ᱠᱚ ᱫᱚ ᱵᱟᱠᱚ ᱰᱩᱵᱟᱹ ᱢᱮᱭᱟ, ᱟᱨ ᱥᱮᱸᱜᱮᱞ ᱛᱟᱞᱟᱛᱮᱢ ᱯᱟᱨᱚᱢ ᱪᱟᱞᱟᱜ ᱨᱮᱦᱚᱸ ᱟᱢ ᱫᱚ ᱵᱟᱢ ᱞᱚᱜᱼᱟ, ᱥᱮᱸᱜᱮᱞ ᱞᱮᱫ ᱫᱚ ᱵᱟᱭ ᱡᱷᱟᱨᱠᱟᱣ ᱫᱟᱲᱮᱭᱟᱢᱟ᱾" ᱱᱚᱣᱟ ᱫᱚ ᱤᱥᱥᱚᱨᱟᱜ ᱜᱚᱜ ᱟᱜ ᱠᱟᱱᱟ ᱟᱡ ᱨᱮᱱ ᱦᱚᱲ ᱠᱚ ᱞᱟᱹᱜᱤᱫ᱾ ᱟᱫᱚ ᱛᱤᱱᱨᱮ ᱟᱵᱚ ᱫᱚ ᱟᱯᱱᱟᱨ ᱛᱮ ᱫᱟᱜ ᱨᱮᱵᱚᱱ ᱩᱱᱩᱢᱚᱜᱼᱟ, ᱢᱮᱛᱟᱜ ᱢᱮ ᱯᱮᱨᱮᱡ ᱜᱟᱰᱟ ᱫᱟᱜ ᱨᱮ ᱟᱢ ᱫᱚᱢ ᱵᱚᱞᱚᱜᱼᱟ, ᱛᱚᱢ ᱠᱷᱟᱹᱴᱤᱢ ᱟᱹᱛᱩᱜ ᱜᱮᱭᱟ᱾ ᱥᱮᱸᱜᱮᱞ ᱨᱮ ᱟᱢ ᱫᱚᱢ ᱵᱚᱞᱚᱜᱼᱟ, ᱛᱚᱵᱮ ᱠᱷᱟᱹᱴᱤ ᱜᱮᱢ ᱞᱚᱜ ᱜᱮᱭᱟ᱾ ᱟᱫᱚᱢ ᱢᱮᱱᱟ, "ᱚᱠᱚᱨ ᱤᱥᱥᱚᱨ ᱵᱟᱵᱟᱭ ᱵᱟᱧᱪᱟᱣ ᱞᱤᱫᱤᱧᱟ?" ᱥᱮᱵᱚᱱ ᱢᱮᱱᱟ, "ᱢᱟ ᱤᱥᱥᱚᱨ ᱵᱟᱵᱟ ᱵᱟᱧᱪᱟᱣᱤᱧ ᱢᱮ᱾" ᱛᱚᱵᱮ ᱱᱚᱝᱠᱟ ᱞᱮᱠᱟᱛᱮ ᱟᱵᱚ ᱪᱮᱫ ᱵᱚᱱ ᱪᱤᱠᱟᱹᱭᱮᱫᱮ ᱠᱟᱱᱟ? ᱟᱵᱚ ᱫᱚ ᱤᱥᱥᱚᱨ ᱵᱟᱵᱟ ᱵᱚᱱ ᱵᱤᱰᱟᱹᱣ ᱮᱫᱮ ᱠᱟᱱᱟ᱾ ᱟᱵᱚ ᱫᱚ ᱡᱟᱱ ᱵᱩᱡᱽ ᱠᱟᱛᱮ ᱚᱱᱠᱟᱱᱟᱜ ᱨᱮᱫᱚ ᱵᱟᱝ ᱠᱷᱟᱫᱽᱞᱤᱜ ᱡᱟᱹᱨᱩᱲ ᱠᱟᱱᱟ᱾ ᱡᱟᱱ ᱵᱩᱡᱽ ᱠᱟᱛᱮ ᱢᱩᱥᱠᱤᱞᱟᱜ ᱫᱚ ᱟᱵᱚᱣᱟᱜ ᱡᱤᱭᱚᱱ ᱨᱮ ᱵᱟᱝ ᱟᱹᱜᱩᱭ ᱡᱟᱹᱨᱩᱲ ᱠᱟᱱᱟ᱾ ᱟᱨ ᱡᱩᱫᱤ ᱡᱟᱱ ᱵᱩᱡᱽ ᱠᱟᱛᱮ ᱵᱚᱱ ᱚᱱᱠᱟᱭᱮᱫ ᱠᱟᱱᱟ ᱟᱨ ᱤᱥᱥᱚᱨᱟᱜ ᱠᱟᱛᱷᱟ ᱵᱚᱱ ᱜᱚᱜ ᱟᱵᱚᱱ ᱫᱟᱹᱵᱤᱭᱮᱫ ᱠᱟᱱᱟ, ᱛᱚᱵᱮ ᱤᱥᱥᱚᱨ ᱵᱟᱵᱟ ᱵᱚᱱ ᱵᱤᱰᱟᱹᱣ ᱮᱫᱮ ᱠᱟᱱᱟ᱾ ᱡᱤᱥᱩ ᱢᱟᱹᱥᱤ ᱫᱚ ᱥᱚᱭᱛᱟᱱ ᱱᱚᱣᱟ ᱜᱮ ᱢᱮᱛᱟ ᱫᱮᱭᱟ, "ᱱᱚᱣᱟ ᱚᱞ ᱟᱠᱟᱱᱟ, ᱟᱢ ᱨᱮᱱ ᱯᱨᱚᱵᱷᱩ ᱤᱥᱥᱚᱨ ᱫᱚ ᱟᱞᱚᱢ ᱵᱤᱰᱟᱹᱣᱮᱭᱟ" ᱢᱮᱱᱛᱮ᱾ ᱛᱮᱥᱟᱨᱟᱜ, ᱛᱤᱨᱮ ᱥᱚᱭᱛᱟᱱ ᱚᱱᱟᱨᱮ ᱵᱟᱭ ᱫᱟᱲᱮ ᱞᱮᱱᱠᱷᱟᱱ, ᱛᱮᱥᱟᱨᱟᱜ ᱵᱤᱰᱟᱹᱣ ᱥᱚᱭᱛᱟᱱ ᱡᱤᱥᱩ ᱴᱷᱮᱱ ᱟᱹᱜᱩ ᱠᱮᱫᱟ᱾ ᱚᱱᱟ ᱫᱚ 8 ᱠᱟᱹᱞᱤ ᱟᱨ 9 ᱠᱟᱹᱞᱤ ᱨᱮᱵᱚᱱ ᱧᱮᱞᱮᱫ ᱠᱟᱱᱟ ᱢᱟᱛᱷᱟᱭᱟᱜ ᱵᱷᱟᱜᱮ ᱥᱚᱢᱵᱟᱫ ᱨᱮ᱾ 4ᱟᱜ ᱦᱟᱹᱴᱤᱧ ᱨᱮ᱾ ᱚᱸᱰᱮ ᱫᱚ ᱚᱞ ᱠᱟᱱᱟ, ᱥᱚᱭᱛᱟᱱ ᱫᱚ ᱟᱨᱦᱚᱸ ᱢᱤᱫᱴᱮᱡ ᱟᱹᱰᱤ ᱩᱥᱩᱞ ᱵᱩᱨᱩ ᱛᱮ ᱡᱤᱥᱩᱭ ᱤᱫᱤ ᱠᱮᱫᱮ ᱛᱮ ᱫᱷᱟᱹᱨᱛᱤ ᱨᱮᱭᱟᱜ ᱥᱟᱱᱟᱢ ᱨᱟᱡᱚᱥᱴᱤ ᱟᱨ ᱚᱱᱟ ᱠᱚ ᱨᱮᱭᱟᱜ ᱴᱷᱚᱱᱚᱠ ᱩᱫᱩᱜ ᱟᱫᱮ ᱛᱮᱭᱮ ᱢᱮᱛᱟᱫᱮᱭᱟ, ᱱᱚᱣᱟ ᱠᱚ ᱡᱚᱛᱚ ᱫᱚ ᱟᱢᱤᱧ ᱮᱢᱟᱢᱟ, ᱠᱷᱟᱡᱩᱠ ᱚᱢᱵᱟᱜ ᱠᱟᱛᱮ ᱤᱧᱮᱢ ᱥᱮᱵᱟᱣᱟᱹᱧ᱾ ᱱᱚᱰᱮ ᱟᱵᱚ ᱫᱚᱵᱚᱱ ᱧᱮᱞᱮᱫ ᱠᱟᱱᱟ ᱡᱮ ᱱᱚᱣᱟ ᱫᱚ ᱛᱮᱥᱟᱨᱟᱜ ᱵᱤᱰᱟᱹᱣ ᱨᱮ ᱡᱤᱥᱩ ᱢᱟᱹᱥᱤ ᱵᱤᱰᱟᱹᱣ ᱤᱫᱤ ᱠᱟᱱᱟ ᱡᱮ ᱚᱢᱵᱟᱜ ᱠᱟᱛᱮ ᱡᱮᱢᱚᱱ ᱩᱱᱤ ᱥᱮᱵᱟᱣᱟᱭ ᱟᱨ ᱩᱱᱤ ᱫᱚ ᱫᱷᱟᱹᱨᱛᱤ ᱨᱮᱭᱟᱜ ᱨᱟᱡᱚᱥᱴᱤ ᱠᱚᱭ ᱧᱟᱢᱟ᱾ ᱥᱚᱭᱛᱟᱱ ᱱᱚᱰᱮ ᱪᱮᱫ ᱮ ᱠᱩᱨᱩᱢᱩᱴᱩ ᱠᱮᱫᱟ? ᱥᱚᱭᱛᱟᱱ ᱫᱚ ᱱᱚᱣᱟᱭ ᱠᱩᱨᱩᱢᱩᱴᱩ ᱠᱮᱫᱟ ᱡᱮ ᱡᱤᱥᱩ ᱢᱟᱹᱥᱤ ᱫᱚ ᱨᱟᱡᱽ ᱥᱮ ᱵᱚᱱ ᱢᱮᱱᱟ ᱨᱟᱡᱚᱥᱴᱤ ᱟᱨ ᱴᱷᱚᱱᱚᱠ ᱡᱮᱢᱚᱱ ᱟᱞᱜᱟᱛᱮ ᱧᱟᱢ ᱫᱟᱲᱮᱭᱟᱜᱼᱟ, ᱦᱮᱸ? ᱟᱞᱜᱟᱛᱮ, ᱥᱚᱨᱴᱠᱟᱴ ᱛᱟᱹᱨᱤᱠᱟᱛᱮ ᱡᱮᱢᱚᱱ ᱚᱱᱟᱭ ᱧᱟᱢ᱾ ᱡᱩᱫᱤ ᱨᱮᱦᱚᱸ ᱡᱤᱥᱩ ᱫᱚᱭ ᱵᱟᱰᱟᱭ ᱠᱟᱱ ᱛᱟᱦᱮᱸᱜᱼᱟ ᱡᱮ ᱨᱟᱡᱚᱥᱴᱤ ᱨᱮ ᱥᱮᱴᱮᱨᱚᱜ ᱞᱟᱦᱟᱨᱮ, ᱴᱷᱚᱱᱚᱠ ᱧᱟᱢ ᱞᱟᱦᱟᱨᱮ ᱩᱱᱤ ᱫᱚ ᱫᱩᱠ ᱥᱟᱦᱟᱣ ᱦᱩᱭᱩᱜ ᱛᱟᱭᱟ ᱟᱨ ᱜᱩᱡᱩᱜ ᱦᱩᱭᱩᱜ ᱛᱟᱭᱟ᱾ ᱢᱮᱱᱠᱷᱟᱱ ᱥᱚᱭᱛᱟᱱ ᱫᱚ ᱪᱮᱫ ᱵᱤᱰᱟᱹᱣ ᱤᱫᱤ ᱠᱟᱱᱟ? ᱟᱨᱮ, ᱚᱱᱟ ᱨᱮᱭᱟᱜ ᱡᱟᱹᱨᱩᱲ ᱫᱚ ᱵᱟᱹᱱᱩᱜᱼᱟ᱾ ᱟᱨᱮ, ᱵᱮᱜᱚᱨ ᱫᱩᱠ ᱥᱟᱦᱟᱣ ᱛᱮᱜᱮ, ᱵᱮᱜᱚᱨ ᱜᱩᱡᱩᱜ ᱛᱮᱜᱮ ᱟᱢ ᱫᱚ ᱪᱮᱫ ᱮᱢ ᱪᱮᱠᱟ ᱫᱟᱲᱮᱭᱟᱜᱼᱟ? ᱱᱚᱣᱟ ᱠᱚᱢ ᱧᱟᱢ ᱫᱟᱲᱮᱭᱟᱜᱼᱟ᱾ ᱡᱩᱫᱤ ᱯᱨᱚᱵᱷᱩ ᱚᱱᱠᱟ ᱞᱮᱠᱟᱛᱮ ᱚᱱᱟ ᱨᱟᱡᱚᱥᱴᱤ ᱦᱟᱛᱟᱣ ᱞᱮᱠᱷᱟᱱ, ᱚᱱᱟ ᱥᱚᱭᱛᱟᱱᱟᱜ ᱢᱮᱱ ᱞᱮᱠᱟᱭ ᱠᱟᱹᱢᱤ ᱞᱮᱠᱷᱟᱱ, ᱛᱚᱵᱮ ᱦᱩᱭ ᱫᱟᱲᱮᱭᱟᱜᱼᱟ, ᱦᱩᱭ ᱫᱟᱲᱮ ᱠᱚᱜᱼᱟ ᱯᱟᱥᱮᱡ ᱚᱱᱟ ᱠᱚᱭ ᱧᱟᱢ ᱠᱮᱭᱟ, ᱢᱮᱱᱠᱷᱟᱱ ᱩᱱᱤ ᱫᱚ ᱟᱵᱚᱨᱮᱱ ᱵᱟᱵᱟᱧᱪᱟᱣᱤᱡ ᱫᱚ ᱵᱟᱭ ᱦᱩᱭ ᱫᱟᱲᱮ ᱠᱚᱜᱼᱟ᱾ ᱪᱮᱫᱟᱜ ᱡᱮ ᱢᱟᱱᱣᱟ ᱠᱚᱨᱮᱱ ᱵᱟᱵᱟᱧᱪᱟᱣᱤᱡ ᱦᱩᱭᱩᱜ ᱞᱟᱹᱜᱤᱫ ᱫᱚ ᱠᱨᱩᱥ ᱨᱮ ᱩᱱᱤᱭᱟᱜ ᱜᱩᱡᱩᱜ ᱫᱚ ᱟᱹᱰᱤ ᱡᱟᱹᱨᱩᱲ ᱜᱮ ᱛᱟᱵᱚᱱ, ᱡᱟᱹᱨᱩᱲ ᱜᱮ ᱛᱟᱦᱮᱸ ᱠᱟᱱ ᱛᱟᱭᱟ᱾ ᱛᱚᱵᱮ ᱱᱚᱰᱮ ᱫᱚ ᱢᱤᱫᱴᱮᱡ ᱠᱟᱛᱷᱟ ᱱᱚᱣᱟ ᱵᱚᱱ ᱧᱮᱞᱮᱫ ᱠᱟᱱᱟ ᱡᱮ ᱡᱤᱥᱩ ᱢᱟᱹᱥᱤ ᱫᱚ ᱥᱚᱭᱛᱟᱱᱟᱜ ᱠᱟᱛᱷᱟ ᱵᱟᱭ ᱥᱮᱱᱟᱜ ᱛᱟᱭᱟ᱾ ᱟᱨ ᱩᱱᱤ ᱫᱚ ᱪᱮᱫ ᱡᱚᱵᱟᱵ ᱟᱫᱮᱭᱟ? ᱩᱱᱤ ᱫᱚ ᱱᱚᱣᱟᱭ ᱡᱚᱵᱟᱵ ᱟᱫᱮᱭᱟ, ᱢᱟᱛᱷᱟᱭᱟᱜ ᱵᱷᱟᱜᱮ ᱥᱚᱢᱵᱟᱫ 4ᱟᱜ ᱦᱟᱹᱴᱤᱧ 10 ᱠᱟᱹᱞᱤ ᱨᱮ ᱚᱞ ᱠᱟᱱᱟ, ᱩᱱᱨᱮ ᱡᱤᱥᱩ ᱫᱚ ᱩᱱᱤᱭ ᱢᱮᱛᱟᱫᱮᱭᱟ, ᱢᱮᱱ ᱧᱤᱨ ᱡᱚᱝ ᱢᱮ ᱥᱚᱭᱛᱟᱱ, ᱥᱚᱱᱚᱛ ᱥᱚᱥᱛᱚᱨ ᱨᱮ ᱚᱞ ᱢᱮᱱᱟᱜᱼᱟ, ᱟᱢ ᱫᱚ ᱟᱢᱨᱮᱱ ᱯᱨᱚᱵᱷᱩ ᱤᱥᱥᱚᱨ ᱜᱮᱢ ᱥᱮᱵᱟᱣᱟᱭᱟ ᱟᱨ ᱩᱱᱤ ᱮᱥᱠᱟᱨ ᱜᱮᱢ ᱫᱮᱵᱟ ᱥᱮᱵᱟᱣᱟᱭᱟ᱾ ᱛᱚᱵᱮ ᱚᱱᱠᱟ ᱞᱮᱠᱟᱛᱮ ᱩᱱᱤ ᱫᱚᱭ ᱪᱤᱠᱟᱹᱣᱫᱮᱭᱟᱭ? ᱮᱭ ᱞᱟᱜᱟ ᱠᱮᱫᱮᱭᱟ᱾ ᱢᱤᱫᱴᱮᱱ ᱠᱟᱛᱷᱟ ᱫᱚ ᱱᱚᱰᱮ ᱠᱟᱱᱟ ᱡᱮ ᱵᱷᱚᱨ ᱧᱟᱢ ᱞᱟᱹᱜᱤᱫ ᱥᱚᱨᱴᱠᱟᱴ ᱰᱟᱦᱟᱨ ᱫᱚ ᱵᱟᱹᱱᱩᱜᱼᱟ᱾ ᱤᱥᱥᱚᱨ ᱵᱟᱵᱟ ᱟᱡ ᱨᱮᱱ ᱦᱚᱲ ᱠᱚᱫᱚ ᱟᱭᱢᱟ ᱞᱮᱠᱟᱱ ᱯᱚᱨᱤᱥᱛᱷᱤᱛᱤ ᱛᱮᱦᱚᱸᱭ ᱤᱫᱤ ᱠᱚᱣᱟ ᱵᱷᱚᱨ ᱮᱢᱟ ᱠᱚ ᱞᱟᱦᱟᱨᱮ᱾ ᱟᱨ ᱢᱤᱫᱴᱮᱱ ᱫᱚ ᱱᱚᱣᱟ ᱵᱚᱱ ᱧᱮᱞᱮᱫ ᱠᱟᱱᱟ ᱡᱮ ᱥᱚᱭᱛᱟᱱ ᱫᱚ ᱡᱟᱣᱜᱮ ᱩᱱᱤ ᱫᱚ ᱢᱟᱱᱣᱟᱣᱟᱜ ᱫᱮᱵᱟ ᱥᱮᱵᱟ ᱟᱡ ᱦᱟᱛᱟᱣ ᱥᱟᱱᱟᱣ ᱠᱟᱫᱮᱭᱟ᱾ ᱮᱛᱚᱦᱚᱵ ᱠᱷᱚᱱ ᱜᱮ ᱩᱱᱤ ᱫᱚ ᱱᱚᱣᱟ ᱥᱟᱱᱟ ᱛᱟᱦᱮᱸ ᱠᱟᱱ ᱛᱟᱭᱟ, ᱡᱮᱢᱚᱱ ᱩᱱᱤ ᱠᱚ ᱥᱮᱵᱟᱣᱟᱭ᱾ ᱟᱨ ᱩᱱᱤ ᱫᱚ ᱟᱡ ᱜᱮ ᱤᱥᱥᱚᱨ ᱦᱩᱭᱩᱜ ᱮ ᱢᱮᱱ ᱡᱚᱝ ᱠᱟᱱᱟ᱾ ᱟᱨ ᱚᱱᱟ ᱠᱩᱨᱩᱢᱩᱴᱩ ᱨᱮ ᱱᱤᱛ ᱦᱚᱸ ᱢᱮᱱᱟᱭᱟ᱾ ᱢᱮᱱᱠᱷᱟᱱ ᱥᱮᱛᱟᱱ ᱫᱚ ᱛᱤᱨᱮ ᱡᱤᱥᱩ ᱢᱟᱹᱥᱤ ᱱᱚᱣᱟᱭ ᱵᱤᱰᱟᱹᱣ ᱠᱮᱫᱮᱭᱟ, ᱩᱱᱤ ᱫᱚ ᱚᱱᱟ ᱵᱤᱰᱟᱹᱣ ᱨᱮᱭ ᱪᱤᱠᱟ ᱠᱮᱫᱮᱭᱟ? ᱮ ᱦᱟᱨᱟᱣ ᱠᱮᱫᱮᱭᱟ᱾ ᱡᱤᱥᱩ ᱢᱟᱹᱥᱤ ᱫᱚ ᱱᱚᱣᱟ ᱠᱟᱛᱷᱟ ᱚᱠᱟ ᱠᱷᱚᱱᱮ, ᱚᱠᱟᱴᱟᱜ ᱮ ᱢᱮᱛᱟᱣᱫᱮ, "ᱟᱢᱨᱮᱱ ᱤᱥᱥᱚᱨ ᱜᱮ ᱥᱮᱵᱟᱣᱟᱭ ᱢᱮ", ᱚᱱᱟ ᱫᱚ ᱢᱟᱨᱮ ᱱᱤᱭᱚᱢ, ᱰᱤᱴᱨᱳᱱᱚᱢᱤ ᱯᱩᱛᱷᱤ, ᱟᱨ 6 ᱦᱟᱹᱴᱤᱧ 13 ᱠᱟᱹᱞᱤ ᱨᱮ ᱚᱸᱰᱮ ᱠᱷᱚᱱ ᱩᱱᱤ ᱫᱚᱭ ᱦᱟᱛᱟᱣ ᱠᱮᱫᱟ᱾ ᱚᱸᱰᱮ ᱫᱚ ᱚᱞ ᱠᱟᱱᱟ, "ᱟᱯᱮ ᱫᱚ ᱟᱯᱮᱨᱮᱱ ᱯᱨᱚᱵᱷᱩ ᱤᱥᱥᱚᱨ ᱯᱮ ᱰᱚᱵᱚᱜ ᱟᱭᱟ, ᱟᱨ ᱮᱠᱮᱱ ᱩᱱᱤ ᱮᱥᱠᱟᱨ ᱜᱮᱯᱮ ᱥᱮᱵᱟᱣᱟᱭᱟ, ᱟᱨ ᱩᱱᱤ ᱧᱩᱛᱩᱢ ᱛᱮᱜᱮ ᱯᱮ ᱠᱤᱨᱭᱟᱹᱜᱼᱟ᱾" ᱡᱤᱥᱩ ᱢᱟᱹᱥᱤ ᱱᱚᱰᱮ ᱥᱚᱭᱛᱟᱱ ᱛᱩᱞᱩᱡ ᱵᱟᱭ ᱠᱚᱢᱯᱨᱳᱢᱟᱭᱤᱡᱽ ᱞᱮᱫᱟ ᱥᱮ ᱵᱟᱭ ᱥᱚᱢᱡᱷᱚᱛᱟ ᱞᱮᱫᱟ᱾ ᱦᱮᱸ, ᱢᱤᱫᱴᱮᱱ, ᱪᱮᱫ ᱵᱚᱱ ᱢᱮᱱᱟ, ᱛᱷᱚᱲᱟ ᱜᱟᱱ ᱞᱟᱵᱷ ᱞᱟᱹᱜᱤᱫ, ᱢᱚᱡᱽ ᱡᱤᱱᱤᱥ ᱵᱟᱹᱲᱤᱡ ᱞᱮᱠᱟᱛᱮ ᱦᱟᱛᱟᱣ ᱧᱟᱢ ᱞᱟᱹᱜᱤᱫ, ᱦᱮᱸ, ᱜᱟᱞᱟᱛ ᱛᱟᱹᱨᱤᱠᱟ ᱛᱮ ᱦᱟᱛᱟᱣ ᱞᱟᱹᱜᱤᱫ, ᱪᱟᱦᱮ ᱫᱚ ᱛᱷᱚᱲᱟ ᱫᱤᱱ ᱞᱟᱹᱜᱤᱫ ᱠᱟᱱ, ᱪᱟᱦᱮ ᱫᱚ ᱰᱷᱮᱨ ᱫᱤᱱ ᱞᱟᱹᱜᱤᱫ, ᱚᱱᱟᱨᱮ ᱵᱟᱭ ᱞᱟᱞᱚᱪ ᱞᱮᱱᱟ᱾ ᱵᱤᱪᱠᱚᱢ ᱩᱱᱤ ᱫᱚ ᱤᱥᱥᱚᱨ ᱵᱟᱵᱟ ᱨᱮ ᱵᱷᱚᱨᱥᱟᱭᱮᱱᱟ᱾ ᱚᱱᱮ ᱚᱠᱚᱭ ᱫᱚ ᱟᱭᱟᱜ ᱥᱚᱢᱚᱭ ᱨᱮ ᱯᱨᱚᱵᱷᱩ ᱟᱡᱨᱮᱱ ᱦᱚᱯᱚᱱ ᱩᱱᱤ ᱫᱚ ᱪᱤᱠᱟᱣᱟᱫᱮᱭᱟ? ᱨᱟᱡᱚᱥᱴᱤ ᱮᱢᱟᱣᱟᱫᱮᱭᱟ᱾ ᱤᱱᱟᱹ ᱠᱟᱛᱮ ᱵᱚᱱ ᱧᱮᱞᱮᱫ ᱠᱟᱱᱟ 11 ᱟᱜ ᱠᱟᱹᱞᱤ, ᱢᱟᱛᱷᱟᱭ ᱵᱷᱟᱜᱮ ᱥᱚᱢᱵᱟᱫ 4 ᱦᱟᱹᱴᱤᱧ 11 ᱠᱟᱹᱞᱤ, ᱚᱸᱰᱮ ᱫᱚ ᱚᱞ ᱠᱟᱱᱟ, ᱩᱱᱨᱮ ᱥᱚᱭᱛᱟᱱ ᱫᱚ ᱡᱤᱥᱩᱭ ᱵᱟᱹᱜᱤ ᱟᱫᱮ ᱛᱮᱭᱮ ᱪᱟᱞᱟᱣ ᱮᱱᱟ᱾ ᱟᱨ ᱥᱮᱨᱢᱟ ᱨᱮᱱ ᱜᱚᱰᱮᱛ ᱠᱚ ᱦᱮᱡ ᱠᱟᱛᱮ ᱩᱱᱤ ᱠᱚ ᱥᱟᱵ ᱥᱩᱨ ᱟᱫᱮᱭᱟ᱾ ᱛᱤᱨᱮ ᱥᱚᱭᱛᱟᱱ ᱫᱚ ᱯᱮ ᱞᱮᱠᱟᱱ ᱵᱤᱰᱟᱹᱣ ᱩᱱᱤ ᱴᱷᱮᱱ ᱟᱹᱜᱩ ᱠᱮᱫᱟ, ᱚᱱᱟᱨᱮ ᱵᱟᱭ ᱴᱟᱨᱦᱟᱣ ᱞᱮᱱᱠᱷᱟᱱ, ᱡᱤᱛᱟᱹᱣ ᱵᱟᱭ ᱧᱟᱢ ᱞᱮᱱᱠᱷᱟᱱ, ᱯᱨᱚᱵᱷᱩ ᱡᱤᱥᱩ ᱢᱟᱹᱥᱤᱭᱮ ᱵᱟᱹᱜᱤᱭᱟᱫᱮᱭᱟ᱾ ᱞᱩᱠᱟ ᱵᱷᱟᱜᱮ ᱥᱚᱢᱵᱟᱫ ᱨᱮ ᱢᱮᱱᱫᱟ, ᱛᱷᱚᱲᱟ ᱜᱷᱟᱹᱲᱤᱡ ᱞᱟᱹᱜᱤᱫ ᱮ ᱵᱟᱹᱜᱤᱭᱟᱫᱮᱭᱟ᱾ ᱮᱱᱛᱮᱫ ᱥᱚᱭᱛᱟᱱ ᱫᱚ ᱩᱥᱟᱹᱨᱟ ᱛᱮ ᱦᱟᱨ ᱵᱟᱭ ᱢᱟᱱᱟᱣᱟ᱾ ᱟᱨ ᱚᱱᱟ ᱵᱚᱱ ᱧᱮᱞᱮᱫ ᱠᱟᱱ ᱜᱮᱭᱟ᱾ ᱩᱱᱨᱮ ᱡᱤᱥᱩ ᱢᱟᱹᱥᱤ ᱯᱤᱪᱷᱟ ᱨᱮ ᱩᱱᱤ ᱜᱚᱡᱮ ᱞᱟᱹᱜᱤᱫ, ᱩᱱᱤ ᱥᱟᱵ ᱦᱚᱪᱚᱭ ᱞᱟᱹᱜᱤᱫ ᱩᱱᱤ ᱫᱚ ᱠᱩᱨᱩᱢᱩᱴᱩ ᱨᱮᱭ ᱛᱟᱦᱮᱸᱭᱮᱱᱟ ᱟᱨ ᱢᱩᱪᱟᱹᱫ ᱨᱮ ᱩᱱᱤ ᱫᱚᱭ ᱠᱩᱨᱩᱥ ᱦᱚᱪᱚ ᱠᱮᱫᱟ, ᱠᱩᱨᱩᱥ ᱦᱚᱪᱚ ᱠᱮᱫᱮᱭᱟ᱾ ᱱᱚᱰᱮ ᱢᱤᱫᱴᱮᱱ ᱪᱮᱪᱮᱫ ᱨᱮᱱᱟᱜ ᱟᱵᱚ ᱞᱟᱹᱜᱤᱫ ᱫᱚ ᱱᱚᱣᱟ ᱠᱟᱱ ᱜᱮᱭᱟ ᱡᱮ ᱟᱵᱚ ᱫᱚ ᱟᱵᱚᱣᱟᱜ ᱡᱤᱭᱚᱱ ᱨᱮ ᱤᱥᱥᱚᱨ ᱵᱟᱵᱟ ᱜᱮ ᱯᱟᱹᱦᱤᱞ ᱴᱷᱟᱹᱭ ᱨᱮᱵᱚᱱ ᱫᱚᱦᱚᱭᱮᱭᱟ᱾ ᱩᱱᱤ ᱜᱮ ᱟᱵᱚᱣᱟᱜ ᱡᱤᱭᱚᱱ ᱨᱮᱱ ᱟᱥᱚᱞᱤᱡ ᱫᱚ ᱦᱩᱭᱩᱜ ᱢᱟ ᱡᱮᱢᱚᱱ᱾ ᱛᱤᱱᱨᱮ ᱤᱥᱚᱨᱟᱜ ᱡᱟᱭᱜᱟ ᱨᱮ ᱮᱴᱟᱜ ᱡᱤᱱᱤᱥ ᱵᱚᱱ ᱫᱚᱦᱚᱭᱮᱫ ᱠᱟᱱᱟ, ᱪᱟᱦᱮ ᱫᱚ ᱚᱱᱟ ᱟᱵᱚᱣᱟᱜ ᱡᱩᱲᱟᱜ, ᱪᱟᱦᱮ ᱫᱚ ᱟᱵᱚᱣᱟᱜ ᱴᱮᱞᱮᱱᱴ, ᱪᱟᱦᱮ ᱫᱚ ᱟᱵᱚᱣᱟᱜ ᱟᱠᱮᱞ, ᱪᱟᱦᱮ ᱫᱚ ᱟᱵᱚᱣᱟᱜ ᱡᱟᱦᱟᱱᱟᱜ ᱜᱮ, ᱛᱚᱵᱮ ᱩᱱ ᱨᱮᱜᱮ ᱵᱚᱱ ᱠᱟᱹᱭᱮᱫ ᱠᱟᱱᱟ᱾ ᱟᱨ ᱩᱱ ᱨᱮᱜᱮ ᱟᱵᱚ ᱫᱚᱵᱚᱱ ᱥᱚᱢᱡᱷᱚᱣᱛᱟᱭᱮᱫ ᱠᱟᱱᱟ᱾ ᱟᱵᱚ ᱫᱚ ᱱᱚᱝᱠᱟᱱᱟᱜ ᱥᱚᱢᱡᱷᱚᱣᱛᱟ ᱠᱷᱚᱱ ᱵᱟᱧᱪᱟᱣ ᱛᱟᱦᱮᱱ ᱡᱟᱹᱨᱩᱲ ᱠᱟᱱ ᱛᱟᱵᱚᱱᱟ᱾ ᱟᱫᱚ ᱱᱚᱰᱮ ᱫᱚ ᱱᱚᱣᱟ ᱵᱚᱱ ᱧᱮᱞᱮᱫ ᱠᱟᱱᱟ, ᱱᱚᱣᱟ ᱵᱤᱰᱟᱹᱣ ᱨᱮ ᱡᱤᱥᱩ ᱢᱟᱹᱥᱤ ᱫᱚ ᱥᱚᱭᱛᱟᱱᱮ ᱵᱷᱟᱜᱟᱣ ᱠᱮᱫᱮᱭᱟ, ᱦᱟᱨᱟᱣ ᱠᱮᱫᱮᱭᱟ, ᱡᱤᱥᱩ ᱢᱟᱹᱥᱤ ᱫᱚᱭ ᱡᱤᱛᱟᱹᱣ ᱮᱱᱟ᱾ ᱟᱵᱚ ᱥᱟᱣᱟᱞ ᱫᱚ ᱱᱚᱣᱟ ᱠᱟᱱᱟ, ᱪᱮᱫ ᱟᱵᱚ ᱱᱚᱝᱠᱟᱱᱟᱜ ᱵᱤᱰᱟᱹᱣ ᱨᱮ, ᱥᱚᱭᱛᱟᱱᱟᱜ ᱵᱤᱰᱟᱹᱣ ᱨᱮᱵᱚᱱ ᱡᱤᱛᱟᱹᱣ ᱫᱟᱲᱮᱭᱟᱜ ᱜᱮᱭᱟ? ᱚᱱᱟ ᱨᱮᱭᱟᱜ ᱡᱚᱵᱟᱵ ᱫᱚ ᱠᱟᱱᱟ, ᱦᱮᱸ, ᱟᱵᱚ ᱵᱚᱱ ᱡᱤᱛᱟᱹᱣ ᱫᱟᱲᱮᱭᱟᱜ ᱜᱮᱭᱟ᱾ ᱟᱫᱚ ᱪᱤᱠᱟ ᱞᱮᱠᱟᱛᱮ ᱥᱚᱭᱛᱟᱱᱟᱜ ᱵᱤᱰᱟᱹᱣ ᱨᱮ ᱡᱤᱛᱟᱹᱣ ᱵᱚᱱ ᱧᱟᱢ ᱫᱟᱲᱮᱭᱟᱜᱼᱟ? ᱟᱫᱚ ᱚᱱᱟ ᱨᱮᱭᱟᱜ ᱡᱚᱵᱟᱵ ᱫᱚ ᱱᱚᱣᱟ ᱠᱟᱱ ᱜᱮᱭᱟ, ᱡᱤᱥᱩ ᱢᱟᱹᱥᱤ ᱡᱮ ᱞᱮᱠᱟᱭ ᱡᱤᱛᱟᱹᱣ ᱮᱱᱟ, ᱪᱮᱫ ᱞᱮᱠᱟ ᱛᱮᱭ ᱡᱤᱛᱟᱹᱣ ᱮᱱᱟ, ᱟᱵᱚ ᱦᱚᱸ ᱩᱱ ᱵᱚᱱ ᱚᱱᱠᱟ ᱞᱮᱠᱷᱟᱱ ᱟᱵᱚ ᱫᱚ ᱡᱤᱛ ᱵᱚᱱ ᱧᱟᱢ ᱫᱟᱲᱮᱭᱟᱜᱼᱟ᱾ ᱪᱤᱠᱟᱹᱛᱮ ᱞᱮᱠᱟᱛᱮ ᱡᱤᱥᱩ ᱢᱟᱹᱥᱤ ᱫᱚ ᱡᱤᱛᱮ ᱧᱟᱢ ᱠᱮᱫᱟ? ᱟᱫᱚ ᱵᱚᱱ ᱧᱮᱞᱮᱫ ᱠᱟᱱᱟ ᱯᱟᱹᱦᱤᱞ ᱠᱟᱹᱞᱤ ᱟᱨ ᱫᱚᱥᱟᱨ ᱠᱟᱹᱞᱤ ᱨᱮ, ᱢᱟᱛᱷᱟᱭ ᱵᱟᱜᱮ ᱥᱚᱢᱵᱟᱫ ᱯᱟᱹᱦᱤᱞ ᱠᱟᱹᱞᱤ ᱟᱨ ᱫᱚᱥᱟᱨ ᱠᱟᱹᱞᱤ ᱨᱮ, ᱟᱨ ᱚᱸᱰᱮ ᱫᱚ ᱚᱞ ᱠᱟᱱᱟ ᱡᱮ, ᱤᱱᱟᱹ ᱛᱟᱭᱚᱢ ᱡᱤᱥᱩ ᱫᱚ ᱡᱤᱣ ᱦᱚᱛᱮᱛᱮ ᱦᱟᱦᱟᱝᱠᱟᱨ ᱡᱟᱭᱜᱟ ᱛᱮᱭᱮ ᱤᱫᱤ ᱚᱪᱚᱭᱮᱱᱟ, ᱥᱚᱭᱛᱟᱱ ᱴᱷᱮᱱ ᱵᱤᱰᱟᱹᱣ ᱚᱪᱚᱜ ᱞᱟᱹᱜᱤᱫ᱾ ᱚᱸᱰᱮ ᱩᱱᱤ ᱫᱚ 40 ᱥᱤᱧ ᱟᱨ 40 ᱧᱤᱫᱟᱹ ᱩᱯᱟᱹᱥ ᱠᱮᱫ ᱠᱷᱟᱱ ᱨᱮᱸᱜᱮᱡ ᱠᱮᱫᱮᱭᱟ᱾ ᱞᱩᱠᱟ ᱵᱷᱟᱜᱮ ᱥᱚᱢᱵᱟᱫ ᱡᱩᱫᱤ ᱵᱚᱱ ᱯᱟᱲᱦᱟᱣ ᱞᱮᱠᱷᱟᱱ, ᱯᱩᱱᱟᱜ ᱦᱟᱹᱴᱤᱧ, ᱯᱟᱹᱦᱤᱞ ᱠᱟᱹᱞᱤ ᱟᱨ ᱫᱚᱥᱟᱨ ᱠᱟᱹᱞᱤ ᱫᱚ ᱢᱮᱱᱫᱟ, ᱡᱤᱥᱩ ᱫᱚ ᱥᱚᱱᱚᱛ ᱡᱤᱣ ᱛᱮᱭᱮ ᱯᱮᱨᱮᱡ ᱮᱱ ᱠᱷᱟᱱ ᱡᱚᱨᱫᱟᱱ ᱜᱟᱰᱟ ᱠᱷᱚᱱᱮ ᱪᱟᱞᱟᱣ ᱮᱱᱟ ᱟᱨ ᱡᱤᱣ ᱨᱮᱭᱟᱜ ᱟᱹᱭᱩᱨ ᱛᱮ 40 ᱫᱤᱱ ᱦᱟᱹᱵᱤᱡ ᱦᱟᱦᱟᱝᱠᱟᱨ ᱡᱟᱭᱜᱟ ᱠᱚᱨᱮᱭᱮ ᱛᱟᱦᱮᱸᱭᱮᱱᱟ᱾ ᱩᱱᱨᱮ ᱥᱚᱭᱛᱟᱱ ᱫᱚ ᱡᱤᱥᱩ ᱞᱟᱞᱚᱪᱮ ᱩᱫᱩᱜ ᱟᱫᱮ ᱟᱭᱛᱮ ᱠᱟᱹᱭ ᱨᱮ ᱧᱩᱨᱦᱟᱹᱭ ᱨᱮᱭᱟᱜ ᱮ ᱠᱩᱨᱩᱢᱩᱴᱩ ᱠᱮᱫᱟ᱾ ᱟᱨ ᱱᱤᱭᱟᱹ 40 ᱫᱤᱱ ᱡᱤᱥᱩ ᱫᱚ ᱪᱮᱫ ᱜᱮ ᱵᱟᱭ ᱡᱚᱢ ᱞᱮᱫᱟ᱾ ᱟᱨ ᱚᱱᱟ ᱠᱚ ᱫᱤᱱ ᱯᱩᱨᱟᱹᱣᱮᱱ ᱠᱷᱟᱱ ᱩᱱᱤ ᱫᱚ ᱨᱮᱸᱜᱮᱡ ᱠᱮᱫᱮᱭᱟ᱾ ᱛᱚᱵᱮ ᱯᱟᱹᱦᱤᱞᱟᱜ ᱡᱤᱱᱤᱥ ᱱᱚᱰᱮ ᱵᱚᱱ ᱧᱮᱞᱮᱫ ᱠᱟᱱᱟ, ᱡᱤᱥᱩ ᱢᱟᱹᱥᱤ ᱪᱤᱠᱟᱹ ᱞᱮᱠᱟᱛᱮ ᱥᱚᱭᱛᱟᱱᱟᱜ ᱵᱤᱰᱟᱹᱣ ᱨᱮ ᱡᱤᱛᱟᱹᱣ ᱮ ᱧᱟᱢ ᱠᱮᱫᱟ, ᱚᱱᱟ ᱫᱚ ᱠᱟᱱᱟ ᱥᱚᱱᱚᱛ ᱡᱤᱣ ᱛᱮ ᱯᱮᱨᱮᱡ, ᱥᱚᱱᱚᱛ ᱡᱤᱣ ᱨᱮᱭᱟᱜ ᱫᱟᱲᱮ ᱛᱮ᱾ ᱦᱮᱸ, ᱥᱚᱱᱚᱛ ᱡᱤᱣ ᱨᱮᱭᱟᱜ ᱫᱟᱲᱮ ᱛᱮ᱾ ᱟᱫᱚ ᱟᱵᱚ ᱦᱚᱸ ᱛᱤᱨᱮ ᱱᱚᱝᱠᱟᱱᱟᱜ ᱵᱤᱰᱟᱹᱣ ᱨᱮᱵᱚᱱ ᱯᱟᱲᱟᱜᱼᱟ, ᱪᱤᱠᱟᱛᱮ ᱡᱤᱛᱟᱹᱣ ᱵᱚᱱ ᱧᱟᱢᱟ? ᱥᱚᱱᱚᱛ ᱡᱤᱣᱤ ᱨᱮᱭᱟᱜ ᱫᱟᱲᱮ ᱛᱮᱵᱚᱱ ᱡᱤᱛᱟᱹᱣ ᱫᱟᱲᱮᱭᱟᱜᱼᱟ᱾ ᱟᱵᱚᱣᱟᱜ ᱫᱟᱲᱮ ᱛᱮ ᱥᱚᱭᱛᱟᱱ ᱵᱟᱵᱚᱱ ᱵᱷᱟᱜᱟᱣ ᱫᱟᱲᱮᱣᱟᱭᱟ᱾ ᱟᱵᱚᱣᱟᱜ ᱫᱟᱲᱮ ᱛᱮ ᱩᱱᱤᱭᱟᱜ ᱵᱤᱰᱟᱹᱣ ᱨᱮ ᱵᱟᱵᱚᱱ ᱴᱟᱨᱦᱟᱣ ᱫᱟᱲᱮᱭᱟᱜᱼᱟ, ᱡᱤᱛ ᱵᱟᱵᱚᱱ ᱧᱟᱢ ᱫᱟᱲᱮᱭᱟᱜᱼᱟ᱾ ᱟᱫᱚ ᱚᱱᱟᱛᱮ ᱩᱱᱤᱭᱟᱜ ᱵᱤᱰᱟᱹᱣ ᱨᱮ, ᱥᱚᱭᱛᱟᱱᱟᱜ ᱵᱤᱰᱟᱹᱣ ᱨᱮ ᱡᱤᱛᱟᱹᱣ ᱞᱟᱹᱜᱤᱫ ᱟᱵᱚ ᱫᱚ ᱥᱚᱱᱚᱛ ᱡᱤᱣᱤ ᱨᱮᱭᱟᱜ ᱫᱟᱲᱮ ᱡᱟᱹᱨᱩᱲ ᱵᱚᱱᱟ᱾ ᱜᱟᱞᱟᱛᱤ ᱠᱚᱣᱟᱜ ᱪᱤᱴᱷᱤ ᱨᱮ ᱟᱯᱚᱥᱛᱚᱞ ᱯᱚᱞ ᱮ ᱢᱮᱱᱮᱫ ᱠᱟᱱᱟ, ᱟᱨ ᱜᱟᱞᱟᱛᱤ 5ᱭᱟᱜ ᱦᱟᱹᱴᱤᱧ 16 ᱠᱟᱹᱞᱤ ᱫᱚ ᱢᱮᱱᱫᱟ, "ᱤᱧᱟᱹᱜ ᱢᱚᱱᱮ ᱡᱚᱝᱟᱜ ᱫᱚ ᱱᱚᱣᱟ ᱜᱮ, ᱟᱯᱮ ᱫᱚ ᱥᱚᱱᱚᱛ ᱡᱤᱣᱤ ᱞᱮᱠᱟᱛᱮ ᱪᱚᱞᱚᱱ ᱯᱮ, ᱟᱨ ᱯᱮ ᱚᱱᱠᱟ ᱞᱮᱠᱷᱟᱱ ᱡᱤᱞ ᱨᱮᱭᱟᱜ ᱥᱟᱱᱟ ᱫᱚ ᱵᱟᱯᱮ ᱯᱩᱨᱟᱹᱣ ᱛᱟᱯᱮᱭᱟ᱾" ᱟᱹᱰᱤ ᱯᱩᱥᱴᱟᱹᱣ᱾ ᱡᱩᱫᱤ ᱥᱚᱱᱚᱛ ᱡᱤᱣᱤ ᱛᱮ ᱯᱮᱨᱮᱡ ᱵᱚᱱ ᱛᱟᱦᱮᱱᱟ, ᱩᱱᱤ ᱥᱚᱱᱚᱛ ᱡᱤᱣᱤ ᱨᱮᱭᱟᱜ ᱫᱟᱲᱮ ᱫᱚᱭ ᱜᱚᱲᱚ ᱵᱚᱱᱟ ᱠᱟᱹᱭ ᱮᱱᱟ ᱚᱱᱠᱟᱱᱟᱜ ᱵᱤᱰᱟᱹᱣ ᱨᱮ ᱡᱤᱛᱟᱹᱵ ᱞᱟᱹᱜᱤᱫ, ᱡᱤᱞ ᱨᱮᱭᱟᱜ ᱵᱟᱹᱲᱤᱡ ᱥᱟᱱᱟ ᱠᱚ ᱪᱮᱛᱟᱱ ᱨᱮ ᱡᱤᱛᱟᱹᱵ ᱞᱟᱹᱜᱤᱫ, ᱢᱮᱫ ᱨᱮᱭᱟᱜ ᱵᱟᱹᱲᱤᱡ ᱥᱟᱱᱟ ᱠᱚ ᱪᱮᱛᱟᱱ ᱨᱮ ᱡᱤᱛᱟᱹᱵ ᱞᱟᱹᱜᱤᱫ, ᱡᱤᱵᱚᱱ ᱨᱮᱭᱟᱜ ᱫᱷᱚᱢᱚᱠ ᱨᱮ ᱪᱮᱛᱟᱱ ᱨᱮ ᱡᱤᱛᱟᱹᱵ ᱞᱟᱹᱜᱤᱫ ᱚᱱᱟ ᱫᱚ ᱥᱚᱱᱚᱛ ᱡᱤᱣᱤ ᱫᱚᱭ ᱫᱟᱲᱮ ᱮᱢᱟ ᱵᱚᱱᱟ᱾ ᱪᱮᱫᱟᱜ ᱡᱮ ᱩᱱᱤ ᱫᱚ ᱟᱵᱚᱨᱮᱱ ᱜᱚᱲᱚᱭᱤᱡ ᱠᱟᱱᱟᱭ᱾ ᱟᱫᱚ ᱚᱱᱟ ᱛᱮᱜᱮ ᱢᱤᱢᱤᱫ ᱠᱚ ᱟᱵᱚ ᱫᱚ ᱥᱚᱱᱚᱛ ᱡᱤᱣᱤ ᱛᱮ ᱯᱮᱨᱮᱡᱚᱜ ᱡᱟᱹᱨᱩᱲ ᱜᱮ ᱛᱟᱵᱚᱱᱟ᱾ ᱫᱚᱥᱟᱨᱟᱜ, ᱪᱤᱠᱟᱹ ᱞᱮᱠᱟᱛᱮ ᱟᱵᱚ ᱫᱚ ᱱᱚᱝᱠᱟᱱᱟᱜ ᱵᱤᱰᱟᱹᱣ ᱨᱮ ᱡᱤᱛᱟᱹᱣ ᱵᱚᱱ ᱧᱟᱢᱟ, ᱥᱚᱭᱛᱟᱱᱟᱜ ᱵᱤᱰᱟᱹᱣ ᱨᱮ ᱪᱮᱛᱟᱱ ᱨᱮ ᱡᱤᱛᱟᱹᱣ ᱵᱚᱱ ᱧᱟᱢ ᱫᱟᱲᱮ ᱠᱮᱭᱟ? ᱚᱱᱟ ᱫᱚ ᱱᱚᱝᱠᱟ ᱞᱮᱠᱟᱛᱮ, ᱥᱚᱥᱛᱚᱨ ᱠᱟᱛᱷᱟ ᱨᱮ ᱠᱮᱴᱮᱡ ᱵᱚᱱ ᱛᱟᱦᱮᱸ ᱞᱮᱱᱠᱷᱟᱱ, ᱥᱚᱥᱛᱚᱨ ᱠᱟᱛᱷᱟ ᱨᱮᱵᱚᱱ ᱥᱟᱵ ᱩᱨᱤᱡ ᱞᱮᱱᱠᱷᱟᱱ, ᱟᱵᱚ ᱫᱚ ᱢᱟᱛᱷᱟᱭ ᱵᱷᱟᱜᱮ ᱥᱚᱢᱵᱟᱫ 4 ᱠᱟᱹᱞᱤ 7 ᱠᱟᱹᱞᱤ, ᱢᱮᱛᱟᱜ ᱢᱮ 4ᱟᱜ ᱦᱟᱹᱴᱤᱧ ᱨᱮᱭᱟᱜ 4 ᱠᱟᱹᱞᱤ, 7 ᱠᱟᱹᱞᱤ ᱟᱨ 10 ᱠᱟᱹᱞᱤ ᱨᱮ ᱡᱤᱥᱩ ᱱᱚᱣᱟ ᱨᱚᱨᱚᱲ ᱵᱚᱱ ᱟᱸᱡᱚᱢ ᱫᱮ ᱠᱟᱱᱟ, ᱚᱞ ᱟᱠᱟᱱᱟ᱾ ᱦᱤᱱᱫᱤ ᱛᱮ ᱢᱮᱱᱫᱟ, "ᱞᱤᱠᱷᱟ ᱦᱮ", ᱦᱮᱸ? ᱡᱤᱥᱩ ᱢᱟᱹᱥᱤ ᱫᱚ ᱥᱚᱥᱛᱚᱨ ᱠᱟᱛᱷᱟᱭ ᱞᱟᱲᱪᱟᱲ ᱠᱮᱫᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱᱟ, ᱩᱱᱤ ᱫᱚ ᱥᱚᱥᱛᱚᱨ ᱠᱟᱛᱷᱟᱭ ᱵᱟᱰᱟᱭ ᱠᱟᱱ ᱛᱟᱦᱮᱸᱜᱼᱟ, ᱥᱚᱥᱛᱚᱨ ᱠᱟᱛᱷᱟ ᱨᱮ ᱟᱹᱰᱤ ᱠᱮᱴᱮᱡ ᱦᱚᱸᱭ ᱛᱟᱦᱮᱸ ᱠᱟᱱᱟ᱾ ᱟᱨ ᱚᱱᱟ ᱛᱮᱜᱮ ᱥᱚᱭᱛᱟᱱ ᱥᱚᱥᱛᱚᱨ ᱠᱟᱛᱷᱟ ᱠᱷᱚᱱ ᱵᱤᱰᱟᱹᱣ ᱛᱮᱭ ᱵᱤᱰᱟᱹᱣ ᱤᱫᱤ ᱠᱟᱱ ᱛᱟᱦᱮᱸᱜᱼᱟ, ᱩᱱᱤ ᱫᱚ ᱥᱚᱥᱛᱚᱨ ᱠᱟᱛᱷᱟ ᱠᱷᱚᱱ ᱛᱮᱜᱮ ᱩᱱᱤ ᱫᱚᱭ ᱡᱚᱵᱟᱵ ᱟᱫᱮᱭᱟ᱾ ᱟᱨ ᱚᱱᱠᱟ ᱞᱮᱠᱟᱛᱮ ᱩᱱᱤ ᱫᱚ ᱡᱤᱛ ᱮ ᱧᱟᱢ ᱠᱮᱫᱟ᱾ ᱱᱚᱰᱮ ᱠᱚ ᱟᱵᱚ ᱠᱚ ᱱᱤᱭᱟᱹ ᱠᱚ ᱫᱤᱱ ᱟᱵᱚ ᱫᱚ ᱵᱟᱭᱵᱮᱞ ᱠᱟᱛᱷᱟ ᱠᱚ ᱢᱚᱡᱽ ᱛᱮ ᱯᱟᱲᱦᱟᱣ ᱨᱮᱭᱟᱜ ᱡᱟᱹᱨᱩᱲ ᱠᱟᱱ ᱛᱟᱵᱚᱱᱟ᱾ ᱵᱟᱭᱵᱮᱞ ᱠᱟᱛᱷᱟ ᱠᱚ ᱢᱚᱡᱽ, ᱟᱯᱱᱟᱨᱟᱜ ᱡᱤᱭᱚᱱ ᱨᱮ ᱢᱚᱡᱽ ᱞᱮᱠᱟᱛᱮ ᱫᱚᱦᱚᱭ ᱨᱮᱭᱟᱜ ᱡᱟᱹᱨᱩᱲ ᱢᱮᱱᱟᱜᱼᱟ᱾ ᱱᱚᱣᱟ ᱜᱮ ᱟᱵᱚ ᱫᱚ ᱵᱤᱰᱟᱹᱣ ᱨᱮ ᱡᱤᱛᱟᱹᱣ ᱮ ᱮᱢ ᱫᱟᱲᱮᱭᱟᱵᱚᱱᱟ᱾ ᱚᱱᱟ ᱛᱮᱜᱮ ᱠᱚᱞᱚᱥᱤ ᱠᱚᱣᱟᱜ ᱪᱤᱴᱷᱤ ᱫᱚᱥᱟᱨ ᱦᱟᱹᱴᱤᱧ 6 ᱠᱟᱹᱞᱤ ᱠᱷᱚᱱ 8 ᱠᱟᱹᱞᱤ ᱨᱮᱫᱚ ᱚᱞ ᱟᱠᱟᱱᱟ, ᱟᱯᱮ ᱪᱮᱫ ᱞᱮᱠᱟ ᱡᱤᱥᱩ ᱢᱟᱹᱥᱤ ᱫᱚ ᱯᱨᱚᱵᱷᱩ ᱤᱥᱥᱚᱨ ᱢᱮᱱᱛᱮ ᱯᱮ ᱟᱛᱟᱝ ᱟᱠᱟᱫᱮ, ᱚᱱᱠᱟ ᱜᱮ ᱩᱱᱤ ᱛᱩᱞᱩᱡ ᱢᱤᱫ ᱛᱟᱦᱮᱱ ᱛᱮ ᱡᱤᱭᱚᱱ ᱠᱷᱮᱢᱟᱣ ᱯᱮ᱾ ᱢᱟᱹᱥᱤ ᱨᱮ ᱨᱮᱦᱮᱫᱚᱜ ᱛᱮ ᱩᱱᱤ ᱨᱮ ᱵᱮᱱᱟᱣ ᱨᱟᱠᱟᱵᱚᱜ ᱯᱮ ᱟᱨ ᱪᱮᱪᱮᱫ ᱟᱜ ᱧᱟᱢ ᱠᱟᱛᱮ ᱚᱠᱟ ᱯᱮ ᱯᱟᱹᱛᱭᱟᱹᱣ ᱟᱠᱟᱱ, ᱚᱱᱟ ᱨᱮᱜᱮ ᱠᱟᱡᱟᱠ ᱟᱠᱟᱱ ᱛᱟᱦᱮᱱ ᱯᱮ᱾ ᱟᱨ ᱡᱟᱣ ᱚᱠᱛᱮ ᱤᱥᱚᱨ ᱜᱩᱱ ᱢᱟᱱᱟᱣ ᱡᱚᱦᱟᱨ ᱨᱟᱭ ᱯᱮ᱾ ᱥᱚᱱᱛᱚᱨ ᱟᱠᱟᱭ ᱛᱟᱦᱮᱱ ᱯᱮ, ᱡᱮᱢᱚᱱ ᱚᱠᱚᱭ ᱦᱚᱸ ᱦᱚᱲᱟᱜ ᱵᱤᱫᱽᱭᱟᱹ ᱟᱨ ᱟᱹᱣᱲᱤ ᱞᱤᱞᱠᱟᱹᱨ ᱛᱮ ᱟᱞᱚᱭ ᱥᱤᱵᱚᱲ ᱯᱮ ᱢᱟ᱾ ᱢᱟᱹᱥᱤ ᱛᱩᱞᱩᱡ ᱚᱱᱟ ᱪᱮᱪᱮᱫ ᱟᱜ ᱨᱮᱭᱟᱜ ᱫᱚ ᱡᱟᱦᱟᱱ ᱡᱩᱲᱤ ᱜᱮ ᱵᱟᱹᱱᱩᱜᱼᱟ᱾ ᱢᱟᱱᱣᱟ ᱠᱚᱣᱟᱜ ᱟᱹᱨᱤᱪᱟᱹᱞᱤ ᱟᱨ ᱫᱷᱟᱹᱨᱛᱤ ᱨᱮᱭᱟᱜ ᱟᱹᱰᱤ ᱞᱮᱠᱟᱱ ᱟᱹᱱ ᱟᱹᱨᱤ ᱨᱮᱜᱮ ᱚᱱᱟ ᱫᱚ ᱴᱮᱦᱟᱰᱚᱜ ᱠᱟᱱᱟ᱾ ᱛᱚᱵᱮ ᱱᱚᱰᱮ ᱟᱯᱚᱥᱛᱚᱞ ᱯᱚᱞ ᱫᱚ ᱠᱩᱞᱩᱥᱤ ᱢᱟᱱᱰᱤ ᱨᱮ ᱠᱚ ᱢᱮᱛᱟ ᱠᱚ ᱠᱟᱱᱟ ᱡᱮ ᱯᱨᱚᱵᱷᱩ ᱨᱮ ᱨᱮᱦᱮᱫᱚᱜ ᱯᱮ, ᱢᱟᱹᱥᱤ ᱨᱮ ᱨᱮᱦᱮᱫᱚᱜ ᱯᱮ᱾ ᱢᱟᱹᱥᱤ ᱨᱮ ᱨᱮᱦᱮᱫᱚᱜ ᱨᱮᱭᱟᱜ ᱢᱚᱛᱞᱚᱵ ᱫᱚ ᱠᱟᱱᱟ ᱩᱱᱤᱭᱟᱜ ᱠᱟᱛᱷᱟ ᱠᱚᱨᱮ ᱨᱮᱦᱮᱫᱚᱜ᱾ ᱟᱨ ᱛᱤᱨᱮ ᱟᱵᱚ ᱫᱚ ᱩᱱᱤᱭᱟᱜ ᱠᱟᱛᱷᱟ ᱠᱚᱨᱮ ᱵᱚᱱ ᱨᱮᱦᱮᱫᱚᱜᱼᱟ, ᱛᱚᱵᱮ ᱥᱚᱭᱛᱟᱱ ᱫᱚ ᱵᱟᱭ ᱧᱩᱨᱦᱟᱹ ᱫᱟᱲᱮᱭᱟᱵᱚᱱᱟ᱾ ᱩᱱᱤᱭᱟᱜ ᱵᱤᱰᱟᱹᱣ ᱨᱮ ᱟᱵᱚ ᱫᱚ ᱵᱚᱱ ᱠᱮᱴᱮᱡ ᱵᱚᱱ ᱛᱟᱦᱮᱱᱟ, ᱛᱤᱸᱜᱩ ᱜᱮᱵᱚᱱ ᱛᱟᱦᱮᱱᱟ ᱟᱨ ᱡᱤᱛ ᱦᱚᱸᱵᱚᱱ ᱧᱟᱢᱟ᱾ ᱠᱩᱞᱩᱥᱤ ᱠᱚᱣᱟᱜ ᱪᱤᱴᱷᱤ ᱛᱮᱥᱟᱨ ᱦᱟᱹᱴᱤᱧ 16 ᱠᱟᱹᱞᱤ ᱫᱚ ᱢᱮᱱᱫᱟ, ᱢᱟᱹᱥᱤᱭᱟᱜ ᱠᱟᱛᱷᱟ ᱟᱯᱮᱭᱟᱜ ᱚᱱᱛᱚᱨ ᱨᱮ ᱯᱩᱨᱟᱹ ᱛᱮ ᱜᱤᱨᱟᱹᱵᱟᱥ ᱚᱪᱚᱣᱟᱜ ᱯᱮ᱾ ᱤᱥᱚᱨᱟᱜ ᱟᱠᱮᱞ ᱛᱮ ᱞᱟᱹᱭ ᱪᱮᱪᱮᱫ ᱟᱨ ᱥᱤᱯᱤ ᱠᱷᱟᱹᱣᱜ ᱯᱮ᱾ ᱥᱮᱨᱮᱧ ᱠᱚ, ᱥᱟᱨᱦᱟᱣ ᱥᱮᱨᱮᱧ ᱠᱚ ᱟᱨ ᱡᱤᱣᱤᱛᱮᱭᱟᱜ ᱚᱬᱦᱮᱭᱟᱜ ᱠᱚᱛᱮ ᱟᱯᱮᱭᱟᱜ ᱚᱱᱛᱚᱨ ᱨᱮ ᱤᱥᱚᱨ ᱜᱩᱱ ᱢᱟᱱᱟᱣ ᱛᱩᱞᱩᱡ ᱥᱮᱨᱮᱧᱟᱭ ᱯᱮ᱾ ᱛᱚᱵᱮ ᱱᱚᱰᱮ ᱵᱚᱱ ᱧᱮᱞᱮᱫ ᱠᱟᱱᱟ, ᱤᱥᱚᱨᱟᱜ ᱠᱟᱛᱷᱟ ᱫᱚ ᱟᱵᱚᱣᱟᱜ ᱚᱱᱛᱚᱨ ᱨᱮ ᱫᱚᱦᱚᱭ ᱡᱟᱹᱨᱩᱲ ᱠᱟᱱ ᱛᱟᱵᱚᱱᱟ᱾ ᱮᱠᱮᱱ ᱟᱵᱚᱣᱟᱜ ᱵᱚᱦᱚᱜ ᱨᱮᱫᱚ ᱵᱟᱝ, ᱚᱱᱛᱚᱨ ᱨᱮ ᱚᱱᱟ ᱛᱟᱦᱮᱱ ᱠᱷᱟᱱ, ᱛᱚᱵᱮ ᱟᱵᱚ ᱫᱚ ᱠᱟᱹᱭ ᱠᱷᱚᱱᱮ ᱵᱟᱧᱪᱟᱣ ᱵᱚᱱᱟ, ᱥᱚᱭᱛᱟᱱᱟᱜ ᱵᱤᱰᱟᱹᱣ ᱚᱠᱛᱮ ᱨᱮ ᱟᱵᱚ ᱫᱚ ᱡᱤᱛᱟᱹᱣ ᱮ ᱮᱢᱟ ᱵᱚᱱᱟ᱾ ᱛᱮᱥᱟᱨᱟᱜ, ᱪᱮᱠᱟ ᱞᱮᱠᱟᱛᱮ ᱥᱚᱭᱛᱟᱱᱟᱜ ᱵᱤᱰᱟᱹᱣ ᱨᱮᱵᱚᱱ ᱡᱤᱛᱟᱹᱣ ᱫᱟᱲᱮᱭᱟᱜᱼᱟ? ᱥᱚᱥᱛᱚᱨ ᱠᱟᱛᱷᱟ ᱴᱷᱤᱠ ᱞᱮᱠᱟᱛᱮ ᱞᱟᱲᱪᱟᱲ ᱞᱮᱠᱷᱟᱱ, ᱦᱮᱸ? ᱛᱤᱨᱮ ᱥᱚᱥᱛᱚᱨ ᱠᱟᱛᱷᱟ ᱫᱚ ᱴᱷᱤᱠ ᱞᱮᱠᱟ ᱵᱚᱱ ᱞᱟᱲᱪᱟᱲᱟ, ᱛᱚᱵᱮ ᱟᱵᱚ ᱫᱚ ᱥᱚᱭᱛᱟᱱᱟᱜ ᱵᱤᱰᱟᱹᱣ ᱨᱮ ᱡᱤᱛ ᱵᱚᱱ ᱧᱟᱢᱟ᱾ ᱢᱟᱛᱷᱟᱭ ᱵᱟᱜᱮ ᱥᱚᱢᱵᱟᱫ 4 ᱦᱟᱹᱴᱤᱧ 6 ᱠᱟᱹᱞᱤ ᱨᱮᱵᱚᱱ ᱯᱟᱲᱦᱟᱣᱮᱫ ᱠᱟᱱᱟ᱾ ᱚᱸᱰᱮ ᱫᱚ ᱪᱮᱫ ᱚᱞ ᱠᱟᱱᱟ? ᱤᱥᱥᱚᱨ ᱨᱮᱱ ᱦᱚᱯᱚᱱ ᱠᱟᱱ ᱠᱷᱟᱱᱮᱢ, ᱱᱚᱰᱮ ᱠᱷᱚᱱ ᱞᱟᱛᱟᱨ ᱛᱮ ᱫᱚᱱ ᱢᱮ᱾ ᱮᱱᱛᱮ ᱥᱚᱱᱚᱛ ᱥᱚᱥᱛᱚᱨ ᱨᱮ ᱚᱞ ᱢᱮᱱᱟᱜᱼᱟ, ᱤᱥᱥᱚᱨ ᱫᱚ ᱟᱡ ᱨᱮᱱ ᱜᱚᱰᱮᱛ ᱠᱚ ᱟᱢ ᱨᱮᱭᱟᱝ ᱮ ᱦᱩᱠᱩᱢ ᱟᱠᱚᱣᱟ᱾ ᱩᱱᱠᱩ ᱫᱚ ᱛᱤ ᱛᱮᱠᱚ ᱥᱮᱯᱮᱧ ᱢᱮᱭᱟ, ᱡᱮᱢᱚᱱ ᱫᱷᱤᱨᱤ ᱨᱮ ᱡᱟᱸᱜᱟ ᱟᱞᱚ ᱵᱟᱡᱟᱣ ᱛᱟᱢ᱾ ᱱᱤᱭᱟᱹ ᱵᱚᱱ ᱵᱟᱰᱟᱭ ᱢᱟ, ᱥᱚᱭᱛᱟᱱ ᱫᱚ ᱦᱚᱸ ᱤᱥᱚᱨᱟᱜ ᱠᱟᱛᱷᱟᱭ ᱵᱟᱰᱟᱭᱟ, ᱵᱟᱭᱵᱮᱞ ᱠᱟᱛᱷᱟᱭ ᱵᱟᱰᱟᱭᱟ᱾ ᱟᱨ ᱱᱚᱰᱮ ᱩᱱᱤ ᱫᱚ ᱚᱱᱟ ᱥᱚᱥᱛᱚᱨ ᱠᱟᱛᱷᱟ ᱠᱷᱚᱱ ᱜᱮᱭᱮ ᱨᱚᱲᱮᱫ ᱠᱟᱱᱟ, ᱥᱚᱥᱛᱚᱨ ᱠᱟᱛᱷᱟᱭ ᱞᱟᱲᱪᱟᱲ ᱠᱮᱫᱟ᱾ ᱟᱨ ᱚᱱᱟ ᱫᱚ ᱧᱟᱢᱚᱜᱚᱜ ᱠᱟᱱᱟ ᱥᱮᱨᱮᱧ ᱠᱚ 90 ᱯᱟᱹᱦᱤᱞ ᱦᱟᱹᱴᱤᱧ 11 ᱠᱟᱹᱞᱤ ᱟᱨ 12 ᱠᱟᱹᱞᱤ ᱨᱮ᱾ ᱚᱸᱰᱮ ᱚᱱᱟ ᱠᱟᱛᱷᱟ ᱫᱚ ᱚᱞ ᱟᱠᱟᱱᱟ᱾ ᱪᱮᱫ ᱚᱞ ᱠᱟᱱᱟ ᱚᱸᱰᱮ ᱫᱚ? ᱮᱱᱛᱮ ᱩᱱᱤ ᱫᱚ ᱟᱡ ᱨᱮᱱ ᱜᱚᱰᱮᱛ ᱠᱚ ᱟᱢ ᱨᱮᱭᱟᱝ ᱮ ᱦᱩᱠᱩᱢ ᱟᱠᱚᱣᱟ, ᱩᱱᱠᱩ ᱫᱚ ᱥᱟᱱᱟᱢ ᱦᱚᱨ ᱠᱚᱨᱮ ᱟᱢ ᱠᱚ ᱦᱚᱨᱦᱚ ᱢᱮᱭᱟ᱾ ᱩᱱᱠᱩ ᱫᱚ ᱛᱤ ᱛᱮᱠᱚ ᱥᱮᱯᱮᱧ ᱢᱮᱭᱟ, ᱡᱮᱢᱚᱱ ᱫᱷᱤᱨᱤ ᱨᱮ ᱡᱟᱸᱜᱟ ᱟᱞᱚ ᱵᱟᱡᱟᱜ ᱛᱟᱢ᱾ ᱱᱚᱰᱮ ᱥᱚᱭᱛᱟᱱ ᱫᱚ ᱚᱱᱟ ᱢᱟᱨᱮ ᱱᱤᱭᱚᱢ ᱨᱮᱭᱟᱜ ᱠᱟᱛᱷᱟ, ᱥᱚᱥᱛᱚᱨ ᱨᱮᱭᱟᱜ ᱠᱟᱛᱷᱟ ᱚᱠᱟᱴᱟᱜ ᱡᱤᱥᱩ ᱴᱷᱮᱱᱮ ᱞᱟᱲᱪᱟᱲ ᱠᱮᱫ, ᱴᱷᱤᱠ ᱞᱮᱠᱟᱛᱮ ᱵᱟᱭ ᱞᱟᱲᱪᱟᱲ ᱞᱮᱫᱟ᱾ ᱩᱱᱤ ᱫᱚ ᱚᱱᱟ ᱢᱤᱫ ᱞᱟᱭᱤᱱ ᱫᱚᱭ ᱵᱟᱹᱜᱤᱭᱮᱫᱟ᱾ ᱪᱮᱫ ᱮ ᱵᱟᱹᱜᱤᱭᱮᱫᱟ? ᱩᱱᱤ ᱫᱚᱭ, ᱚᱱᱟ ᱫᱚ ᱦᱤᱱᱫᱤ ᱛᱮ ᱚᱞ ᱠᱟᱱᱟ, "जहाँ कहीं तू जाए, वे तेरी रक्षा करें।" ᱫᱟᱭ, ᱜᱚᱰᱮᱛ ᱠᱚ ᱟᱢ ᱨᱮᱭᱟᱝ ᱮ ᱦᱩᱠᱩᱢ ᱟᱠᱚᱣᱟ, ᱩᱱᱠᱩ ᱫᱚ ᱥᱟᱱᱟᱢ ᱦᱚᱨ ᱠᱚᱨᱮ ᱟᱢ ᱠᱚ ᱦᱚᱨᱦᱚ ᱢᱮᱭᱟ᱾ ᱛᱚᱵᱮ ᱱᱚᱣᱟ ᱫᱚ ᱵᱟᱭ ᱞᱟᱲᱪᱟᱲ ᱞᱮᱫᱟ, ᱦᱮᱸ? ᱱᱚᱣᱟ ᱫᱚᱭ ᱵᱟᱹᱜᱤᱭᱮᱫᱟ᱾ ᱪᱮᱫᱟᱜ ᱡᱮ ᱩᱱᱤᱭᱟᱜ ᱥᱟᱱᱟ ᱫᱚ ᱛᱟᱦᱮᱸ ᱠᱟᱱᱟ ᱡᱤᱥᱩ ᱢᱟᱹᱥᱤ ᱧᱩᱨᱦᱟᱹᱭ ᱞᱟᱹᱜᱤᱫ, ᱵᱤᱰᱟᱹᱣ ᱨᱮ ᱦᱟᱨᱟᱣᱤ ᱨᱮᱭᱟᱜ᱾ ᱢᱮᱱᱠᱷᱟᱱ ᱡᱤᱥᱩ ᱢᱟᱹᱥᱤ ᱫᱚ ᱵᱟᱭ ᱦᱟᱨᱟᱣ ᱞᱮᱱᱟ᱾ ᱮᱫᱮᱱ ᱵᱟᱜᱽᱣᱟᱱ ᱨᱮ ᱴᱷᱤᱠ ᱱᱚᱝᱠᱟᱱᱟᱜ ᱜᱷᱚᱴᱚᱱᱟ ᱜᱮ ᱜᱷᱟᱴᱟᱣ ᱮᱱᱟ᱾ ᱦᱮᱸ? ᱦᱟᱣᱟ ᱤᱥᱚᱨᱟᱜ ᱠᱟᱛᱷᱟ ᱴᱷᱤᱠ ᱞᱮᱠᱟᱛᱮ ᱵᱟᱭ ᱞᱟᱲᱪᱟᱲ ᱞᱮᱫ ᱤᱭᱟᱹᱛᱮ ᱩᱱᱤ ᱫᱚ ᱥᱚᱭᱛᱟᱱᱟᱜ ᱟᱺᱰᱤᱡ ᱨᱮᱭ ᱟᱺᱰᱤᱡ ᱚᱪᱚᱭᱮᱱᱟ᱾ ᱮᱫᱮᱱ ᱵᱟᱜᱽᱣᱟᱱ ᱨᱮ ᱤᱥᱚᱨ ᱵᱟᱵᱟ ᱫᱚ ᱟᱫᱟᱢ ᱦᱩᱠᱩᱢ ᱟᱫᱮ ᱛᱟᱦᱮᱸᱜᱼᱟ᱾ ᱪᱮᱫ ᱦᱩᱠᱩᱢ ᱟᱫᱮ ᱛᱟᱦᱮᱸᱜᱼᱟ? ᱚᱱᱟ ᱫᱚ ᱡᱮᱱᱮᱥᱤᱥ ᱯᱩᱛᱷᱤ ᱫᱚᱥᱟᱨ ᱦᱟᱹᱴᱤᱧ 16 ᱠᱟᱹᱞᱤ ᱟᱨ 17 ᱠᱟᱹᱞᱤ ᱨᱮᱵᱚᱱ ᱯᱟᱲᱦᱟᱣᱮᱫ ᱠᱟᱱᱟ᱾ ᱚᱱᱟ ᱫᱚ ᱚᱞ ᱠᱟᱱᱟ, ᱟᱨ ᱯᱨᱚᱵᱷᱩ ᱤᱥᱚᱨ ᱫᱚ ᱢᱟᱱᱣᱟ ᱦᱩᱠᱩᱢ ᱟᱫᱮ ᱛᱮᱭᱮ ᱢᱮᱛᱟ ᱫᱮᱭᱟ, ᱟᱢ ᱫᱚ ᱱᱚᱣᱟ ᱵᱟᱜᱽᱣᱟᱱ ᱨᱮᱭᱟᱜ ᱡᱟᱦᱟᱸᱴᱟᱜ ᱫᱟᱨᱮ ᱨᱮᱭᱟᱜ ᱡᱚ ᱜᱮᱢ ᱡᱚᱢ ᱫᱟᱲᱮᱭᱟᱜᱼᱟ, ᱢᱮᱱᱠᱷᱟᱱ ᱵᱩᱜᱤ ᱵᱟᱹᱲᱤᱡ ᱫᱟᱨᱮ ᱨᱮᱭᱟᱜ ᱡᱚ ᱫᱚ ᱟᱞᱚᱢ ᱡᱚᱢᱟ᱾ ᱮᱱᱛᱮ ᱚᱠᱟ ᱦᱤᱞᱳᱜ ᱚᱱᱟ ᱫᱟᱨᱮ ᱨᱮᱭᱟᱜ ᱡᱚᱭᱮᱢ ᱡᱚᱢᱟ, ᱮᱱ ᱦᱤᱞᱳᱜ ᱟᱢ ᱫᱚ ᱠᱷᱟᱹᱴᱤ ᱜᱮᱢ ᱜᱩᱡᱩᱜᱼᱟ᱾ ᱱᱚᱣᱟ ᱫᱚ ᱤᱥᱚᱨ ᱵᱟᱵᱟᱣᱟᱜ ᱦᱩᱠᱩᱢ ᱛᱟᱦᱮᱸ ᱠᱟᱱᱟ, ᱟᱫᱟᱢ ᱮ ᱢᱮᱛᱟᱣᱟᱫᱮ ᱛᱟᱦᱮᱸᱜᱼᱟ᱾ ᱛᱚᱵᱮ ᱛᱤᱨᱮ ᱦᱟᱣᱟ ᱴᱷᱮᱱ ᱩᱱᱤ ᱥᱚᱭᱛᱟᱱ ᱵᱤᱧ ᱪᱤᱱ ᱛᱮ ᱦᱮᱡ ᱮᱱᱟ, ᱩᱱᱨᱮ ᱜᱟᱞᱢᱟᱨᱟᱣ ᱚᱠᱛᱮ ᱨᱮ ᱦᱟᱣᱟ ᱫᱚ ᱪᱮᱫ ᱠᱟᱛᱷᱟᱭ ᱨᱚᱲ ᱠᱮᱫᱟ? ᱛᱤᱨᱮ ᱥᱚᱭᱛᱟᱱ ᱫᱚᱭ ᱠᱩᱞᱤ ᱠᱮᱫᱮᱭᱟ, "ᱪᱮᱫ ᱥᱟᱹᱨᱤᱜᱮ ᱤᱥᱚᱨ ᱵᱟᱵᱟ ᱫᱚᱭ ᱢᱟᱱᱟᱣ ᱠᱟᱜ ᱵᱮᱱᱟ ᱱᱚᱣᱟ ᱵᱟᱜᱽᱣᱟᱱ ᱨᱮᱭᱟᱜ ᱫᱟᱨᱮ ᱨᱮᱭᱟᱜ, ᱵᱟᱜᱽᱣᱟᱱ ᱨᱮᱭᱟᱜ ᱪᱮᱫ ᱫᱟᱨᱮ ᱨᱮᱭᱟᱜ ᱡᱚ ᱦᱚᱸ ᱟᱞᱚᱵᱮᱱ ᱡᱚᱢᱟ ᱢᱮᱱᱛᱮ?" ᱟᱫᱚ ᱦᱟᱣᱟ ᱫᱚ ᱪᱮᱫ ᱮ ᱨᱚᱲ ᱨᱩᱣᱟᱹᱲ ᱠᱮᱫᱟ? ᱟᱫᱚ ᱚᱱᱟ ᱫᱚᱵᱚᱱ ᱧᱟᱢᱮᱫ ᱠᱟᱱᱟ ᱡᱮᱱᱮᱥᱤᱥ ᱯᱩᱛᱷᱤ ᱛᱮᱥᱟᱨ ᱦᱟᱹᱴᱤᱧ ᱫᱚᱥᱟᱨ ᱠᱟᱹᱞᱤ ᱟᱨ ᱛᱮᱥᱟᱨ ᱠᱟᱹᱞᱤ ᱨᱮ᱾ ᱫᱚ ᱢᱟᱹᱭᱡᱤᱣᱮ ᱨᱚᱲ ᱨᱩᱣᱟᱹᱲ ᱠᱮᱫᱟ, "ᱵᱟᱜᱽᱣᱟᱱ ᱨᱮᱭᱟᱜ ᱡᱚ ᱫᱚᱞᱤᱧ ᱡᱚᱢ ᱫᱟᱲᱮᱭᱟᱜ ᱜᱮᱭᱟ, ᱢᱮᱱᱠᱷᱟᱱ ᱛᱟᱞᱟ ᱵᱟᱜᱽᱣᱟᱱ ᱨᱮ ᱚᱠᱟ ᱫᱟᱨᱮ ᱢᱮᱱᱟᱜ, ᱚᱱᱟ ᱨᱮᱭᱟᱜ ᱡᱚ ᱡᱚᱡᱚᱢ ᱫᱚ ᱢᱟᱱᱟ ᱜᱮᱛᱟᱞᱤᱧᱟ᱾ ᱤᱥᱚᱨ ᱫᱚᱭ ᱢᱮᱱ ᱟᱠᱟᱫᱟ, ᱚᱱᱟ ᱫᱟᱨᱮ ᱨᱮᱭᱟᱜ ᱡᱚ ᱫᱚ ᱡᱚᱴᱮᱫ ᱦᱚᱸ ᱟᱞᱚᱵᱮᱱ ᱡᱚᱴᱮᱫᱟ ᱟᱨ ᱡᱚᱢ ᱦᱚᱸ ᱟᱞᱚᱵᱮᱱ ᱡᱚᱢᱟ, ᱟᱨ ᱵᱮᱱ ᱚᱱᱠᱟ ᱞᱮᱠᱷᱟᱱ ᱠᱷᱟᱹᱴᱤ ᱜᱮᱵᱮᱱ ᱜᱩᱡᱩᱜᱼᱟ᱾" ᱱᱚᱰᱮ ᱤᱥᱚᱨ ᱵᱟᱵᱟ ᱫᱚ ᱩᱱᱠᱤᱱ ᱫᱚ ᱡᱚᱴᱮᱫ ᱫᱚ ᱵᱟᱭ ᱢᱟᱱᱟ ᱞᱮᱫ ᱠᱤᱱᱟ, ᱡᱚᱡᱚᱢᱮ ᱢᱟᱱᱟ ᱞᱮᱫ ᱠᱤᱱᱟ᱾ ᱢᱮᱱᱠᱷᱟᱱ ᱦᱟᱣᱟ ᱫᱚ ᱪᱮᱫ ᱮ ᱢᱮᱱ ᱠᱮᱫᱟ? ᱡᱚᱴᱮᱫ ᱦᱚᱸ ᱵᱟᱝ ᱡᱚᱴᱮᱫ ᱦᱩᱭᱩᱜᱼᱟ ᱟᱨ ᱡᱚᱢ ᱦᱚᱸ ᱵᱟᱝ ᱡᱚᱢ ᱦᱩᱭᱩᱜᱼᱟ᱾ ᱢᱮᱛᱟᱜ ᱢᱮ, ᱤᱥᱚᱨ ᱵᱟᱵᱟ ᱫᱚ ᱢᱮᱱ ᱠᱟᱜ ᱞᱤᱧᱟ, ᱡᱚᱴᱮᱫ ᱦᱚᱸ ᱟᱞᱚᱵᱮᱱ ᱡᱚᱴᱮᱫᱟ ᱟᱨ ᱡᱚᱢ ᱦᱚᱸ ᱟᱞᱚᱵᱮᱱ ᱡᱚᱢᱟ᱾ ᱛᱚᱵᱮ ᱛᱤᱨᱮ ᱥᱚᱭᱛᱟᱱ ᱱᱚᱣᱟ ᱠᱟᱛᱷᱟᱭ ᱟᱸᱡᱚᱢ ᱠᱮᱫᱟ, ᱩᱱᱤ ᱫᱚᱭ ᱵᱩᱡᱷᱟᱹᱣ ᱠᱮᱫᱟ ᱦᱟᱣᱟ ᱫᱚ ᱤᱥᱚᱨᱟᱜ ᱠᱟᱛᱷᱟ ᱴᱷᱤᱠ ᱴᱷᱤᱠ ᱵᱟᱭ ᱵᱟᱰᱟᱭᱟ᱾ ᱟᱨ ᱩᱱᱤ ᱫᱚ ᱩᱱᱤ ᱟᱭᱟᱜ ᱠᱟᱛᱷᱟ ᱨᱮᱭ ᱟᱹᱰᱤᱡ ᱠᱮᱫᱮᱭᱟ᱾ ᱫᱩᱞᱟᱹᱲᱤᱭᱟᱹ ᱠᱚ, ᱟᱵᱚ ᱫᱚ ᱤᱥᱚᱨᱟᱜ ᱠᱟᱛᱷᱟ ᱴᱷᱤᱠ ᱴᱷᱤᱠ ᱵᱚᱱ ᱞᱟᱲᱪᱟᱲᱟ, ᱛᱚᱵᱮ ᱜᱮ ᱥᱚᱭᱛᱟᱱᱟᱜ ᱵᱤᱰᱟᱹᱣ ᱨᱮ ᱡᱤᱛ ᱫᱚᱵᱚᱱ ᱧᱟᱢ ᱫᱟᱲᱮᱭᱟᱜᱼᱟ᱾ ᱦᱟᱣᱟ ᱴᱷᱤᱠ ᱴᱷᱤᱠ ᱤᱥᱚᱨᱟᱜ ᱠᱟᱛᱷᱟ ᱵᱟᱭ ᱞᱟᱲᱪᱟᱲ ᱞᱮᱫ ᱤᱭᱟᱹᱛᱮ ᱩᱱᱤ ᱫᱚ ᱵᱤᱰᱟᱹᱣ ᱨᱮ ᱧᱩᱨᱦᱟᱹᱭᱮᱱᱟ᱾ ᱱᱚᱣᱟ ᱫᱷᱟᱹᱨᱛᱤ ᱨᱮ ᱛᱤᱱᱟᱹᱜ ᱮᱲᱮ ᱪᱮᱪᱮᱫᱟᱜ ᱠᱚᱵᱚᱱ ᱧᱮᱞᱮᱫ ᱠᱟᱱᱟ, ᱱᱚᱣᱟ ᱨᱮᱭᱟᱜ ᱮᱦᱚᱵ ᱫᱚ ᱠᱟᱱᱟ ᱤᱥᱚᱨᱟᱜ ᱠᱟᱛᱷᱟ ᱴᱷᱤᱠ ᱞᱮᱠᱟ ᱵᱟᱝ ᱞᱟᱲᱪᱟᱲ᱾ ᱮᱠᱮᱱ ᱢᱤᱫᱴᱮᱱ ᱠᱟᱹᱞᱤ ᱥᱟᱵ ᱠᱟᱛᱮ ᱚᱱᱟ ᱪᱮᱛᱟᱱ ᱨᱮ ᱢᱤᱫᱴᱮᱱ ᱪᱮᱪᱮᱫᱟᱜ ᱠᱚ ᱵᱮᱱᱟᱣᱮᱫ ᱠᱟᱱᱟ, ᱰᱚᱠᱴᱨᱤᱱ ᱠᱚ ᱵᱮᱱᱟᱣᱮᱫ ᱠᱟᱱᱟ᱾ ᱟᱨ ᱚᱱᱟ ᱤᱭᱟᱹ ᱛᱮᱜᱮ ᱱᱚᱣᱟ ᱫᱷᱟᱹᱨᱛᱤ ᱨᱮ ᱮᱲᱮ ᱪᱮᱪᱮᱫᱟᱜ ᱠᱚᱫᱚ ᱪᱮᱫᱠᱟ ᱠᱟᱱᱟ? ᱯᱟᱥᱱᱟᱣ ᱠᱟᱱᱟ᱾ ᱫᱩᱞᱟᱹᱲᱤᱭᱟᱹ ᱠᱚ, ᱟᱵᱚ ᱫᱚ ᱥᱚᱭᱛᱟᱱ ᱪᱮᱛᱟᱱ ᱨᱮ, ᱩᱱᱤᱭᱟᱜ ᱵᱤᱰᱟᱹᱣ ᱪᱮᱛᱟᱱ ᱨᱮ ᱡᱤᱛᱟᱹᱣ ᱵᱚᱱ ᱢᱮᱱᱮᱫ ᱠᱟᱱ ᱠᱷᱟᱱ, ᱟᱵᱚ ᱫᱚ ᱫᱷᱚᱨᱚᱢ ᱥᱟᱥᱛᱨᱚ ᱠᱟᱛᱷᱟ ᱴᱷᱤᱠ ᱴᱷᱤᱠ ᱵᱟᱰᱟᱭ ᱦᱚᱸ ᱡᱟᱹᱨᱩᱲ ᱜᱮᱛᱟᱵᱚᱱᱟ ᱟᱨ ᱴᱷᱤᱠ ᱴᱷᱤᱠ ᱞᱟᱲᱪᱟᱲ ᱦᱚᱸ ᱡᱟᱹᱨᱩᱲ ᱜᱮᱛᱟᱵᱚᱱᱟ᱾ ᱟᱨ ᱚᱱᱟ ᱠᱷᱚᱱ ᱪᱮᱛᱟᱱ ᱨᱮ ᱥᱚᱨᱚᱥ ᱥᱚᱱᱚᱛ ᱡᱤᱣᱤ ᱛᱮ ᱯᱮᱨᱮᱡᱚᱜ ᱡᱟᱹᱨᱩᱲ ᱜᱮᱛᱟᱵᱚᱱᱟ᱾ ᱛᱤᱨᱮ ᱟᱵᱚ ᱫᱚ ᱥᱚᱱᱚᱛ ᱡᱤᱣᱤ ᱛᱮ ᱯᱮᱨᱮᱡ ᱵᱚᱱ ᱛᱟᱦᱮᱱᱟ, ᱥᱟᱥᱛᱨᱚ ᱠᱟᱛᱷᱟ ᱨᱮ ᱠᱮᱴᱮᱡ ᱨᱮᱦᱮᱫ ᱠᱟᱭ ᱵᱚᱱ ᱛᱟᱦᱮᱱᱟ, ᱟᱨ ᱥᱟᱥᱛᱨᱚ ᱠᱟᱛᱷᱟ ᱴᱷᱤᱠ ᱴᱷᱟᱠ ᱵᱚᱱ ᱞᱟᱲᱪᱟᱲᱟ, ᱥᱚᱭᱛᱟᱱᱟᱜ ᱡᱚᱛᱚ ᱞᱮᱠᱟᱱ ᱵᱤᱰᱟᱹᱣ ᱪᱮᱛᱟᱱ ᱨᱮ ᱟᱵᱚ ᱫᱚ ᱡᱤᱛᱟᱹᱣ ᱵᱚᱱ ᱧᱟᱢ ᱫᱟᱲᱮᱭᱟᱜᱼᱟ᱾ ᱫᱮᱞᱟ ᱟᱫᱚ ᱡᱚᱛᱚ ᱟᱵᱚ ᱫᱚ ᱱᱚᱣᱟ ᱵᱚᱱ ᱠᱩᱨᱩᱢᱩᱴᱩᱭ ᱢᱟ᱾ ᱱᱚᱣᱟ ᱫᱷᱟᱹᱨᱛᱤ ᱨᱮ ᱥᱚᱭᱛᱟᱱ ᱢᱟ ᱢᱮᱱᱟᱭ ᱜᱮ, ᱩᱱᱤᱭᱟᱜ ᱨᱟᱡᱽ ᱦᱚᱸ ᱢᱮᱱᱟᱜ ᱛᱟᱭ ᱜᱮ, ᱟᱨ ᱩᱱᱤ ᱫᱚ ᱤᱥᱥᱚᱨ ᱨᱮᱱ ᱦᱚᱲ ᱠᱚ ᱡᱟᱣᱜᱮ ᱵᱤᱰᱟᱹᱣ ᱠᱚᱣᱟ, ᱟᱵᱚᱭ ᱵᱤᱰᱟᱹᱣ ᱵᱚᱱᱟ᱾ ᱢᱮᱱᱠᱷᱟᱱ ᱡᱤᱥᱩ ᱢᱟᱹᱥᱤ ᱪᱮᱫ ᱞᱮᱠᱟ ᱥᱚᱭᱛᱟᱱᱮ ᱦᱟᱨᱟᱣ ᱠᱮᱫᱮᱭᱟ, ᱡᱩᱫᱤ ᱩᱱᱤ ᱞᱮᱠᱟ ᱟᱵᱚ ᱦᱚᱸ ᱡᱤᱭᱚᱱ ᱵᱚᱱ ᱠᱷᱮᱢᱟ, ᱩᱱᱤ ᱚᱠᱟ ᱠᱚ ᱡᱤᱱᱤᱥᱮ ᱞᱟᱲᱪᱟᱲ ᱠᱮᱫᱟ ᱥᱚᱭᱛᱟᱱᱟᱜ ᱵᱤᱰᱟᱹᱣ ᱨᱮᱭᱟᱜ ᱡᱚᱵᱟᱵ ᱮᱢᱚᱜ ᱨᱮ, ᱚᱱᱠᱟ ᱟᱵᱚᱣᱟᱜ ᱡᱤᱭᱚᱱ ᱨᱮᱦᱚᱸ ᱛᱟᱦᱮᱱ ᱠᱷᱟᱱ, ᱢᱮᱛᱟᱜ ᱢᱮ ᱥᱚᱱᱚ ᱡᱤᱣᱤ ᱛᱮ ᱯᱮᱨᱮᱡ ᱵᱚᱱ ᱛᱟᱦᱮᱱ ᱠᱷᱟᱱ, ᱥᱚᱥᱛᱚᱨ ᱠᱟᱛᱷᱟ ᱨᱮ ᱨᱮᱦᱮᱫ ᱠᱟᱭ ᱵᱚᱱ ᱛᱟᱦᱮᱱ ᱠᱷᱟᱱ, ᱟᱨ ᱥᱚᱥᱛᱚᱨ ᱠᱟᱛᱷᱟ ᱴᱷᱤᱠ ᱴᱷᱤᱠ ᱵᱚᱱ ᱞᱟᱲᱪᱟᱲ ᱠᱷᱟᱱ, ᱠᱷᱟᱹᱴᱤ ᱜᱮ ᱥᱚᱭᱛᱟᱱ ᱨᱮᱱᱟᱜ ᱵᱤᱰᱟᱹᱣ ᱨᱮ ᱡᱤᱛᱟᱹᱣ ᱵᱚᱱ ᱧᱟᱢᱟ᱾ ᱫᱮᱞᱟ ᱫᱚ ᱚᱱᱠᱟ ᱜᱮᱵᱚᱱ ᱠᱩᱨᱩᱢᱩᱴᱩᱭ ᱢᱟ, ᱡᱮᱢᱚᱱ ᱥᱚᱭᱛᱟᱱ ᱫᱚ ᱟᱵᱚ ᱟᱞᱚᱭ ᱦᱟᱨᱟᱣ ᱵᱚᱱ, ᱵᱤᱪᱠᱚᱢ ᱩᱱᱤᱭᱟᱜ ᱵᱤᱰᱟᱹᱣ ᱨᱮ ᱟᱵᱚ ᱡᱤᱛ ᱵᱚᱱ ᱧᱟᱢ ᱡᱤᱥᱩ ᱢᱟᱹᱥᱤ ᱧᱩᱛᱩᱢ ᱛᱮ᱾ ᱟᱨ ᱥᱚᱭᱛᱟᱱ ᱵᱚᱱ ᱞᱟᱜᱟ ᱧᱤᱨᱮ, ᱟᱫᱚᱭ ᱫᱟᱹᱲᱟ᱾ ᱤᱥᱥᱚᱨ ᱵᱟᱵᱟ ᱟᱯᱮ ᱡᱚᱛᱚ ᱠᱚᱭ ᱵᱷᱚᱨ ᱟᱯᱮ ᱢᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ᱾ ᱟᱢᱟᱜ ᱠᱟᱛᱷᱟ ᱠᱷᱚᱱ ᱜᱟᱞᱢᱟᱨᱟᱣ ᱨᱮᱢ ᱵᱷᱚᱨᱟᱜ ᱞᱮᱭᱟ᱾ ᱟᱢᱨᱮᱱ ᱜᱩᱛᱤᱢ ᱞᱟᱲᱪᱟᱲ ᱠᱮᱫᱮᱭᱟ᱾ ᱮ ᱤᱥᱥᱚᱨ ᱵᱟᱵᱟ, ᱤᱧ ᱠᱚᱭᱮᱫ ᱠᱟᱱᱟ, ᱟᱞᱮᱭᱟᱜ ᱡᱤᱭᱚᱱ ᱨᱮ ᱚᱱᱟ ᱦᱩᱭ ᱦᱚᱪᱚᱭ ᱢᱮ, ᱡᱮ ᱡᱮᱞᱮᱠᱟ ᱟᱢ ᱫᱚ ᱥᱚᱭᱛᱟᱱᱟᱜ ᱵᱤᱰᱟᱹᱣ ᱨᱮ ᱡᱤᱛᱟᱹᱣ ᱮᱢ ᱧᱟᱢ ᱠᱮᱫᱟ, ᱟᱞᱮ ᱦᱚᱸ ᱛᱤᱨᱮ ᱥᱚᱭᱛᱟᱱᱮ ᱵᱤᱰᱟᱹᱣ ᱞᱮᱭᱟ, ᱟᱞᱮ ᱦᱚᱸ ᱡᱮᱢᱚᱱ ᱚᱱᱟ ᱪᱮᱛᱟᱱ ᱨᱮ ᱡᱤᱛᱟᱹᱣ ᱞᱮ ᱧᱟᱢ ᱫᱟᱲᱮᱭᱟᱜ᱾ ᱥᱚᱱᱚᱛ ᱡᱤᱣᱤ ᱛᱮ ᱡᱮᱞᱮᱠᱟ ᱟᱢ ᱯᱮᱨᱮᱡ ᱮᱢ ᱛᱟᱦᱮᱸ ᱠᱟᱱᱟ, ᱚᱱᱠᱟ ᱜᱮ ᱟᱞᱮ ᱥᱚᱱᱚᱛ ᱡᱤᱣᱤ ᱨᱮᱭᱟᱜ ᱫᱟᱲᱮ ᱛᱮ ᱯᱮᱨᱮᱡ ᱞᱮ ᱛᱟᱦᱮᱱ᱾ ᱚᱡᱚᱜ ᱞᱮᱢᱮ ᱯᱨᱚᱵᱷᱩ, ᱡᱮᱢᱚᱱ ᱟᱞᱮ ᱫᱚ ᱚᱱᱟ ᱟᱢᱟᱜ ᱥᱚᱱᱚᱛ ᱡᱤᱣᱤᱭᱟᱜ ᱫᱟᱲᱮ ᱛᱮ ᱥᱚᱭᱛᱟᱱᱟᱜ ᱵᱤᱰᱟᱹᱣ ᱪᱮᱛᱟᱱ ᱨᱮ ᱡᱤᱛ ᱞᱮ ᱧᱟᱢ ᱫᱟᱲᱮᱭᱟᱜ᱾ ᱯᱨᱚᱵᱷᱩ, ᱟᱢᱟᱜ ᱠᱟᱛᱷᱟ ᱨᱮ ᱟᱞᱮ ᱫᱚ ᱨᱮᱦᱮᱫ ᱟᱠᱟᱭ ᱦᱩᱭ ᱦᱚᱪᱚ ᱞᱮᱢᱮ, ᱠᱮᱴᱮᱡ ᱟᱠᱟᱭ ᱦᱩᱭ ᱦᱚᱪᱚ ᱞᱮᱢᱮ, ᱟᱨ ᱟᱢᱟᱜ ᱠᱟᱛᱷᱟ ᱫᱚ ᱴᱷᱤᱠ ᱴᱷᱤᱠ ᱞᱟᱲᱪᱟᱲ ᱦᱚᱲ ᱦᱩᱭ ᱦᱚᱪᱚ ᱞᱮᱢᱮ, ᱡᱮᱢᱚᱱ ᱵᱟᱵᱟ ᱥᱚᱭᱛᱟᱱ ᱟᱞᱚᱭ ᱟᱹᱰᱤᱡ ᱞᱮ, ᱟᱨ ᱩᱱᱤ ᱥᱚᱭᱛᱟᱱᱟᱜ ᱵᱤᱰᱟᱹᱣ ᱨᱮ ᱚᱱᱠᱟ ᱞᱮᱠᱟᱛᱮ ᱟᱞᱮ ᱫᱚ ᱡᱤᱛᱟᱹᱣ ᱞᱮ ᱧᱟᱢ᱾ ᱛᱤᱱᱟᱹᱜ ᱦᱚᱲ ᱠᱚ ᱟᱸᱡᱚᱢᱮᱫ ᱠᱟᱱᱟ, ᱡᱚᱛᱚ ᱜᱮ ᱵᱷᱚᱨ ᱠᱚᱢᱮ᱾ ᱤᱥᱚᱨ ᱵᱟᱵᱟ, ᱢᱤᱢᱤᱫ ᱠᱚ ᱡᱤᱛᱟᱹᱣ ᱡᱤᱵᱚᱱ ᱫᱟᱱ ᱟᱞᱮ ᱢᱮ, ᱟᱨ ᱚᱱᱠᱟᱛᱮ ᱟᱢᱟᱜ ᱧᱩᱛᱩᱢ ᱞᱮ ᱢᱟᱨᱟᱝ ᱛᱟᱢ, ᱚᱱᱠᱟ ᱦᱩᱭ ᱦᱚᱪᱚᱭ ᱢᱮ᱾ ᱟᱹᱰᱤ ᱥᱟᱨᱦᱟᱣ ᱯᱨᱚᱵᱷᱩ, ᱟᱞᱮ ᱠᱚᱭᱮᱢ ᱟᱸᱡᱚᱢ ᱠᱮᱫᱟ, ᱟᱞᱮᱢ ᱵᱷᱚᱨᱟᱜ ᱞᱮᱭᱟ, ᱟᱞᱮ ᱫᱚ ᱡᱤᱛᱟᱹᱣ ᱡᱤᱵᱚᱱ ᱮᱢ ᱮᱢᱟᱣᱟᱞᱮ ᱠᱟᱱᱟ, ᱚᱱᱟ ᱧᱩᱛᱩᱢ ᱛᱮ ᱟᱹᱰᱤ ᱟᱹᱰᱤ ᱥᱟᱨᱦᱟᱣ᱾ ᱚᱠᱚᱭ ᱦᱚᱸ ᱦᱟᱨᱟ ᱦᱩᱣᱟ ᱡᱤᱵᱚᱱ, ᱢᱤᱫᱴᱮᱱ ᱥᱚᱭᱛᱟᱱ ᱴᱷᱮᱱ ᱦᱟᱨᱟᱣ ᱦᱚᱪᱚ ᱟᱠᱟᱱ ᱡᱤᱵᱚᱱ ᱡᱮᱢᱚᱱ ᱚᱠᱚᱭ ᱜᱮ ᱟᱞᱚ ᱞᱮ ᱠᱷᱮᱢᱟ᱾ ᱦᱮᱸ ᱤᱥᱚᱨ ᱵᱟᱵᱟ, ᱥᱟᱱᱟᱢ ᱟᱢᱟᱜ ᱛᱤᱨᱮ ᱡᱤᱢᱟᱹ ᱛᱩᱞᱩᱡ ᱱᱤᱭᱟᱹ ᱦᱩᱰᱤᱧ ᱱᱮᱦᱚᱨ ᱠᱚ ᱫᱩᱞᱟᱹᱲ ᱵᱟᱵᱟ ᱪᱮᱫ ᱯᱨᱚᱵᱷᱩ ᱡᱤᱥᱩ ᱧᱩᱛᱩᱢ ᱛᱮᱞᱮ ᱠᱚᱭ ᱠᱮᱫᱟ, ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱛᱟᱝ ᱛᱟᱞᱮ ᱢᱮ᱾ ᱟᱢᱮᱱ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱥᱤᱨᱡᱟᱹᱣᱤ ᱥᱤᱨᱢᱟ ᱵᱟᱵᱟ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱟ ᱨᱩᱣᱟᱹᱲ ᱞᱮᱢ ᱢᱟᱭᱟᱢ ᱛᱟᱢ ᱛᱮ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱮᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱮᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾